ᱪᱮᱫ ᱜᱷᱚᱴᱚᱱᱟ ᱜᱷᱚᱴᱟᱣ ᱠᱟᱱᱟ ᱩᱛᱛᱚᱨ ᱫᱤᱱᱟᱡᱽᱯᱩᱨ ᱨᱮ, ᱢᱟᱥᱮ ᱠᱟᱹᱴᱤᱡ ᱞᱟᱹᱭ ᱛᱟᱵᱚᱱ ᱢᱮ᱾ ᱦᱳᱭ, ᱟᱫᱚ ᱟᱯᱮ, ᱤᱧ ᱢᱮᱱᱫᱟ, ᱟᱯᱮ ᱫᱚᱯᱮ ᱤᱭᱩᱴᱩᱵᱟᱨ ᱠᱟᱱ ᱛᱟᱵᱚᱱᱟ ᱥᱮ ᱪᱮᱫ ᱞᱮᱠᱟ? ᱵᱟᱝᱟ, ᱤᱭᱩᱴᱩᱵᱟᱨ ᱫᱚ ᱟᱞᱮ ᱫᱚᱞᱮ ᱵᱟᱝ ᱠᱟᱱᱟ᱾ ᱟᱪᱪᱷᱟ᱾ ᱟᱞᱮ ᱵᱟᱲᱟᱭ ᱥᱟᱱᱟᱭᱮᱫ ᱞᱮᱭᱟ ᱡᱮ ᱚᱸᱰᱮ ᱢᱤᱰᱤᱭᱟ ᱱᱟᱱᱟ ᱨᱚᱠᱚᱢ ᱠᱚ ᱞᱟᱹᱭᱫᱟ, ᱜᱷᱚᱴᱚᱱᱟ ᱠᱚ ᱫᱚ ᱪᱮᱫ ᱠᱟᱱᱟ? ᱦᱳᱭ, ᱠᱟᱛᱷᱟ ᱫᱚ ᱱᱚᱣᱟ ᱠᱟᱱᱟ, ᱚᱱᱟ ᱫᱚ ᱩᱛᱛᱚᱨ ᱫᱤᱱᱟᱡᱽᱯᱩᱨ ᱨᱮᱱᱟᱜ ᱪᱳᱯᱲᱟ ᱮᱨᱤᱭᱟ ᱨᱮ ᱢᱤᱫᱴᱮᱱ ᱪᱟ ᱵᱟᱜᱟᱱ ᱢᱮᱱᱟᱜᱼᱟ᱾ ᱟᱫᱚ ᱩᱛᱛᱚᱨ ᱫᱤᱱᱟᱡᱽᱯᱩᱨ ᱠᱷᱚᱱ ᱫᱚ ᱱᱚᱛᱮ ᱪᱟ ᱵᱟᱜᱟᱱ ᱜᱮ ᱮᱦᱚᱵ ᱮᱱᱟ ᱠᱟᱡᱟᱠ᱾ ᱟᱨ ᱚᱱᱟ ᱪᱟ ᱵᱟᱜᱟᱱ ᱫᱚ ᱦᱩᱭᱩᱜ ᱠᱟᱱᱟ ᱥᱚᱨᱠᱟᱨᱟᱜ ᱯᱨᱚᱯᱟᱨᱴᱤ ᱠᱟᱱᱟ᱾ ᱟᱨ ᱥᱚᱨᱠᱟᱨᱤ ᱯᱨᱚᱯᱟᱨᱴᱤ ᱠᱟᱱᱟ᱾ ᱟᱨ ᱚᱱᱟ ᱪᱟ ᱵᱟᱜᱟᱱ ᱫᱚ ᱞᱤᱡ ᱠᱚ ᱮᱢᱟᱣ ᱠᱚᱣᱟ, ᱥᱚᱨᱠᱟᱨ ᱞᱤᱡ ᱮ ᱮᱢᱟᱣᱟᱭᱟ ᱠᱳᱢᱯᱟᱱᱤ᱾ ᱦᱮᱸ᱾ ᱟᱫᱚ ᱚᱱᱟ ᱞᱮᱠᱟᱛᱮ ᱠᱳᱢᱯᱟᱱᱤ ᱞᱤᱡ ᱠᱚ ᱮᱢ ᱠᱟᱣᱫᱮᱭᱟ ᱯᱤᱭᱟᱨᱤᱞᱟᱞ ᱴᱤ ᱠᱳᱢᱯᱟᱱᱤ᱾ ᱦᱮᱸ᱾ ᱟᱫᱚ ᱱᱩᱭ ᱯᱤᱭᱟᱨᱤᱞᱟᱞ ᱴᱤ ᱠᱳᱢᱯᱟᱱᱤᱭᱟᱜ ᱢᱮᱭᱟᱫ ᱫᱚ ᱱᱤᱛ ᱦᱚᱸ 2.5 ᱵᱚᱪᱷᱚᱨ ᱛᱟᱦᱮᱸ ᱠᱟᱱᱟ, 6 ᱢᱟᱥ ᱜᱟᱱ ᱫᱚ ᱠᱟᱴᱟᱣ ᱮᱱᱟ, 2 ᱥᱟᱞ ᱜᱟᱱ ᱢᱮᱱᱟᱜ ᱛᱟᱭᱟ᱾ ᱟᱪᱪᱷᱟ᱾ ᱟᱫᱚ ᱚᱱᱟ ᱟᱫᱷᱟᱨ ᱛᱮ ᱚᱱᱟ ᱠᱳᱢᱯᱟᱱᱤ ᱞᱚᱥᱚᱜ ᱠᱟᱱ ᱵᱟᱝ ᱫᱚᱭ ᱞᱟᱵᱷᱮᱫ ᱠᱟᱱ, ᱟᱫᱚ ᱠᱳᱢᱯᱟᱱᱤ ᱦᱚᱸ ᱢᱤᱫᱴᱮᱡ, ᱪᱮᱫ ᱠᱚ ᱢᱮᱛᱟᱜ ᱠᱟᱱᱟ, ᱞᱳᱠᱟᱞ ᱨᱮᱱ ᱱᱩᱠᱩ ᱰᱤᱨᱮᱠᱴᱚᱨ ᱠᱚ ᱪᱮᱧᱡᱽ ᱠᱮᱫ ᱠᱚᱣᱟ, ᱰᱤᱨᱮᱠᱴᱚᱨ ᱠᱚ ᱪᱮᱧᱡᱽ ᱮᱱᱟ ᱠᱳᱢᱯᱟᱱᱤ ᱨᱮ᱾ ᱦᱮᱸ᱾ ᱚᱱᱟ ᱨᱮᱱᱟᱜ ᱮᱯᱚᱭᱮᱱᱴᱢᱮᱱᱴ ᱞᱮᱴᱟᱨ ᱦᱚᱸᱠᱚ ᱮᱢ ᱠᱟᱫᱟ, ᱟᱹᱜᱩ ᱠᱟᱫᱟ ᱠᱚ᱾ ᱟᱨ ᱚᱱᱟ ᱞᱮᱠᱟᱛᱮ ᱡᱟᱦᱟᱸ ᱟᱠᱚᱣᱟᱜ ᱠᱟᱜᱚᱡᱽ ᱯᱚᱛᱨᱚ ᱰᱚᱠᱩᱢᱮᱱᱴᱥ ᱠᱚ ᱡᱚᱛᱚ ᱛᱟᱦᱮᱸ ᱠᱟᱱᱟ᱾ ᱛᱚ ᱠᱟᱛᱷᱟ ᱫᱚ ᱱᱚᱣᱟ ᱠᱟᱱᱟ ᱡᱮ ᱟᱞᱮ ᱫᱚ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱢᱤᱫ ᱵᱟᱨ ᱞᱤᱰᱟᱨ ᱠᱚ ᱛᱟᱦᱮᱸ ᱠᱟᱱᱟ ᱠᱟᱹᱢᱤ ᱠᱚ᱾ ᱦᱮᱸ᱾ ᱮᱵᱟᱨ ᱠᱟᱹᱢᱤ ᱟᱫᱷᱟᱨ ᱛᱮ ᱱᱩᱠᱩᱣᱟᱜ ᱵᱚᱠᱛᱚᱵᱚ ᱛᱟᱦᱮᱸ ᱠᱟᱱᱟ ᱡᱮ ᱚᱱᱟ ᱪᱟ ᱵᱟᱜᱟᱱ ᱠᱚ ᱥᱨᱚᱢᱤᱠ ᱠᱚ ᱞᱟᱜᱟᱭᱮᱫ ᱠᱚᱣᱟ, ᱢᱟᱱᱮ ᱠᱟᱹᱢᱤ ᱦᱚᱲ ᱠᱚ ᱞᱟᱜᱟᱭᱮᱫ ᱠᱚᱣᱟ᱾ ᱦᱮᱸ᱾ ᱪᱟ ᱵᱟᱜᱟᱱ ᱨᱮ᱾ ᱟᱫᱚ ᱪᱟ ᱵᱟᱜᱟᱱ ᱨᱮ ᱥᱨᱚᱢᱤᱠ ᱠᱚ ᱞᱟᱜᱟᱭᱮᱫ ᱠᱚ ᱠᱷᱟᱱ ᱚᱠᱚᱭ ᱠᱟᱱᱟ ᱠᱚ? ᱟᱹᱫᱤᱵᱟᱹᱥᱤ ᱠᱟᱱᱟ ᱠᱚ᱾ ᱛᱚ ᱟᱹᱫᱤᱵᱟᱹᱥᱤ ᱥᱨᱚᱢᱤᱠ ᱠᱟᱱᱟ ᱠᱚ, ᱛᱟᱦᱚᱞᱮ ᱪᱮᱫᱟᱜ ᱠᱚ ᱞᱟᱜᱟ ᱠᱚᱣᱟ? ᱛᱚ ᱚᱱᱟ ᱞᱮᱠᱟᱛᱮ ᱵᱟᱞᱩᱨᱜᱷᱟᱴ ᱨᱮ ᱢᱤᱫᱴᱮᱡ ᱰᱚᱱᱰᱤ ᱠᱟᱴᱟᱣ ᱦᱩᱭ ᱞᱮᱱᱟ, ᱢᱟᱱᱮ ᱚᱱᱮ ᱚᱢᱵᱟᱜ ᱮᱠᱲᱚᱢ ᱠᱟᱛᱮᱫ ᱠᱚ ᱫᱚᱞ ᱠᱚ ᱯᱷᱮᱨᱚᱛ ᱠᱮᱫ ᱠᱚ᱾ ᱛᱚ ᱚᱱᱟ ᱚᱠᱛᱚ ᱨᱮᱱᱟᱜ ᱜᱷᱚᱴᱚᱱᱟ ᱠᱟᱱᱟ᱾ ᱟᱫᱚ ᱚᱱᱟ ᱚᱠᱛᱚ ᱨᱮ ᱟᱫᱚ ᱠᱤᱪᱷᱩ ᱜᱟᱱ ᱮᱡᱮᱱᱰᱟ ᱚᱱᱟ ᱫᱚ ᱢᱮᱥᱟ ᱦᱩᱭᱱᱟ᱾ ᱡᱚᱠᱷᱚᱱ ᱱᱚᱛᱮ ᱠᱚ ᱞᱟᱹᱭ ᱠᱮᱫᱟ ᱱᱚᱣᱟ ᱪᱟ ᱵᱟᱜᱟᱱ ᱟᱨ ᱚᱱᱟ ᱥᱟᱞᱟᱜ ᱛᱮ ᱰᱚᱱᱰᱤ ᱠᱟᱴᱟ ᱟᱨᱦᱚᱸ ᱚᱱᱠᱟᱱᱟᱜ ᱠᱤᱪᱷᱩ ᱜᱟᱱ ᱯᱟᱸᱪ ᱪᱷᱚᱴᱤ ᱮᱡᱮᱱᱰᱟ᱾ ᱚᱱᱟ ᱛᱟᱭᱚᱢ ᱵᱟᱝᱞᱟ ᱵᱚᱱᱫᱷ ᱞᱮ ᱫᱚᱦᱚ ᱞᱮᱫᱟ᱾ ᱟᱫᱚ ᱵᱟᱝᱞᱟ ᱵᱚᱱᱫᱷ ᱞᱮ ᱫᱚᱦᱚ ᱞᱮᱫᱟ, ᱟᱫᱚ ᱚᱱᱟ ᱚᱠᱛᱚ ᱨᱮᱦᱚᱸ ᱚᱱᱟ ᱜᱩᱞᱤ ᱜᱮᱞᱟ ᱪᱟᱞᱟᱣ ᱞᱮᱱᱟ, ᱜᱩᱞᱤ, ᱢᱟᱱᱮ ᱥᱮᱸᱜᱮᱞ ᱴᱩᱴᱤ᱾ ᱟᱫᱚ ᱥᱮᱸᱜᱮᱞ ᱴᱩᱴᱤ ᱪᱟᱞᱟᱣᱮᱱ ᱠᱷᱟᱱ ᱫᱚ ᱚᱱᱟ ᱤᱫᱤ ᱠᱟᱛᱮ ᱫᱚ ᱟᱨᱦᱚᱸ ᱟᱹᱰᱤ ᱜᱟᱱ ᱯᱩᱞᱤᱥ ᱯᱨᱚᱥᱟᱥᱚᱱ ᱠᱚ ᱯᱷᱳᱱ ᱵᱟᱲᱟ ᱦᱩᱭᱱᱟ᱾ ᱮᱥᱰᱤᱯᱤᱳ ᱠᱚᱭ ᱪᱟᱞᱟᱣᱱᱟ, ᱦᱚᱥᱯᱤᱴᱟᱞ ᱠᱚᱨᱮ ᱵᱷᱚᱨᱛᱤ ᱦᱚᱪᱚ ᱦᱩᱭᱱᱟ᱾ ᱟᱫᱚ ᱚᱱᱟ ᱤᱱᱟᱹ ᱯᱚᱨ ᱫᱚ ᱛᱟᱭᱱᱚᱢ ᱫᱟᱨᱟᱢ ᱫᱚ ᱯᱩᱞᱤᱥ ᱚᱸᱰᱮ ᱵᱨᱤᱜᱮᱰ ᱠᱮᱢᱯ ᱠᱚ ᱵᱟᱹᱭᱥᱟᱹᱣ ᱠᱮᱫᱟ, ᱡᱚᱠᱷᱚᱱ ᱟᱱᱫᱳᱞᱚᱱ ᱦᱩᱭ ᱮᱱᱟ᱾ ᱮᱵᱟᱨ ᱚᱱᱟ ᱨᱮᱱᱟᱜ ᱵᱨᱤᱜᱮᱰ ᱦᱩᱭᱮᱱ ᱠᱷᱟᱱ, ᱟᱫᱚ ᱚᱱᱟ ᱟᱫᱷᱟᱨ ᱛᱮ ᱡᱟᱦᱟᱸ ᱜᱚᱱᱰᱚᱜᱳᱞ ᱦᱩᱭᱮᱱ ᱠᱷᱟᱱ ᱱᱩᱠᱩ ᱢᱟᱹᱞᱤᱠ ᱯᱟᱦᱴᱟ, ᱮᱵᱟᱨ ᱚᱠᱚᱭ ᱠᱟᱱᱟ ᱠᱚ ᱱᱮᱛᱨᱤᱛᱛᱚ ᱱᱚᱰᱮ, ᱛᱚ ᱚᱱᱟ ᱞᱮᱠᱟᱛᱮ ᱩᱱᱠᱩ ᱥᱟᱥᱟᱵ ᱠᱚ ᱞᱟᱜᱟᱣ ᱮᱱᱟ᱾ ᱛᱚ ᱩᱱᱠᱩ ᱫᱚᱠᱚ ᱚᱠᱚᱭ ᱠᱟᱱᱟ? ᱱᱚᱝᱠᱟ ᱨᱮᱱ ᱡᱟᱦᱟᱸ ᱫᱚ ᱥᱚᱨᱠᱟᱨ ᱢᱩᱨᱢᱩ, ᱞᱚᱯᱥᱟ ᱦᱟᱸᱥᱫᱟ, ᱛᱚ ᱱᱩᱠᱩ ᱪᱟᱞᱟᱣ ᱠᱚ ᱮᱦᱚᱵ ᱮᱱᱟ᱾ ᱟᱫᱚ ᱚᱱᱟ ᱢᱟᱲᱟᱝ ᱨᱮ ᱱᱩᱠᱩ ᱴᱷᱮᱱᱟᱜ ᱜᱚᱞᱯᱚ ᱫᱚ ᱡᱩᱫᱟᱹ ᱞᱮᱠᱟ ᱛᱟᱦᱮᱸ ᱠᱟᱱᱟ᱾ ᱩᱱ ᱥᱚᱢᱚᱭ ᱫᱚ ᱟᱞᱮ ᱱᱚᱣᱟ ᱠᱟᱛᱷᱟ ᱫᱚ ᱰᱤᱴᱮᱞ ᱫᱚ ᱵᱟᱠᱚ ᱞᱟᱹᱭ ᱟᱠᱟᱫᱼᱟ᱾ ᱟᱨ ᱚᱱᱟ ᱫᱚ ᱟᱞᱮ ᱦᱚᱸ ᱚᱸᱰᱮ ᱨᱤᱯᱳᱨᱴ ᱞᱮ ᱵᱟᱰᱟᱭᱟ᱾ ᱚᱱᱟ ᱫᱚ ᱪᱟ ᱵᱟᱜᱟᱱ ᱫᱚ 5 ᱵᱚᱪᱷᱚᱨ ᱢᱟᱲᱟᱝ ᱨᱮᱜᱮ ᱱᱚᱝᱠᱟ ᱜᱚᱱᱰᱚᱜᱳᱞ ᱥᱮ ᱩᱱᱠᱩ ᱠᱚ ᱦᱟᱛᱟᱣ ᱟᱠᱟᱫᱟ ᱱᱚᱝᱠᱟ᱾ ᱮᱵᱟᱨ ᱠᱳᱢᱯᱟᱱᱤ ᱠᱚ ᱦᱟᱛᱟᱣ ᱠᱟᱜ ᱠᱷᱟᱡ, ᱡᱟᱦᱟᱸᱭ ᱚᱸᱰᱮ ᱞᱳᱠᱟᱞ ᱨᱮ ᱯᱮ ᱦᱚᱲ ᱠᱚ ᱛᱟᱦᱮᱸ ᱠᱟᱱᱟ, ᱟᱵᱚᱨᱮᱱ ᱡᱚᱢᱤ ᱢᱟᱯᱷᱤᱭᱟ ᱞᱮᱠᱟᱱ ᱦᱚᱲ᱾ ᱚᱱᱟ ᱵᱷᱤᱛᱤᱨ ᱛᱮ ᱢᱤᱫ ᱦᱚᱲ ᱫᱚᱭ ᱦᱩᱭᱩᱜ ᱠᱟᱱᱟ ᱞᱚᱯᱥᱟ ᱦᱟᱸᱥᱫᱟ᱾ ᱩᱱᱤ ᱥᱮᱸᱜᱮᱞ ᱴᱤᱢ ᱨᱮ ᱛᱟᱦᱮᱸ ᱠᱟᱱᱟ᱾ ᱩᱱᱠᱩ ᱵᱷᱤᱛᱤᱨ ᱨᱮ ᱡᱚᱢᱤ ᱡᱟᱭᱜᱟ ᱠᱤᱨᱤᱧ ᱟᱹᱠᱷᱨᱤᱧ ᱦᱩᱭᱮᱱ ᱠᱷᱟᱱ ᱱᱩᱭ ᱫᱟᱹᱵᱤ ᱨᱟᱠᱟᱵ ᱠᱮᱫᱟ, ᱤᱧᱟᱹᱜ ᱵᱷᱟᱜᱽ ᱫᱚ ᱚᱠᱚᱨ? ᱛᱚ ᱩᱱᱤ ᱢᱮᱱᱫᱟ, ᱡᱟᱦᱟᱸᱭ ᱱᱩᱠᱩ ᱫᱤᱠᱩ, ᱩᱱᱤ ᱢᱮᱛᱟᱣ ᱠᱟᱱᱟ, ᱤᱧᱟᱹᱜ ᱵᱷᱟᱜᱽ ᱫᱚ ᱚᱠᱚᱨ? ᱟᱫᱚ ᱩᱱ ᱥᱚᱢᱚᱭ ᱩᱱᱤ ᱫᱤᱠᱩ ᱠᱚ ᱢᱮᱛᱟᱭᱟ, ᱟᱞᱮ ᱜᱮᱞᱮ ᱵᱟᱞᱮ ᱟᱱᱴᱟᱜ ᱠᱟᱱ, ᱮᱱᱠᱷᱟᱱ ᱟᱢᱟᱜ ᱵᱷᱟᱜᱽ ᱫᱚ ᱚᱠᱟ ᱠᱷᱚᱡ ᱞᱮ ᱮᱢᱟᱢᱟ? ᱟᱢ ᱟᱱᱫᱳᱞᱚᱱᱟ ᱛᱚᱵᱮ ᱥᱮ, ᱡᱚᱢᱤ ᱨᱮᱢ ᱯᱷᱮᱰᱚᱜᱼᱟ ᱛᱚᱵᱮ ᱥᱮ᱾ ᱟᱫᱚ ᱩᱱ ᱥᱚᱢᱚᱭ ᱠᱷᱚᱡ ᱜᱮ ᱢᱮᱱ ᱠᱮᱫᱟ, ᱴᱷᱤᱠ ᱜᱮᱭᱟ, ᱛᱟᱦᱞᱮ ᱤᱧ ᱯᱷᱮᱰᱚᱜᱼᱟ᱾ ᱢᱮᱱᱠᱷᱟᱱ ᱱᱚᱣᱟ ᱜᱚᱞᱯᱚ ᱫᱚ, ᱵᱷᱤᱛᱨᱤ ᱨᱮᱱᱟᱜ ᱜᱚᱞᱯᱚ ᱫᱚ ᱟᱞᱮ ᱦᱚᱸ ᱵᱟᱞᱮ ᱵᱟᱰᱟᱭᱟ ᱡᱮ ᱟᱡ ᱱᱚᱝᱠᱟᱭ ᱜᱚᱞᱯᱚ ᱠᱟᱱᱟ ᱢᱮᱱᱛᱮ᱾ ᱟᱫᱚ ᱚᱱᱟ ᱜᱚᱞᱯᱚ ᱠᱮᱫ ᱵᱟᱫ ᱛᱟᱭᱱᱚᱢ ᱛᱮᱢᱟ ᱩᱱᱤ ᱟᱱᱫᱳᱞᱚᱱ ᱠᱚ ᱢᱮᱛᱟᱜ ᱠᱟᱱᱟ, ᱦᱚᱲ ᱚᱠᱟ ᱠᱚᱨᱮ ᱠᱷᱚᱡ ᱟᱹᱜᱩ ᱠᱟᱛᱮ ᱚᱲᱟᱜ ᱦᱚᱪᱚ ᱠᱮᱫ ᱠᱚᱣᱟ᱾ ᱟᱨ ᱚᱲᱟᱜ ᱦᱚᱪᱚ ᱠᱮᱫ ᱵᱟᱫ ᱫᱚ ᱛᱟᱭᱱᱚᱢ ᱛᱮᱠᱚ ᱞᱟᱹᱭ ᱠᱮᱫᱟ ᱪᱟ ᱥᱨᱚᱢᱤᱠ ᱠᱚ ᱞᱟᱜᱟᱭᱮᱫ ᱠᱚᱣᱟ, ᱛᱟᱭᱱᱚᱢ ᱛᱮ ᱚᱱᱮ ᱞᱮ ᱟᱱᱫᱳᱞᱚᱱ ᱠᱮᱫᱟ᱾ ᱛᱚ ᱟᱱᱫᱳᱞᱚᱱ ᱠᱮ ᱵᱟᱫ ᱚᱱᱮ ᱟᱡ ᱠᱚ ᱯᱟᱸᱡᱟᱭᱮᱫᱮ ᱠᱟᱱᱟ ᱡᱮ ᱥᱚᱢᱟᱫᱷᱟᱱ ᱦᱩᱭᱩᱜᱼᱟ᱾ ᱛᱚ ᱛᱤᱱᱟᱹᱜ ᱫᱤᱱ ᱪᱚᱠᱚ ᱥᱚᱢᱟᱫᱷᱟᱱ, ᱛᱤᱱᱟᱹᱜ ᱫᱤᱱ ᱪᱚᱠᱚ ᱯᱟᱸᱡᱟ ᱵᱟᱲᱟ ᱠᱮᱫᱮᱭᱟ᱾ ᱯᱟᱸᱡᱟ ᱵᱟᱲᱟ ᱠᱮ ᱵᱟᱫ ᱩᱱᱤ ᱫᱚ ᱛᱟᱭᱱᱚᱢ ᱛᱮ ᱞᱟᱹᱭ ᱠᱮᱫᱟ, "ᱵᱟᱝ, ᱱᱚᱣᱟ ᱫᱚ ᱤᱧᱟᱹᱜ ᱠᱚᱱᱴᱨᱳᱞ ᱨᱮ ᱵᱟᱹᱱᱩᱜᱼᱟ ᱱᱤᱛᱚᱜ ᱫᱚ, ᱱᱚᱣᱟ ᱫᱚ ᱥᱴᱮᱴ ᱟᱜ ᱠᱚᱱᱴᱨᱳᱞ ᱨᱮ ᱪᱟᱞᱟᱣ ᱮᱱᱟ, ᱩᱱᱠᱩ ᱥᱟᱞᱟᱜ ᱨᱚᱯᱚᱲ ᱯᱮ᱾" ᱛᱚ ᱚᱱᱟ ᱞᱮᱠᱟᱛᱮ ᱥᱚᱢᱵᱷᱚᱵᱚᱛᱚ ᱚᱸᱰᱮ ᱱᱟᱢᱵᱟᱨ ᱠᱚ, ᱠᱚᱱᱴᱟᱠᱴ ᱱᱟᱢᱵᱟᱨ ᱠᱚ ᱮᱢᱟ ᱠᱚᱣᱟ, ᱟᱨ ᱚᱱᱟ ᱞᱮᱠᱟᱛᱮ ᱟᱞᱮ ᱥᱟᱞᱟᱜ ᱠᱚ ᱠᱚᱱᱴᱟᱠᱴ ᱠᱮᱫᱟ᱾ ᱯᱨᱚᱛᱷᱚᱢ ᱫᱚ ᱤᱧ ᱫᱚ ᱵᱟᱝ, ᱯᱨᱚᱛᱷᱚᱢ ᱫᱚ ᱦᱩᱜᱽᱞᱤ ᱨᱮᱱ ᱞᱚᱠᱠᱷᱤ ᱱᱟᱨᱟᱭᱚᱱ ᱠᱤᱥᱠᱩ, ᱛᱚ ᱩᱱᱤ ᱢᱟᱫᱽᱫᱷᱚᱢ ᱛᱮ ᱟᱯᱮ ᱤᱧ ᱠᱚ ᱯᱷᱳᱱ ᱦᱮᱡ ᱮᱱᱟ ᱡᱮ ᱱᱚᱝᱠᱟ ᱱᱚᱝᱠᱟ ᱵᱮᱯᱟᱨ, ᱡᱮ ᱱᱚᱰᱮ ᱪᱟ ᱵᱟᱜᱟᱱ ᱠᱟᱱᱟ, ᱱᱚᱝᱠᱟ ᱱᱚᱝᱠᱟᱱᱟᱜ ᱯᱚᱨᱤᱥᱛᱷᱤᱛᱤ ᱢᱮᱱᱟᱜᱼᱟ, ᱟᱨ ᱦᱟᱸᱰᱮ ᱠᱷᱚᱱ ᱠᱚ ᱞᱟᱹᱭᱟᱫ ᱠᱚᱣᱟ ᱚᱱᱟ ᱫᱚ ᱪᱮᱛᱟᱱ ᱨᱮᱱᱟᱜ ᱢᱮᱴᱟᱨ ᱠᱟᱱᱟ, ᱱᱩᱠᱩ ᱠᱚ ᱥᱚᱢᱟᱫᱷᱟᱱᱟ᱾ ᱟᱫᱚ ᱚᱱᱟ ᱞᱮᱠᱟᱛᱮ ᱟᱞᱮ ᱴᱷᱮᱱ ᱠᱚ ᱦᱮᱡ ᱮᱱᱟ, ᱟᱨ ᱦᱮᱡ ᱮᱱ ᱠᱷᱟᱱ ᱟᱞᱮ ᱦᱚᱸᱞᱮ ᱠᱷᱚᱡᱽ ᱠᱮᱫ ᱠᱚᱣᱟ ᱩᱛᱛᱚᱨ ᱫᱤᱱᱟᱡᱽᱯᱩᱨ ᱡᱟᱦᱟᱸ ᱛᱤᱱᱟᱹᱜ ᱡᱮᱞᱟ ᱠᱚᱢᱤᱴᱤ ᱠᱚ ᱛᱟᱦᱮᱸ ᱠᱟᱱᱟ, ᱞᱤᱰᱟᱨ ᱠᱚ, ᱡᱮ ᱪᱮᱫ ᱠᱟᱱᱟ ᱵᱤᱥᱚᱭ, ᱪᱮᱫ ᱠᱟᱱᱟ ᱵᱟᱝ, ᱰᱤᱴᱮᱞ ᱦᱮᱡ ᱠᱟᱛᱮ ᱟᱯᱮ ᱞᱟᱹᱭ ᱯᱮ, ᱱᱚᱣᱟ ᱤᱫᱤ ᱠᱟᱛᱮ ᱪᱮᱫ ᱵᱟᱝ ᱵᱟᱝ᱾ ᱩᱱᱠᱩ ᱫᱚ ᱯᱨᱚᱛᱷᱚᱢ ᱫᱚ ᱵᱟᱠᱚ ᱪᱟᱞᱟᱣ ᱤᱫᱤ ᱠᱮᱫᱟ, ᱩᱱᱠᱩ ᱩᱛᱛᱚᱨ ᱫᱤᱱᱟᱡᱽᱯᱩᱨ ᱞᱤᱰᱟᱨ ᱠᱚᱜᱮ ᱦᱚᱦᱚ ᱦᱩᱭᱱᱟ ᱡᱮ ᱱᱚᱝᱠᱟᱱᱟᱜ ᱵᱤᱥᱚᱭ ᱱᱚᱰᱮ ᱦᱤᱡᱩᱜ ᱠᱟᱱᱟ, ᱛᱚ ᱪᱮᱫ ᱠᱟᱱᱟ ᱱᱚᱣᱟ ᱨᱮᱱᱟᱜ ᱢᱮᱴᱟᱨ, ᱢᱚᱡᱽ ᱛᱮ ᱟᱞᱮ ᱞᱟᱹᱭ ᱞᱮ ᱵᱩᱡᱷᱟᱹᱣ ᱞᱮᱯᱮ᱾ ᱟᱫᱚ ᱚᱱᱟ ᱞᱮᱠᱟᱛᱮ ᱜᱟᱞᱢᱟᱨᱟᱣ ᱦᱩᱭᱱᱟ, ᱜᱚᱢᱠᱮ ᱱᱚᱣᱟ ᱫᱚ ᱱᱚᱝᱠᱟ ᱱᱚᱝᱠᱟᱱᱟᱜ ᱵᱤᱥᱚᱭ ᱠᱟᱱᱟ, ᱰᱮᱥ ᱞᱟᱭᱤᱱ ᱠᱟᱱᱟ, ᱟᱨ ᱱᱚᱣᱟ ᱫᱚ ᱱᱚᱝᱠᱟᱱᱟᱜ ᱯᱨᱚᱯᱟᱨᱴᱤ ᱠᱟᱱᱟ᱾ ᱟᱫᱚ ᱚᱱᱟ ᱦᱤᱥᱟᱹᱵ ᱛᱮᱢᱟ ᱡᱮᱦᱮᱛᱩ ᱠᱳᱢᱯᱟᱱᱤᱭᱟᱜ ᱯᱨᱚᱯᱟᱨᱴᱤ ᱠᱟᱱᱟ, ᱱᱤᱭᱟᱹ ᱞᱮᱠᱟ ᱛᱮᱢᱟ ᱱᱤᱛ ᱫᱷᱟᱹᱵᱤᱡ ᱠᱳᱢᱯᱟᱱᱤ ᱯᱟᱣᱟᱨ ᱨᱮ ᱢᱮᱱᱟᱭᱟ, ᱮᱱᱠᱷᱟᱱ ᱚᱸᱰᱮ ᱪᱟᱞᱟᱣ ᱞᱮᱱᱠᱷᱟᱱ ᱛᱤᱱᱟᱹᱜ ᱡᱩᱠᱛᱤ ᱡᱩᱠᱛᱚ ᱠᱟᱱᱟ ᱚᱱᱟ ᱫᱚ ᱴᱷᱤᱠ ᱵᱟᱝ ᱠᱟᱱᱟ᱾ ᱛᱚ ᱚᱱᱟ ᱞᱮᱠᱟᱛᱮ ᱛᱟᱦᱚᱞᱮ ᱟᱵᱚ ᱱᱚᱣᱟ ᱠᱚᱫᱚ ᱥᱚᱢᱟᱫᱷᱟᱱ ᱜᱤᱰᱤ ᱠᱟᱜ ᱡᱟᱹᱨᱩᱲ ᱠᱟᱱᱟ, ᱡᱮᱦᱮᱛᱩ ᱱᱤᱭᱟᱹ ᱫᱚ ᱢᱤᱫᱴᱮᱱ ᱞᱟᱯᱷᱲᱟ ᱨᱮᱱᱟᱜ ᱵᱮᱯᱟᱨ ᱠᱟᱱᱟ, ᱟᱨ ᱜᱩᱞᱤ ᱜᱟᱞᱟᱪ ᱦᱚᱸ ᱦᱩᱭᱩᱜ ᱠᱟᱱᱟ, ᱟᱨ ᱮᱨᱤᱭᱟ ᱦᱚᱸ ᱩᱛᱛᱚᱯᱛᱚ ᱜᱮᱭᱟ᱾ ᱛᱚ ᱚᱱᱟ ᱞᱮᱠᱟᱛᱮ ᱚᱱᱟ ᱫᱚ ᱥᱚᱢᱟᱫᱷᱟᱱ ᱜᱤᱰᱤ ᱠᱟᱜ ᱡᱟᱹᱨᱩᱲ ᱠᱟᱱᱟ᱾ ᱛᱚ ᱚᱱᱟ ᱟᱫᱷᱟᱨ ᱛᱮ ᱯᱮ ᱯᱩᱱ ᱫᱤᱱ ᱜᱟᱱ ᱱᱩᱠᱩ ᱩᱛᱛᱚᱨ ᱫᱤᱱᱟᱡᱽᱯᱩᱨ ᱡᱮᱞᱟ ᱠᱚᱢᱤᱴᱤ ᱥᱟᱞᱟᱜ ᱛᱮ ᱫᱩᱲᱩᱵ ᱦᱩᱭ ᱮᱱᱟ᱾ ᱱᱚᱣᱟ ᱫᱩᱲᱩᱵ ᱦᱩᱭ ᱠᱟᱛᱮ ᱡᱟᱦᱟᱸᱭ ᱢᱮᱱ ᱱᱮᱛᱨᱤᱛᱵ ᱛᱟᱦᱮᱸ ᱠᱟᱱᱟ ᱞᱚᱯᱥᱟ ᱦᱟᱸᱥᱫᱟ, ᱱᱩᱭ ᱫᱚ ᱟᱞᱮ ᱥᱟᱞᱟᱜ ᱛᱮ ᱢᱤᱫ ᱫᱚᱢ ᱜᱟᱱ ᱯᱟᱞᱮᱱᱮ ᱧᱟᱯᱟᱢ ᱞᱮᱱᱟ᱾ ᱤᱱᱟᱹ ᱠᱮ ᱵᱟᱫ ᱩᱱᱤ ᱢᱮᱱᱫᱟ, "ᱤᱧ ᱫᱚ 90 ᱫᱤᱱ ᱢᱟᱲᱟᱝ ᱨᱮ ᱟᱨ ᱵᱟᱹᱧ ᱧᱟᱯᱟᱢᱟ᱾" ᱴᱷᱤᱠ ᱜᱮᱭᱟ, ᱠᱳᱭ ᱵᱟᱛ ᱵᱟᱝ ᱠᱟᱱᱟ, ᱟᱞᱚᱢ ᱧᱟᱯᱟᱢᱟ᱾ ᱛᱚ 90 ᱫᱤᱱ ᱦᱩᱭᱱᱟ, 90 ᱫᱤᱱ ᱪᱮᱫ ᱮᱢ ᱪᱤᱠᱟᱹᱭᱟ? ᱵᱚᱞᱮ ᱠᱟᱜᱚᱡᱽ ᱯᱚᱛᱨᱚᱧ ᱡᱩᱛᱟ᱾ ᱴᱷᱤᱠ ᱜᱮᱭᱟ, ᱛᱟᱦᱚᱞᱮ ᱡᱩᱛ ᱛᱟᱵᱚᱱ ᱢᱮ, ᱡᱩᱛ ᱞᱮᱠᱷᱟᱱ ᱢᱟ ᱟᱨᱚ ᱵᱮᱥ᱾ ᱮᱱᱠᱷᱟᱱ ᱩᱱᱠᱩ ᱵᱚᱱ ᱢᱮᱛᱟ ᱫᱟᱲᱮ ᱠᱚᱣᱟ, ᱱᱚᱜᱼᱚᱭ ᱠᱟᱜᱚᱡᱽ ᱯᱚᱛᱨᱚ ᱱᱩᱠᱩᱣᱟᱜ ᱢᱮᱱᱟᱜ ᱛᱟᱠᱚᱣᱟ, ᱮᱱᱠᱷᱟᱱ ᱟᱯᱮ ᱫᱚ ᱱᱤᱭᱟᱹ ᱨᱮᱫᱚ ᱪᱮᱫ ᱞᱮᱠᱟ ᱨᱮ ᱟᱯᱮᱭᱟᱜ ᱪᱮᱫ ᱢᱮᱱᱟᱜ ᱛᱟᱯᱮᱭᱟ, ᱟᱯᱮ ᱯᱮ ᱟᱹᱜᱩᱭᱟ, ᱮᱱᱠᱷᱟᱱ ᱩᱱᱠᱩ ᱥᱟᱞᱟᱜ ᱵᱚᱱ ᱠᱚᱱᱴᱮᱥᱴ ᱫᱟᱲᱮᱭᱟᱜᱼᱟ᱾ ᱮᱵᱟᱨ 90 ᱫᱤᱱ ᱯᱟᱨᱚᱢ ᱮᱱᱟ, ᱠᱳᱱᱳ ᱠᱟᱜᱚᱡᱽ ᱯᱚᱛᱨᱚ ᱵᱟᱭ ᱡᱩᱛ ᱫᱟᱲᱮᱭᱟᱫᱟ᱾ ᱡᱮᱦᱮᱛᱩ ᱜᱟᱨᱰᱮᱱ ᱠᱟᱱᱟ, ᱪᱟ ᱜᱟᱨᱰᱮᱱ, ᱟᱨ ᱞᱤᱡ ᱥᱚᱢᱯᱚᱛᱤ ᱠᱟᱱᱟ, ᱚᱱᱟ ᱵᱟᱝ ᱦᱩᱭᱩᱜ ᱜᱮᱭᱟ ᱠᱳᱱᱳ ᱥᱚᱢᱚᱭ ᱨᱮᱦᱚᱸ᱾ ᱚᱸᱰᱮ 400 ᱵᱤᱜᱷᱟᱹ ᱥᱚᱢᱯᱚᱛᱤ ᱠᱟᱱᱟ, ᱢᱟᱱᱮ 200 ᱮᱠᱚᱨ᱾ ᱠᱚᱢ ᱥᱚᱢ ᱫᱚ ᱵᱟᱝ᱾ ᱮᱵᱟᱨ ᱚᱱᱟ ᱵᱷᱤᱛᱨᱤ ᱨᱮ ᱟᱨᱦᱚᱸ ᱪᱮᱫ ᱪᱤᱠᱟᱹ ᱠᱟᱱᱟ, ᱵᱟᱹᱭ ᱵᱟᱹᱭ ᱛᱮ ᱦᱚᱲ ᱠᱚ ᱟᱫᱮᱨ ᱤᱫᱤᱭᱮᱫ ᱠᱚᱣᱟ᱾ ᱟᱫᱮᱨ ᱤᱫᱤᱭᱮᱫ ᱠᱚ ᱠᱷᱟᱱ ᱯᱨᱟᱭ 159 ᱵᱟᱝ 49 ᱜᱟᱱ ᱯᱚᱨᱤᱵᱟᱨ ᱠᱚ ᱦᱩᱭ ᱞᱮᱱᱟ᱾ ᱦᱩᱭ ᱠᱮ ᱵᱟᱫ ᱡᱚᱠᱷᱚᱱ ᱚᱱᱮ ᱚᱱᱠᱟᱱᱟᱜ ᱟᱨᱚ ᱜᱩᱞᱤ ᱜᱟᱞᱟ ᱜᱚᱱᱰᱚᱜᱳᱞ ᱦᱩᱭᱱᱟ, ᱛᱮᱱ ᱚᱠᱛᱚ ᱨᱮ ᱟᱫᱚ ᱠᱤᱪᱷᱩ ᱦᱚᱲ ᱫᱚᱠᱚ ᱫᱟᱹᱲ ᱨᱩᱣᱟᱹᱲ ᱠᱮᱫᱟ᱾ ᱚᱱᱟ ᱠᱚ ᱵᱚᱛᱚᱨ ᱛᱮ᱾ ᱤᱱᱠᱟ ᱤᱱᱠᱟ ᱛᱮ 30-35 ᱯᱚᱨᱤᱵᱟᱨ ᱱᱤᱛᱚᱜ ᱢᱮᱱᱟᱜ, 35 ᱫᱚ ᱵᱟᱝ, 25 ᱛᱷᱮᱠᱮ 30 ᱯᱚᱨᱤᱵᱟᱨ ᱦᱚᱭᱛᱳ ᱢᱮᱱᱟᱜ ᱠᱚᱣᱟ᱾ ᱮᱵᱟᱨ ᱚᱱᱟ ᱞᱮᱠᱟᱛᱮ ᱟᱞᱮ ᱟᱨᱞᱮ ᱢᱮᱱ ᱠᱮᱫᱟ ᱵᱟᱝ, ᱛᱟᱦᱞᱮ ᱟᱫᱚ ᱯᱷᱤᱞᱰ ᱨᱮ ᱪᱟᱞᱟᱣ ᱠᱟᱛᱮ ᱵᱚᱱ ᱧᱮᱞ ᱠᱟᱜ ᱜᱮ ᱪᱮᱫ ᱠᱚᱱᱰᱤᱥᱚᱱ ᱢᱮᱱᱟᱜᱼᱟ, ᱪᱮᱫ ᱠᱚᱱᱰᱤᱥᱚᱱ᱾ ᱛᱚ ᱚᱱᱟ ᱞᱮᱠᱟᱛᱮ ᱟᱞᱮ ᱯᱷᱤᱞᱰ ᱞᱮ ᱪᱟᱞᱟᱣ ᱮᱱᱟ, ᱛᱚ ᱯᱟᱸᱪ ᱪᱷᱚ ᱡᱚᱱ ᱞᱮ ᱦᱮᱡ ᱞᱮᱱᱟ᱾ ᱛᱚ ᱯᱷᱤᱞᱰ ᱦᱮᱡ ᱠᱟᱛᱮ ᱧᱮᱞ ᱦᱩᱭᱱᱟ ᱯᱩᱨᱟᱹ ᱜᱚᱴᱟ ᱴᱟᱺᱰᱤ, ᱢᱟᱱᱮ ᱫᱚᱨᱭᱟ ᱞᱟᱜᱟᱣ ᱟᱠᱟᱫ ᱞᱮᱠᱟ ᱟᱵᱚᱨᱮᱱ ᱥᱟᱱᱛᱟᱲ ᱦᱚᱲ ᱠᱚ ᱢᱮᱱᱟᱜ ᱠᱚᱣᱟ᱾ ᱟᱨ ᱚᱱᱟ ᱰᱟᱦᱟᱨ ᱞᱮᱠᱟ ᱠᱟᱱᱟ, ᱪᱟ ᱵᱟᱜᱟᱱ ᱥᱮᱫ ᱨᱮᱫᱚ ᱵᱟᱝ, ᱚᱱᱟ ᱰᱟᱦᱟᱨ ᱪᱮᱛᱟᱱ ᱨᱮᱠᱚ ᱛᱟᱹᱵᱩ ᱵᱟᱲᱟ ᱠᱟᱛᱮ ᱠᱚ ᱚᱲᱟᱜ ᱵᱟᱲᱟ ᱟᱠᱟᱱᱟ᱾ ᱟᱨ ᱯᱩᱨᱟᱹ ᱢᱟᱫ ᱴᱟᱜ ᱠᱚ ᱰᱟᱦᱟᱨ ᱠᱚᱨᱮ ᱠᱚ ᱜᱟᱸᱰᱮ ᱟᱠᱟᱫ, ᱦᱚᱲ ᱦᱚᱸ ᱵᱟᱠᱚ ᱪᱟᱞᱟᱣ ᱦᱮᱡ ᱦᱚᱪᱚ ᱟᱠᱚ ᱠᱟᱱᱟ᱾ ᱟᱨ ᱚᱱᱟ ᱥᱟᱞᱟᱜ ᱛᱮ ᱡᱟᱦᱟᱸ ᱪᱟ ᱵᱟᱜᱟᱱ ᱨᱮ ᱢᱮᱱᱟᱜᱼᱟ, ᱚᱱᱟ ᱪᱟ ᱵᱟᱜᱟᱱ ᱫᱚ ᱨᱟᱭᱛᱤ ᱥᱚᱢᱯᱚᱛᱤ ᱦᱚᱸ ᱢᱮᱱᱟᱜᱼᱟ, ᱯᱨᱚᱯᱟᱨᱴᱤ ᱥᱚᱢᱯᱚᱛᱤ ᱦᱚᱸ ᱪᱟ ᱵᱟᱜᱟᱱ ᱢᱮᱱᱟᱜᱼᱟ᱾ ᱛᱚ ᱱᱚᱝᱠᱟᱱ ᱵᱟᱞᱟ ᱦᱚᱸᱠᱚ ᱚᱵᱡᱮᱠᱥᱚᱱ ᱫᱟ, ᱟᱞᱮᱭᱟᱜ ᱨᱟᱭᱛᱤ ᱥᱚᱢᱯᱚᱛᱤ ᱢᱮᱱᱟᱜᱼᱟ, ᱵᱟᱹᱠᱤ ᱡᱟᱭᱜᱟ ᱠᱳᱢᱯᱟᱱᱤ ᱟᱴᱚᱠ ᱠᱟᱠᱚ ᱟᱴᱚᱠ ᱠᱟᱫᱟ, ᱠᱚᱢ ᱥᱮ ᱠᱚᱢ ᱟᱞᱮ ᱨᱟᱭᱛᱤ ᱨᱮ ᱠᱚ ᱪᱟᱞᱟᱣ ᱦᱚᱪᱚ ᱞᱮᱭᱟ᱾ ᱮᱵᱟᱨ ᱟᱞᱮ ᱞᱮ ᱱᱮᱦᱚᱨ ᱠᱮᱫ ᱠᱚᱣᱟ, ᱱᱩᱠᱩ ᱡᱟᱦᱟᱸᱭ ᱞᱤᱰᱟᱨ ᱠᱚ ᱛᱟᱦᱮᱸ ᱠᱟᱱᱟ, ᱡᱮ ᱫᱮᱠᱷᱚ ᱵᱷᱟᱭ, ᱨᱟᱭᱛᱤ ᱥᱚᱢᱯᱚᱛᱤ ᱯᱨᱚᱯᱟᱨᱴᱤ ᱠᱟᱱᱟ, ᱡᱮ ᱚᱱᱟ ᱨᱮᱠᱚ ᱮᱥᱮᱫᱟ, ᱚᱱᱟ ᱫᱚ ᱴᱷᱤᱠ ᱵᱟᱝ ᱠᱟᱱᱟ᱾ ᱛᱚ ᱩᱱᱠᱩ ᱫᱚ ᱵᱚᱞᱚ ᱦᱚᱪᱚ ᱠᱚ ᱦᱩᱭᱩᱜᱼᱟ, ᱟᱨ ᱢᱤᱫ ᱫᱚᱢ ᱨᱮᱯᱮ ᱵᱟᱹᱭᱨᱤ ᱠᱷᱟᱡ ᱫᱚ ᱴᱷᱤᱠ ᱵᱟᱝ ᱠᱟᱱᱟ ᱥᱮ᱾ ᱛᱚ ᱚᱱᱟ ᱞᱮᱠᱟᱛᱮ ᱱᱩᱠᱩ ᱩᱱᱠᱩ ᱠᱳᱱᱳ ᱢᱚᱛᱮ ᱩᱱᱠᱩ ᱦᱚᱸ ᱵᱟᱠᱚ ᱵᱚᱞᱚ ᱦᱚᱪᱚ ᱟᱠᱚᱣᱟ ᱚᱱᱟ ᱪᱟ ᱵᱟᱜᱟᱱ ᱨᱮ, ᱨᱟᱭᱛᱤ ᱯᱨᱚᱯᱟᱨᱴᱤ ᱵᱟᱞᱟ᱾ ᱛᱚ ᱵᱟᱠᱚ ᱵᱚᱞᱚ ᱦᱚᱪᱚ ᱠᱚ ᱠᱷᱟᱱ ᱛᱟᱦᱞᱮ ᱮᱨᱤᱭᱟ ᱦᱚᱸ ᱩᱛᱛᱚᱯᱛᱚᱜ ᱠᱟᱱᱟ, ᱡᱮ ᱨᱟᱭᱛᱤ ᱵᱟᱞᱟ ᱦᱚᱸ ᱵᱟᱭ ᱵᱚᱞᱚ ᱦᱚᱪᱚᱣᱟᱭᱟ᱾ ᱮᱵᱟᱨ ᱱᱟᱛᱮ ᱦᱚᱲ ᱦᱚᱸ ᱰᱟᱦᱟᱨ ᱛᱮ ᱵᱟᱠᱚ ᱛᱟᱲᱟᱢ ᱦᱚᱪᱚ ᱠᱚᱣᱟ, ᱟᱜ ᱩᱯᱟᱹᱲᱤ ᱛᱮ ᱵᱮᱨᱤᱜᱮᱰ ᱠᱟᱛᱮ ᱢᱮᱱᱟᱜ ᱠᱚᱣᱟ ᱯᱩᱞᱤᱥ ᱯᱷᱳᱨᱥ ᱞᱮᱠᱟ᱾ ᱛᱟᱦᱞᱮ ᱢᱟ ᱱᱤᱭᱟᱹ ᱢᱟ ᱤᱞᱤᱜᱮᱞ ᱦᱩᱭᱩᱜ ᱠᱟᱱᱟ᱾ ᱛᱚ ᱚᱱᱟ ᱞᱮᱠᱟᱛᱮ ᱞᱳᱠᱟᱞ ᱠᱷᱚᱱ ᱟᱨᱦᱚᱸ ᱡᱟᱦᱟᱸᱭ ᱠᱚ ᱪᱟᱞᱟᱣ, ᱞᱳᱠᱟᱞ ᱞᱤᱰᱟᱨ ᱡᱟᱦᱟᱸᱭ ᱚᱱᱟ ᱪᱟ ᱵᱟᱜᱟᱱ ᱟᱥᱯᱟᱥ ᱨᱮᱱ ᱡᱟᱦᱟᱸᱭ ᱞᱤᱰᱟᱨ ᱠᱟᱱᱟ ᱠᱚ, ᱱᱩᱠᱩ ᱢᱤᱫ ᱫᱤᱱ ᱠᱚ ᱯᱷᱳᱱ ᱟᱹᱫᱤᱧᱟ ᱡᱮ ᱱᱚᱝᱠᱟ ᱱᱚᱝᱠᱟ ᱵᱮᱯᱟᱨ ᱜᱚᱝᱠᱮ, ᱚᱸᱰᱮ ᱟᱹᱰᱤ ᱩᱛᱛᱚᱯᱛᱚ ᱜᱮᱭᱟ, ᱱᱚᱸᱰᱮ ᱜᱚᱡ ᱜᱚᱯᱚᱡ ᱠᱷᱩᱱ ᱠᱷᱟᱨᱟᱯᱤ ᱦᱩᱭ ᱫᱟᱲᱮᱭᱟᱜᱼᱟ᱾ ᱱᱚᱜᱼᱚᱭ ᱟᱢ ᱞᱮ ᱵᱟᱰᱟᱭ ᱦᱚᱪᱚᱭᱮᱫ ᱢᱮᱭᱟ, ᱟᱞᱮ ᱫᱚ ᱟᱞᱚᱢ ᱞᱟᱹᱭ ᱞᱮᱭᱟ, ᱟᱢ ᱡᱟᱦᱟᱸ ᱞᱮᱠᱟᱛᱮ ᱱᱤᱭᱟᱹ ᱥᱚᱢᱟᱫᱷᱟᱱ ᱜᱤᱰᱤ ᱠᱟᱢ᱾ ᱟᱨ ᱠᱷᱟᱡ ᱯᱚᱨᱚᱵᱚᱨᱛᱤ ᱠᱟᱞ ᱨᱮ ᱠᱤᱱᱛᱩ ᱱᱚᱰᱮ ᱟᱵᱚ ᱠᱚ ᱛᱟᱞᱟ ᱨᱮᱜᱮ ᱟᱨᱚᱯ ᱯᱨᱚᱛᱤ ᱟᱨᱚᱯ ᱦᱩᱭᱩᱜᱼᱟ᱾ ᱛᱚ ᱱᱤᱭᱟᱹ ᱟᱢᱤᱧ ᱞᱟᱹᱭᱟᱫ ᱢᱮᱭᱟ, ᱟᱢ ᱪᱮᱫ ᱞᱮᱠᱟ ᱨᱮᱢ ᱥᱚᱢᱟᱫᱷᱟᱱᱟ ᱵᱟᱢ ᱥᱚᱢᱟᱫᱷᱟᱱᱟ, ᱚᱱᱟ ᱫᱚ ᱟᱢᱮᱢ ᱵᱟᱰᱟᱭᱟ, ᱠᱤᱱᱛᱩ ᱤᱧ ᱞᱟᱹᱭ ᱨᱮᱱ ᱦᱚᱲ, ᱤᱧ ᱞᱟᱹᱭᱟᱫ ᱢᱮᱭᱟ ᱡᱟᱦᱟᱸ ᱯᱷᱤᱞᱰ ᱨᱮᱱᱟᱜ ᱡᱟᱦᱟᱸ ᱨᱤᱯᱳᱨᱴ ᱠᱟᱱᱟ ᱚᱱᱟ᱾ ᱟᱫᱚ ᱚᱱᱟ ᱞᱮᱠᱟᱛᱮ ᱯᱟᱦᱴᱟ ᱥᱮᱫ ᱠᱷᱚᱱ ᱥᱟᱱᱟᱢ ᱠᱚ ᱵᱟᱰᱟᱭ ᱦᱚᱪᱚ ᱦᱩᱭᱱᱟ, ᱤᱱᱟᱹ ᱠᱮ ᱵᱟᱫ ᱥᱮᱱᱴᱟᱨ ᱦᱚᱸ ᱵᱟᱰᱟᱭ ᱦᱚᱪᱚ ᱦᱩᱭᱱᱟ ᱡᱮ ᱱᱚᱝᱠᱟᱱᱟᱜ ᱵᱤᱥᱚᱭ᱾ ᱛᱚ ᱚᱱᱟ ᱞᱮᱠᱟᱛᱮ ᱯᱚᱨᱤᱥᱠᱟᱨ ᱥᱮᱱᱴᱟᱨ ᱠᱚᱢᱤᱴᱤᱭᱟᱜ ᱱᱤᱨᱫᱮᱥ ᱫᱚ ᱱᱤᱭᱟᱹ ᱠᱟᱱᱟ, ᱵᱮᱞᱟᱜᱟᱢ ᱥᱮ ᱡᱟᱦᱟᱸ ᱞᱮ ᱟᱹᱛᱷᱟᱹᱣᱲᱤ ᱡᱟᱦᱟᱸᱭᱟᱜ ᱡᱚᱢᱤ ᱡᱟᱢᱟ ᱡᱟᱭᱜᱟ ᱫᱚᱠᱷᱚᱞ, ᱥᱚᱨᱠᱟᱨᱟᱜ ᱥᱚᱢᱯᱚᱛᱤ ᱫᱚᱠᱷᱚᱞ, ᱡᱮ ᱱᱚᱣᱟ ᱞᱟᱹᱜᱤᱫ ᱫᱚ ᱟᱵᱚ ᱫᱚ ᱵᱟᱝ ᱠᱟᱱᱟ ᱵᱚᱱ᱾ ᱡᱟᱦᱟᱸ ᱜᱮ ᱡᱟᱦᱟᱸ ᱠᱚ ᱜᱷᱚᱴᱚᱱᱟ ᱜᱷᱚᱴᱟᱣ ᱟᱠᱟᱱ, ᱚᱱᱟ ᱟᱯᱮ ᱥᱚᱢᱟᱫᱷᱟᱱ ᱜᱤᱰᱤ ᱠᱟᱜ ᱯᱮ᱾ ᱛᱚ ᱚᱱᱟ ᱟᱫᱷᱟᱨ ᱛᱮᱜᱮ ᱦᱟᱸᱜ ᱟᱞᱮ ᱫᱚ 4 ᱛᱟᱹᱨᱤᱠᱷ ᱢᱤᱫᱴᱮᱡ ᱜᱟᱞᱢᱟᱨᱟᱣ ᱞᱮ ᱫᱩᱲᱩᱵ ᱞᱮᱱᱟ᱾ ᱟᱨ ᱩᱛᱛᱚᱨ ᱫᱤᱱᱟᱡᱽᱯᱩᱨ ᱡᱮᱞᱟ ᱠᱚᱢᱤᱴᱤ ᱯᱟᱦᱴᱟ ᱥᱮᱫ ᱦᱚᱸᱠᱚ ᱛᱟᱦᱮᱸ ᱞᱮᱱᱟ, ᱟᱨ ᱱᱟᱛᱮ ᱟᱞᱮ ᱦᱚᱸ ᱯᱨᱟᱭ 8, 10, 12 ᱡᱚᱱ ᱜᱟᱱ ᱞᱮ ᱛᱟᱦᱮᱸ ᱞᱮᱱᱟ᱾ ᱟᱨ ᱪᱟᱞᱟᱣ ᱠᱟᱛᱮ ᱢᱤᱫᱴᱮᱡ ᱨᱟᱭᱜᱚᱸᱡᱽ, ᱚᱸᱰᱮ ᱢᱤᱫᱴᱮᱡ ᱴᱩᱨᱤᱥᱴ ᱞᱚᱡᱽ, ᱚᱸᱰᱮ ᱞᱮ ᱪᱟᱞᱟᱣ ᱠᱟᱛᱮ ᱞᱮ ᱜᱟᱞᱢᱟᱨᱟᱣ ᱠᱮᱫᱟ, ᱫᱩᱲᱩᱵ ᱮᱱᱟ ᱞᱮ᱾ ᱛᱚ ᱡᱟᱦᱟᱸᱭ ᱟᱞᱮᱨᱮᱱ ᱱᱮᱛᱨᱤᱛᱛᱚ ᱦᱚᱲ ᱠᱟᱱᱟ ᱠᱚ, ᱡᱟᱦᱟᱸᱭ ᱞᱤᱰᱟᱨᱥᱤᱯ ᱦᱚᱲ ᱠᱟᱱᱟ ᱠᱚ, ᱱᱩᱠᱩ ᱢᱟ ᱟᱞᱮ ᱥᱤᱱᱤᱭᱟᱨ ᱞᱤᱰᱟᱨ ᱜᱮᱞᱮ ᱛᱷᱮᱨᱮᱴ ᱦᱚᱪᱚ ᱠᱚᱣᱟ, ᱟᱞᱮ ᱞᱮ ᱜᱟᱞᱢᱟᱨᱟᱣ, ᱢᱟᱱᱮ ᱮᱜᱮᱨ ᱦᱚᱪᱚ ᱠᱟᱱᱟ᱾ ᱡᱟᱦᱟᱸ ᱱᱚᱰᱮ ᱥᱚᱢᱟᱫᱷᱟᱱᱚᱜ ᱠᱟᱱᱟ, ᱡᱮᱦᱮᱛᱩ ᱥᱚᱨᱠᱟᱨᱟᱜ ᱥᱚᱢᱯᱚᱛᱤ ᱠᱟᱱᱟ, ᱞᱤᱡ ᱦᱚᱸ ᱢᱮᱱᱟᱜᱼᱟ, ᱛᱚ ᱚᱱᱟ ᱟᱫᱷᱟᱨ ᱛᱮ ᱡᱟᱦᱟᱸ ᱯᱚᱨᱤᱵᱟᱨ ᱚᱱᱟ ᱢᱮᱱᱟᱜ ᱠᱚᱣᱟ ᱚᱸᱰᱮ, 25 ᱛᱷᱮᱠᱮ 30 ᱴᱤ ᱜᱟᱱ, ᱟᱫᱚ ᱱᱩᱠᱩ ᱪᱮᱫ ᱠᱚ ᱢᱮᱛᱟᱜ ᱠᱟᱱᱟ, ᱩᱱᱠᱩᱣᱟᱜ ᱡᱚᱢᱤ, ᱪᱮᱫ ᱠᱚ ᱢᱮᱛᱟᱜ ᱠᱟᱱᱟ, ᱱᱩᱠᱩ ᱡᱟᱦᱟᱸᱭ ᱢᱮᱱᱟᱜ ᱠᱚᱣᱟ, ᱱᱩᱠᱩ ᱫᱚ ᱵᱟᱨᱦᱮ ᱠᱷᱚᱱ ᱚᱱᱟ ᱮᱨᱤᱭᱟ ᱨᱮᱱ ᱫᱚ ᱢᱤᱫ ᱵᱟᱨ ᱦᱚᱲ ᱜᱮᱠᱚ ᱛᱟᱦᱮᱸ ᱠᱟᱱᱟ, ᱢᱮᱱᱠᱷᱟᱱ ᱵᱟᱹᱠᱤ ᱯᱨᱟᱭ 30, 40, 50 ᱠᱤᱞᱳᱢᱤᱴᱟᱨ ᱮᱨᱤᱭᱟ ᱨᱮᱱ ᱦᱚᱲ ᱚᱸᱰᱮ ᱠᱚ ᱤᱫᱤ ᱟᱠᱟᱫ ᱠᱚᱣᱟ, ᱡᱟᱦᱟᱸ ᱠᱚ ᱤᱫᱤ ᱞᱮᱫ ᱠᱚᱣᱟ ᱥᱮ ᱱᱤᱛ ᱦᱚᱸ ᱢᱮᱱᱟᱜ ᱠᱚᱜᱮᱭᱟ᱾ ᱮᱵᱟᱨ ᱩᱱᱠᱩ ᱫᱚ ᱟᱞᱮ ᱥᱮᱸᱜᱮᱞ ᱥᱟᱯᱳর্ᱴᱟᱨ ᱦᱚᱲ ᱦᱚᱸ ᱵᱟᱝ ᱠᱟᱱᱟ ᱠᱚ, ᱡᱟᱦᱟᱸᱭ ᱚᱸᱰᱮ ᱪᱟ ᱵᱟᱜᱟᱱ ᱨᱮ ᱱᱤᱛᱚᱜ ᱢᱮᱱᱟᱜ ᱠᱚᱣᱟ᱾ ᱠᱷᱟᱹᱞᱤ ᱱᱮᱛᱨᱤᱛᱵᱚ ᱦᱚᱲ ᱜᱮ ᱥᱮᱸᱜᱮᱞ ᱥᱟᱯᱳর্ᱴᱟᱨ ᱦᱚᱲ ᱫᱚᱠᱚ ᱛᱟᱦᱮᱸ ᱠᱟᱱᱟ᱾ ᱟᱫᱚ ᱚᱱᱟ ᱟᱫᱷᱟᱨ ᱛᱮ ᱦᱟᱸᱜ ᱚᱸᱰᱮ ᱢᱤᱫᱴᱟᱝ ᱞᱮ ᱫᱩᱲᱩᱵ ᱮᱱᱟ ᱜᱟᱞᱢᱟᱨᱟᱣ᱾ ᱡᱮ ᱜᱟᱞᱢᱟᱨᱟᱣ ᱫᱚ ᱱᱚᱝᱠᱟᱜ ᱠᱟᱱᱟ ᱡᱮ ᱩᱱᱠᱩ ᱢᱟᱲᱟᱝ ᱨᱮ ᱱᱩᱭ ᱞᱚᱥᱯᱟ ᱧᱩᱛᱩᱢᱟᱱ ᱦᱟᱸᱜ ᱡᱟᱦᱟᱸ 5 ᱞᱟᱠᱷ ᱮ ᱰᱤᱢᱟᱱᱰ ᱞᱮᱫᱟ, ᱡᱚᱠᱷᱚᱱᱮ ᱚᱲᱟᱜ ᱤᱫᱤ ᱠᱮᱫ ᱠᱚᱣᱟ ᱛᱚᱠᱷᱚᱱ ᱟᱨᱦᱚᱸ ᱪᱟᱞᱟᱣ ᱞᱮᱱᱟ ᱠᱚ ᱩᱱᱤ ᱴᱷᱮᱱ ᱜᱟᱞᱢᱟᱨᱟᱣ, ᱡᱮ ᱜᱚᱝᱠᱮ ᱢᱟ ᱱᱤᱭᱟᱹ ᱫᱚ ᱥᱚᱢᱟᱫᱷᱟᱱ ᱠᱟᱛᱟᱞᱮᱢ, ᱟᱫᱚ ᱱᱚᱝᱠᱟ ᱡᱟᱭᱜᱟ ᱡᱚᱢᱤ, ᱛᱟᱭᱱᱚᱢ ᱛᱮᱫᱚ ᱡᱟᱭᱜᱟ ᱡᱚᱢᱤ ᱨᱮᱱᱟᱜ ᱜᱚᱞᱯᱚ ᱥᱮᱫ ᱦᱮᱡ ᱮᱱᱟ᱾ ᱪᱮᱫ ᱡᱟᱭᱜᱟ ᱡᱚᱢᱤ? 8 ᱮᱠᱚᱨ᱾ ᱡᱮ 8 ᱮᱠᱚᱨ ᱡᱟᱭᱜᱟ ᱞᱮ ᱮᱢᱟᱢᱟ, ᱮᱵᱟᱨ 8 ᱮᱠᱚᱨ ᱡᱟᱭᱜᱟ ᱟᱢᱮᱢ ᱡᱟᱦᱟᱸ ᱞᱮᱠᱟ ᱜᱮ ᱟᱢᱮᱢ ᱵᱟᱰᱟᱭᱟ, ᱟᱢᱮᱢ ᱮᱢᱟᱣᱟᱠᱚᱣᱟ ᱵᱟᱢ ᱮᱢᱟᱣᱟᱠᱚᱣᱟ, ᱮᱱᱠᱷᱟᱱ 8 ᱮᱠᱚᱨ ᱡᱟᱭᱜᱟ ᱞᱮ ᱮᱢᱟᱢ ᱠᱟᱱᱟ᱾ ᱩᱱ ᱥᱚᱢᱚᱭ ᱩᱱᱤ ᱢᱮᱱ ᱠᱮᱫᱟ, ᱴᱷᱤᱠ ᱜᱮᱭᱟ, ᱛᱟᱦᱞᱮ ᱤᱧ 8 ᱮᱠᱚᱨ ᱡᱟᱭᱜᱟᱧ ᱦᱟᱛᱟᱣᱟ, ᱮᱱᱠᱷᱟᱱ ᱟᱞᱚᱯᱮ ᱞᱟᱹᱭ ᱵᱟᱲᱟᱧᱟ, ᱡᱮᱞᱟ ᱠᱚᱢᱤᱴᱤ, ᱵᱞᱚᱠ ᱠᱚᱢᱤᱴᱤ ᱟᱨ ᱦᱟᱱᱛᱮ ᱥᱮᱱᱴᱨᱟᱞ ᱠᱚᱢᱤᱴᱤ, ᱟᱯᱮ ᱪᱮᱫ ᱯᱮ ᱵᱩᱡᱷᱟᱹᱣ ᱠᱚᱣᱟ, ᱵᱩᱡᱷᱟᱹᱣ ᱠᱚᱯᱮ᱾ ᱛᱚ ᱚᱱᱟ ᱞᱮᱠᱟᱛᱮ ᱩᱱᱠᱩ ᱠᱚ ᱢᱮᱱ ᱠᱮᱫᱟ, ᱛᱟᱦᱞᱮ ᱥᱴᱮᱴ ᱠᱚᱢᱤᱴᱤᱭᱟᱜ ᱢᱤᱫᱴᱮᱱ ᱥᱤᱜᱽᱱᱮᱪᱟᱨ ᱟᱹᱜᱩ ᱢᱮ᱾ ᱡᱚᱠᱷᱚᱱ ᱜᱮ ᱚᱱᱟ ᱠᱚ ᱨᱚᱲ ᱠᱮᱫᱟ, ᱩᱱ ᱠᱷᱚᱱ ᱜᱮ ᱩᱱᱤ ᱫᱚ ᱥᱟᱭᱤᱰ ᱮᱱᱟ᱾ ᱩᱱᱤ ᱠᱮᱫᱟ, ᱵᱟᱝ, ᱛᱟᱦᱞᱮ ᱵᱟᱹᱧ ᱢᱤᱭᱩᱪᱩᱣᱟᱞᱟ, ᱵᱟᱹᱧ ᱠᱚᱨᱟᱣᱟ᱾ ᱛᱚ ᱚᱱᱟ ᱞᱮᱠᱟᱛᱮ ᱩᱱᱠᱩ ᱟᱞᱟᱛᱮ ᱠᱚ ᱫᱟᱨᱚᱥᱛᱷᱚ ᱮᱱᱟ ᱟᱨᱦᱚᱸ, ᱡᱮ ᱫᱟᱫᱟ, ᱱᱚᱝᱠᱟ ᱱᱚᱝᱠᱟ ᱜᱷᱚᱴᱚᱱᱟ, ᱟᱞᱮ ᱢᱟ ᱱᱩᱭ ᱥᱟᱞᱟᱜ 8 ᱮᱠᱚᱨ ᱨᱮ ᱟᱡ ᱦᱚᱸᱭ ᱦᱮᱡ ᱞᱮᱫᱟ, ᱨᱮᱵᱮᱱ ᱞᱮᱱᱟ᱾ ᱟᱨ ᱨᱮᱵᱮᱱ ᱠᱟᱛᱮ ᱡᱚᱠᱷᱚᱱ ᱥᱴᱮᱴ ᱠᱚᱢᱤᱴᱤᱭᱟᱜ ᱠᱟᱛᱷᱟ ᱞᱮ ᱞᱟᱹᱭ ᱠᱮᱫᱟ, ᱩᱱ ᱥᱚᱢᱚᱭ ᱠᱷᱚᱱ ᱜᱮ ᱱᱩᱭ ᱥᱟᱭᱤᱰ ᱮᱱᱟ, ᱥᱟᱭᱤᱰ ᱮ ᱠᱟᱴᱟ ᱠᱮᱫᱟ, ᱵᱟᱝ ᱦᱩᱭᱩᱜᱼᱟ᱾ ᱛᱚ ᱚᱱᱟ ᱞᱮᱠᱟᱛᱮ ᱟᱯᱮ ᱢᱟ ᱧᱮᱞ ᱯᱮ, ᱟᱨ ᱢᱟ ᱱᱤᱭᱟᱹ ᱢᱟ ᱩᱛᱛᱚᱠᱛᱚ ᱟᱯᱮ, ᱛᱟᱭᱱᱚᱢ ᱫᱟᱨᱟᱢ ᱟᱞᱮ ᱦᱚᱸ ᱛᱮ ᱴᱟᱠᱟ ᱯᱚᱭᱥᱟ ᱦᱮᱱ ᱛᱮᱱ, ᱠᱳᱢᱯᱟᱱᱤ ᱛᱮᱠᱚ ᱟᱞᱮ ᱞᱤᱡ ᱟᱞᱮ ᱢᱟᱱᱮ ᱮᱢ ᱟᱠᱟᱫ ᱞᱮᱭᱟ, ᱰᱤᱨᱮᱠᱴᱚᱨ ᱪᱮᱧᱡᱽ ᱠᱟᱛᱮ 8-10 ᱠᱟᱨᱳᱲ ᱴᱟᱠᱟ ᱞᱮ ᱯᱷᱟᱸᱠᱟᱣ ᱠᱟᱫᱟ᱾ ᱟᱨ ᱚᱱᱟ ᱫᱚ ᱩᱱᱠᱩ ᱦᱚᱸᱠᱚ ᱵᱟᱰᱟᱭᱟ, ᱞᱚᱥᱟ ᱛᱟᱠᱚ ᱦᱚᱸᱠᱚ ᱵᱟᱰᱟᱭᱟ, ᱟᱠᱚ ᱠᱚ ᱵᱟᱰᱟᱭ ᱠᱟᱛᱮ ᱜᱮ ᱱᱚᱝᱠᱟᱱᱟᱜ ᱞᱮ ᱠᱚᱨᱟᱣ ᱟᱠᱟᱫᱟ᱾ ᱢᱮᱱᱠᱷᱟᱱ ᱱᱚᱝᱠᱟᱱᱟᱜ ᱟᱞᱮ ᱱᱚᱝᱠᱟᱭ ᱠᱚᱨᱟᱣᱟ, ᱱᱚᱝᱠᱟᱭ ᱯᱷᱟᱸᱥᱟᱣ ᱜᱤᱰᱤ ᱠᱟᱞᱮᱭᱟ, ᱟᱞᱮ ᱦᱚᱸ ᱵᱟᱞᱮ ᱵᱟᱰᱟᱭ ᱠᱟᱱᱟ᱾ ᱛᱚ ᱟᱞᱮ ᱞᱮ ᱠᱚᱠᱚᱭ ᱠᱟᱱᱟ ᱡᱟᱛᱮ ᱮᱨᱤᱭᱟ ᱨᱮᱱ ᱦᱚᱲ ᱠᱟᱱᱟᱞᱮ, ᱩᱛᱛᱚᱠᱛᱚ ᱟᱨ ᱚᱥᱟᱱᱛᱤ ᱟᱞᱚ ᱦᱩᱭᱩᱜ ᱢᱟ ᱟᱞᱮ ᱛᱟᱞᱟᱨᱮ᱾ ᱟᱨ ᱱᱚᱣᱟ ᱟᱯᱮ ᱢᱟ ᱥᱚᱢᱟᱫᱷᱟᱱ ᱜᱤᱰᱤ ᱠᱟᱜ ᱯᱮ᱾ ᱟᱨ ᱟᱡ ᱢᱟ ᱵᱟᱭ ᱧᱟᱯᱟᱢᱚᱜ ᱠᱟᱱᱟ ᱢᱚᱡᱽ ᱛᱮᱦᱚᱸ, ᱟᱨ ᱱᱤᱛᱚᱜ ᱢᱟ ᱚᱲᱟᱜ ᱨᱮᱦᱚᱸ ᱵᱟᱹᱱᱩᱭᱟ᱾ ᱟᱫᱚ ᱤᱱᱟᱹ ᱠᱮ ᱵᱟᱫ ᱚᱲᱟᱜ ᱨᱮᱫᱚ ᱵᱟᱹᱱᱩᱭᱟ, ᱩᱱᱤ ᱫᱚ ᱫᱟᱹᱲ ᱩᱛᱟᱹᱨ ᱠᱮᱫᱟ ᱮᱴᱟᱜ ᱥᱮᱫ᱾ ᱟᱨ ᱮᱴᱟᱜ ᱥᱮᱫ ᱠᱷᱚᱱ ᱩᱱᱤ ᱚᱸᱰᱮ ᱱᱮᱛᱨᱤᱛᱵ ᱠᱟᱱᱟ᱾ ᱛᱚ ᱚᱱᱟ ᱞᱮᱠᱟᱛᱮ ᱩᱱᱠᱩ ᱩᱱ ᱦᱤᱞᱳᱜ 4 ᱛᱟᱹᱨᱤᱠᱷ ᱫᱚ ᱦᱚᱦᱚ ᱦᱩᱭᱱᱟ᱾ ᱛᱚ 4 ᱛᱟᱹᱨᱤᱠᱷ ᱟᱞᱮ ᱱᱚᱣᱟ ᱞᱮ ᱯᱷᱟᱭᱱᱟᱞ ᱠᱮᱫᱟ ᱡᱮ ᱡᱮᱦᱮᱛᱩ ᱟᱯᱮ 8 ᱮᱠᱚᱨ ᱟᱯᱮ ᱛᱮᱜᱮ ᱮᱢᱚᱜ ᱯᱮ ᱢᱮᱱ ᱞᱮᱫᱟ, ᱛᱟᱦᱞᱮ ᱟᱨ ᱠᱤᱪᱷᱩ ᱮᱢ ᱯᱮ, ᱟᱨ ᱵᱟᱝ ᱢᱟ 8 ᱮᱠᱚᱨ ᱢᱟ ᱟᱯᱮ ᱛᱮᱜᱮ ᱯᱮ ᱮᱢᱚᱜ ᱯᱮ ᱢᱮᱱ ᱟᱠᱟᱫ, ᱛᱟᱦᱞᱮ ᱟᱨ ᱠᱤᱪᱷᱩ ᱯᱮ ᱡᱩᱴᱤ ᱯᱮ, ᱟᱞᱮ ᱞᱮ ᱢᱮᱱᱟ ᱵᱟᱝ, ᱱᱚᱜᱼᱚᱭ ᱱᱮᱛᱨᱤᱛᱵ ᱢᱤᱫᱴᱮᱡ, ᱪᱮᱫ ᱠᱚ ᱢᱮᱛᱟᱜ ᱠᱟᱱᱟ, Call recording has now ended. ᱟᱫᱚ ᱚᱱᱟ ᱞᱮᱠᱟᱛᱮ ᱪᱮᱫ ᱠᱚ ᱢᱮᱛᱟᱜ ᱠᱟᱱᱟ, ᱚᱱᱟ 8 ᱮᱠᱚᱨ ᱡᱟᱭᱜᱟ ᱨᱮ ᱚᱱᱟ ᱫᱚ 14 ᱮᱠᱚᱨ ᱡᱟᱭᱜᱟ ᱨᱮ ᱦᱮᱡ ᱮᱱᱟ, ᱢᱟᱱᱮ 14 ᱮᱠᱚᱨ ᱡᱟᱭᱜᱟ ᱠᱚ ᱮᱢᱚᱜᱼᱟ᱾ ᱴᱷᱤᱠ ᱠᱟᱛᱷᱟ ᱠᱟᱱᱟ, ᱠᱳᱭ ᱵᱟᱛ ᱵᱟᱝ ᱠᱟᱱᱟ, 14 ᱮᱠᱚᱨ ᱡᱟᱭᱜᱟ ᱠᱚ ᱮᱢᱚᱜᱼᱟ᱾ ᱟᱫᱚ ᱚᱱᱟ ᱞᱮᱠᱟᱛᱮ ᱱᱩᱠᱩ ᱚᱱᱟ ᱠᱚ ᱨᱮᱵᱮᱱ ᱮᱱᱟ ᱥᱮ ᱟᱞᱮ 14 ᱮᱠᱚᱨ ᱡᱟᱭᱜᱟ ᱠᱷᱚᱱ 1 ᱮᱠᱚᱨ ᱦᱚᱸ ᱦᱟᱱᱛᱮ ᱱᱟᱛᱮ ᱵᱟᱞᱮ ᱮᱢᱚᱜᱼᱟ᱾ ᱟᱫᱚ ᱚᱱᱟ ᱟᱫᱷᱟᱨ ᱛᱮ ᱚᱱᱟ ᱜᱮ ᱦᱟᱸᱜ ᱞᱮ ᱜᱟᱞᱢᱟᱨᱟᱣ ᱠᱮᱫᱟ ᱟᱨ ᱚᱱᱟ ᱜᱮᱞᱮ ᱢᱮᱛᱟ ᱠᱚ ᱠᱟᱱᱟ ᱡᱮ ᱫᱮᱠᱷᱚ ᱵᱷᱟᱭ, ᱱᱚᱝᱠᱟ ᱱᱚᱝᱠᱟ, ᱟᱨ ᱡᱮᱫᱟ ᱡᱮᱫᱤ ᱠᱟᱛᱮ ᱫᱚ ᱞᱟᱵᱷ ᱵᱟᱹᱱᱩᱜᱼᱟ᱾ ᱡᱮᱦᱮᱛᱩ ᱛᱟᱦᱮᱱ ᱦᱚᱲ ᱠᱟᱱᱟ ᱠᱚ, ᱟᱯᱮ ᱦᱚᱸ ᱛᱟᱦᱮᱱ ᱦᱩᱭᱩᱜᱼᱟ, ᱩᱱᱠᱩ ᱦᱚᱸ ᱛᱟᱦᱮᱱ ᱦᱩᱭᱩᱜᱼᱟ᱾ ᱟᱨ ᱡᱮᱦᱮᱛᱩ ᱚᱸᱰᱮ ᱥᱚᱝᱜᱚᱴᱷᱚᱱ ᱫᱚ ᱵᱟᱹᱱᱩᱜᱼᱟ ᱪᱚᱯᱨᱟ ᱵᱞᱚᱠ ᱨᱮᱫᱚ, ᱠᱷᱟᱹᱞᱤ ᱞᱤᱰᱟᱨ ᱜᱮ ᱢᱮᱱᱟᱜ ᱠᱚ ᱛᱟᱵᱚᱱᱟ᱾ ᱮᱱᱠᱷᱟᱱ ᱱᱤᱛᱚᱜ ᱵᱚᱞᱚ ᱛᱚᱨᱟ ᱨᱮᱜᱮ ᱡᱩᱫᱤ ᱟᱯᱮ ᱯᱮ ᱱᱚᱝᱠᱟᱭᱟ ᱟᱨ ᱟᱯᱮ ᱯᱮ ᱱᱚᱰᱮ ᱥᱚᱝᱜᱚᱴᱷᱚᱱ ᱵᱟᱯᱮ ᱵᱟᱲᱦᱟᱣ ᱦᱚᱪᱚ ᱫᱟᱲᱮᱭᱟᱛᱟ ᱵᱚᱱᱟ, ᱟᱨ ᱱᱤᱭᱟᱹ ᱢᱤᱫᱴᱮᱱ ᱩᱛᱛᱚᱯᱛᱚ ᱥᱨᱤᱥᱴᱤ ᱠᱟᱱᱟ, ᱮᱱᱠᱷᱟᱱ ᱫᱚ ᱱᱤᱭᱟᱹ ᱢᱟ ᱴᱷᱤᱠ ᱡᱤᱱᱤᱥ ᱵᱟᱝ ᱠᱟᱱᱟ᱾ ᱱᱚᱣᱟ ᱫᱚ ᱱᱚᱰᱮ ᱜᱮ ᱥᱚᱢᱟᱫᱷᱟᱱ ᱜᱤᱰᱤ ᱠᱟᱜ ᱡᱟᱹᱨᱩᱲ ᱠᱟᱱᱟ᱾ ᱛᱚ ᱚᱱᱟ ᱞᱮᱠᱟᱛᱮ ᱱᱩᱠᱩ ᱵᱟᱠᱚ ᱢᱟᱱᱟᱣ ᱵᱟᱛᱟᱣᱟ, ᱱᱩᱠᱩ ᱫᱚ 400 ᱵᱤᱜᱷᱟᱹ ᱜᱮ 200 ᱮᱠᱚᱨ ᱜᱮᱠᱚ ᱦᱟᱛᱟᱣᱟ᱾ ᱮᱱᱠᱷᱟᱱ 200 ᱮᱠᱚᱨ ᱠᱚ ᱦᱟᱛᱟᱣ ᱠᱷᱟᱱ ᱟᱞᱮ ᱫᱚ ᱪᱤᱠᱟᱹ ᱛᱮᱞᱮ ᱮᱢ ᱫᱟᱲᱮᱭᱟᱠᱚᱣᱟ? ᱚᱱᱟ ᱫᱚ ᱵᱮᱠᱛᱤᱜᱚᱛᱚ ᱤᱧ ᱵᱟᱵᱟᱣᱟᱜ ᱥᱚᱢᱯᱚᱛᱤ ᱦᱚᱸ ᱵᱟᱝ ᱠᱟᱱᱟ, ᱥᱮᱸᱜᱮᱞ ᱚᱵᱷᱤᱡᱟᱱᱟᱜ ᱥᱚᱢᱯᱚᱛᱤ ᱦᱚᱸ ᱵᱟᱝ ᱠᱟᱱᱟ᱾ ᱡᱩᱫᱤ ᱟᱯᱮ ᱵᱮᱠᱛᱤᱜᱚᱛᱚ 400 ᱵᱤᱜᱷᱟᱹ ᱜᱮ ᱡᱩᱫᱤ ᱫᱚᱠᱷᱚᱞ ᱥᱟᱱᱟᱭᱮᱫ ᱯᱮ ᱠᱷᱟᱱ, ᱮᱱᱠᱷᱟᱱ ᱫᱚᱠᱷᱚᱞ ᱠᱚ ᱟᱞᱮ ᱫᱚ ᱪᱤᱠᱟᱹ ᱛᱮᱞᱮ ᱢᱟᱱᱟ ᱫᱟᱲᱮᱭᱟᱯᱮᱭᱟ? ᱵᱟᱞᱮ ᱢᱟᱱᱟ ᱫᱟᱲᱮᱭᱟᱯᱮᱭᱟ᱾ ᱟᱨ ᱥᱚᱢᱟᱫᱷᱟᱱ ᱨᱮᱦᱚᱸ ᱡᱩᱫᱤ ᱵᱟᱯᱮ ᱦᱤᱡᱩᱜᱼᱟ, ᱮᱱᱠᱷᱟᱱ ᱴᱷᱤᱠ ᱜᱮᱭᱟ᱾ ᱟᱫᱚ ᱚᱱᱟ ᱞᱮᱠᱟᱛᱮ ᱟᱯᱮ ᱡᱩᱫᱤ ᱥᱤᱥᱴᱮᱢ ᱟᱨ ᱰᱤᱥᱤᱯᱞᱤᱱ ᱵᱟᱯᱮ ᱢᱟᱱᱟᱣ ᱵᱟᱛᱟᱣᱟ ᱟᱨ ᱱᱚᱣᱟ ᱟᱫᱷᱟᱨ ᱛᱮ ᱡᱩᱫᱤ ᱵᱟᱯᱮ ᱛᱟᱦᱮᱱᱟ, ᱟᱪᱪᱷᱟ, ᱟᱯᱮ ᱠᱚ ᱵᱷᱤᱛᱨᱤ ᱨᱮ ᱢᱤᱫ ᱦᱚᱲ ᱯᱮ ᱨᱮᱠᱚᱨᱰ ᱮᱫᱟ ᱚᱠᱚᱭ? ᱨᱮᱠᱚᱨᱰ ᱵᱟᱞᱟ ᱫᱚ ᱚᱠᱚᱭ ᱢᱮᱱᱟᱜ ᱠᱚ ᱛᱟᱞᱮᱭᱟ? ᱟᱨᱮ ᱵᱷᱟᱹᱭ, ᱱᱚᱰᱮ ᱨᱮᱠᱚᱨᱰ ᱟᱸᱡᱚᱢ ᱮᱱᱟ᱾ ᱤᱧ ᱢᱟ ᱨᱮᱠᱚᱨᱰ ᱫᱚ ᱵᱟᱹᱧ ᱦᱟᱛᱟᱣ ᱠᱟᱜ ᱯᱮ, ᱤᱧ ᱞᱟᱦᱟ ᱨᱮᱜᱮ ᱯᱟᱨᱢᱤᱥᱚᱱ ᱯᱮ ᱦᱟᱛᱟᱣ ᱠᱮᱭᱟ ᱤᱧ ᱴᱷᱮᱱ᱾ ᱵᱟ, ᱤᱧ ᱫᱚ ᱵᱟᱹᱧ ᱨᱮᱠᱚᱨᱰ ᱮᱫᱟ ᱵᱟᱹᱵᱩ, ᱤᱧ ᱫᱚ᱾ ᱵᱟᱝ, ᱚᱸᱰᱮ ᱨᱮᱠᱚᱨᱰ ᱟᱣᱟᱡᱽ ᱠᱟᱱᱟ᱾ ᱤᱧ ᱟᱯᱮ ᱯᱮ ᱠᱩᱞᱤᱫᱤᱧ ᱠᱟᱱᱟ, ᱤᱧ ᱟᱯᱮᱧ ᱞᱟᱹᱭ ᱟᱯᱮ ᱠᱟᱱᱟ ᱡᱟᱱᱠᱟᱨᱤ᱾ ᱟᱪᱪᱷᱟ ᱜᱚᱢᱠᱮ, ᱠᱟᱛᱷᱟ ᱫᱚᱞᱮ ᱟᱸᱡᱚᱢ ᱠᱮᱫ ᱛᱟᱢᱟ, ᱟᱸᱡᱚᱢ ᱠᱤᱫᱟᱹᱧ ᱤᱧ ᱫᱚ᱾ ᱦᱮᱸ᱾ ᱵᱤᱥᱚᱭ ᱛᱮᱫ ᱦᱩᱭᱱᱟ ᱢᱤᱰᱤᱭᱟ ᱨᱮ ᱡᱟᱦᱟᱸ ᱯᱨᱚᱠᱟᱥ, ᱚᱱᱟ ᱫᱚ 14 ᱮᱠᱚᱨ ᱫᱚ ᱵᱟᱝ, 15 ᱮᱠᱚᱨ ᱮᱢᱚᱜ ᱠᱚ ᱨᱟᱹᱡᱤ ᱠᱟᱱᱟ᱾ ᱟᱨ ᱢᱤᱫᱴᱤᱡ ᱠᱟᱛᱷᱟ ᱡᱟᱦᱟᱸ ᱯᱨᱚᱠᱟᱥ ᱟᱠᱟᱱᱟ, ᱟᱯᱮ ᱱᱮᱛᱨᱤᱛᱛᱚ ᱠᱚ ᱵᱟᱝᱢᱟ 70 ᱞᱟᱠᱷ ᱴᱟᱠᱟ ᱯᱮ ᱦᱟᱛᱟᱣ ᱠᱟᱫᱟ᱾ ᱟᱨ ᱢᱤᱫᱴᱤᱡ ᱠᱟᱛᱷᱟ, 10 ᱞᱟᱠᱷ ᱫᱚ ᱱᱚᱜᱚᱫ ᱠᱚ ᱮᱢ ᱟᱠᱟᱫᱼᱟ᱾ ᱟᱨ ᱵᱟᱹᱠᱤ 60 ᱞᱟᱠᱷ ᱫᱚ ᱪᱮᱠ ᱠᱚ ᱮᱢᱚᱜᱼᱟ ᱥᱮ ᱠᱚ ᱮᱢ ᱟᱠᱟᱫᱼᱟ, ᱛᱚᱵᱮ ᱩᱱᱠᱩ ᱦᱚᱲ ᱞᱟᱜᱟ ᱞᱮᱠᱚ ᱠᱷᱟᱱ ᱛᱟᱨᱯᱚᱨᱮ ᱚᱱᱟ ᱵᱟᱹᱠᱤ 60 ᱞᱟᱠᱷ ᱴᱟᱠᱟ ᱫᱚ ᱧᱟᱢᱚᱜᱼᱟ᱾ ᱱᱚᱣᱟ ᱠᱟᱛᱷᱟ ᱢᱤᱰᱤᱭᱟ ᱨᱮ ᱯᱨᱚᱠᱟᱥ᱾ ᱟᱨ ᱢᱤᱫᱴᱤᱡ ᱠᱟᱛᱷᱟ, ᱟᱢ ᱡᱟᱦᱟᱸᱢ ᱞᱟᱹᱭᱮᱫᱟ, ᱱᱤᱛᱚᱜ 20-30 ᱡᱚᱱ ᱯᱚᱨᱤᱵᱟᱨ ᱢᱮᱱᱟᱜ ᱠᱚᱣᱟ᱾ ᱚᱸᱰᱮ ᱱᱤᱛᱚᱜ ᱩᱱᱠᱩ ᱫᱚᱠᱚ ᱞᱟᱹᱭᱫᱟ, ᱮᱠᱷᱚᱱᱳ 104-5 ᱡᱚᱱᱴᱤ ᱯᱚᱨᱤᱵᱟᱨ ᱢᱮᱱᱟᱜ ᱠᱚᱣᱟ᱾ ᱦᱮᱸ᱾ ᱟᱫᱚ ᱱᱩᱠᱩ ᱡᱟᱦᱟᱸᱭ ᱠᱚ ᱫᱟᱞ ᱦᱚᱪᱚ ᱟᱠᱟᱱ, ᱱᱩᱠᱩ ᱡᱟᱦᱟᱸᱭ ᱠᱚ ᱫᱟᱞ ᱦᱚᱪᱚ ᱟᱠᱟᱱ, ᱦᱮᱸ᱾ ᱟᱨ ᱱᱩᱠᱩ ᱦᱚᱸ ᱠᱤᱱᱛᱩ ᱚᱱᱠᱟᱱ ᱠᱟᱛᱷᱟ ᱜᱮᱠᱚ ᱞᱟᱹᱭᱮᱫᱼᱟ᱾ ᱩᱱᱤ ᱦᱟᱥᱯᱟᱛᱟᱞ ᱵᱮᱰ ᱨᱮ ᱜᱤᱛᱤᱡ ᱠᱟᱛᱮ ᱡᱟᱦᱟᱸ ᱥᱴᱮᱴᱢᱮᱱᱴ ᱮ ᱮᱢᱮᱫ ᱫᱚ᱾ ᱤᱧ ᱵᱟᱯᱮ ᱞᱟᱹᱭ ᱢᱩᱪᱟᱹᱫ ᱦᱚᱪᱚ ᱫᱟ, ᱤᱧ ᱞᱟᱹᱭ ᱢᱩᱪᱟᱹᱫ ᱠᱟᱜ ᱞᱮᱜᱮ ᱛᱚᱵᱮ ᱥᱮ᱾ ᱩᱱᱤ ᱱᱚᱝᱠᱟᱱ ᱠᱟᱛᱷᱟᱭ ᱢᱮᱱᱫᱟ᱾ ᱟᱫᱚᱧ ᱢᱮᱱᱫᱟ, ᱱᱚᱜᱼᱚ ᱱᱚᱣᱟ ᱠᱚ ᱠᱟᱛᱷᱟ ᱫᱚ ᱛᱤᱱᱟᱹᱜ ᱜᱟᱱ ᱛᱟᱦᱚᱞᱮ ᱥᱟᱹᱨᱤᱭᱟ ᱥᱮ ᱵᱟᱝ? ᱫᱮᱠᱷᱚ, ᱩᱱᱠᱩ ᱦᱚᱲ ᱫᱚ ᱟᱞᱮ ᱥᱟᱞᱟᱜ ᱵᱟᱠᱚ ᱧᱟᱯᱟᱢᱟ, ᱢᱤᱴᱤᱝ ᱦᱚᱸ ᱵᱟᱠᱚ ᱦᱮᱡᱼᱟ, ᱴᱷᱤᱠ ᱜᱮᱭᱟ? ᱮᱱᱠᱷᱟᱱ ᱩᱱᱤ ᱦᱟᱥᱯᱟᱛᱟᱞ ᱵᱮᱰ ᱨᱮ ᱜᱤᱛᱤᱡ ᱠᱟᱛᱮ ᱪᱤᱠᱟᱹᱛᱮᱭ ᱵᱩᱡᱷᱟᱹᱣ ᱫᱟᱲᱮᱭᱟᱫᱟ ᱡᱮ ᱚᱸᱰᱮ ᱟᱞᱮ ᱴᱟᱠᱟ ᱞᱮ ᱦᱟᱛᱟᱣ ᱠᱟᱜ? ᱩᱱᱠᱩ ᱢᱟ ᱩᱛᱛᱚᱨ ᱫᱤᱱᱟᱡᱽᱯᱩᱨ ᱡᱮᱞᱟ ᱠᱚᱢᱤᱴᱤ ᱨᱮᱠᱚ ᱛᱟᱦᱮᱸ ᱠᱟᱱᱟ, ᱵᱟᱹᱠᱤᱭᱟᱱ ᱟᱞᱮ ᱦᱚᱸ ᱱᱚᱛᱮ ᱞᱮ ᱠᱷᱚᱡ ᱞᱮ ᱛᱟᱦᱮᱸ ᱠᱟᱱᱟ᱾ ᱛᱚ ᱛᱤᱱ ᱥᱚᱢᱚᱭ ᱟᱞᱮ ᱴᱟᱠᱟ ᱞᱮ ᱦᱟᱛᱟᱣ ᱠᱮᱫᱟ? ᱠᱟᱨᱚᱱ ᱫᱚ ᱱᱚᱣᱟ ᱠᱟᱱᱟ, ᱚᱱᱟ 14 ᱮᱠᱚᱨ ᱥᱚᱢᱟᱱ ᱯᱨᱟᱭ 1.5 ᱠᱳᱴᱤ ᱴᱟᱠᱟ ᱜᱟᱱ ᱜᱮ ᱦᱩᱭᱩᱜ ᱠᱟᱱᱟ᱾ ᱱᱩᱠᱩ ᱩᱱ ᱥᱚᱢᱚᱭ ᱚᱱᱟ ᱠᱚ ᱢᱮᱱ ᱠᱮᱫᱟ, ᱦᱳᱭ, ᱴᱟᱠᱟ ᱯᱮ ᱦᱟᱛᱟᱣ ᱠᱷᱟᱡ ᱴᱟᱠᱟ ᱞᱮ ᱮᱢᱟ ᱯᱮᱭᱟ, ᱟᱨ ᱡᱟᱭᱜᱟ ᱯᱮ ᱦᱟᱛᱟᱣ ᱠᱷᱟᱡ ᱡᱟᱭᱜᱟ ᱞᱮ ᱮᱢᱟ ᱯᱮᱭᱟ᱾ ᱛᱚ ᱟᱞᱮᱭᱟᱜ ᱵᱚᱠᱛᱚᱵᱚ ᱛᱟᱦᱮᱸ ᱠᱟᱱᱟ, ᱡᱮᱦᱮᱛᱩ ᱚᱸᱰᱮ ᱦᱚᱲ ᱠᱚ ᱪᱟᱞᱟᱣ ᱟᱠᱟᱱᱟ, ᱤᱫᱤ ᱟᱠᱟᱫ ᱠᱚᱣᱟ ᱠᱚ, ᱛᱟᱦᱚᱞᱮ ᱴᱟᱠᱟ ᱫᱚᱞᱮ ᱪᱤᱠᱟᱹᱭᱟ? ᱩᱱᱠᱩ ᱜᱮ ᱡᱟᱦᱟᱸ ᱯᱚᱨᱤᱵᱟᱨ ᱚᱸᱰᱮ ᱠᱚ ᱛᱟᱦᱮᱱ ᱢᱟ, ᱩᱱᱠᱩ ᱡᱟᱭᱜᱟ ᱠᱚ ᱨᱮᱥᱴ ᱤᱭᱟᱹ ᱟᱠᱚ ᱯᱮ, ᱯᱟᱴᱴᱟ ᱠᱚ ᱡᱟᱛᱮ ᱠᱚ ᱧᱟᱢ ᱢᱟ, ᱚᱱᱟ ᱨᱮᱱᱟᱜ ᱥᱚᱦᱚᱡᱳᱜᱤᱛᱟ ᱟᱠᱚ ᱯᱮ, ᱚᱸᱰᱮ ᱡᱟᱛᱮ ᱠᱚ ᱛᱟᱦᱮᱸ ᱫᱟᱲᱮᱭᱟᱜ ᱢᱟ, ᱱᱚᱣᱟ ᱠᱚ ᱮᱢᱟ ᱠᱚ ᱯᱮ, ᱮᱱᱠᱷᱟᱱ ᱜᱮ ᱦᱩᱭᱱᱟ᱾ ᱟᱫᱚ ᱱᱚᱣᱟ ᱥᱚᱢᱟᱫᱷᱟᱱ ᱨᱮ ᱱᱩᱠᱩ ᱵᱟᱠᱚ ᱦᱮᱡ ᱞᱮᱱᱟ᱾ ᱵᱟᱠᱚ ᱦᱮᱡ ᱞᱮᱱᱠᱷᱟᱱ ᱥᱳᱠᱚᱡᱽ ᱱᱳᱴᱤᱥ ᱦᱚᱸᱞᱮ ᱮᱢ ᱠᱮᱫᱟ᱾ ᱥᱳᱠᱚᱡᱽ ᱞᱮᱠᱟ ᱡᱟᱦᱟᱸᱭ ᱱᱤᱛᱚᱜ ᱫᱩᱨᱜᱟ ᱵᱟᱹᱵᱩ ᱢᱮᱱᱮᱫ ᱠᱟᱱᱮ, ᱩᱱᱤ ᱟᱡ ᱠᱷᱩᱫ ᱯᱮᱰ ᱨᱮ ᱚᱞ ᱠᱟᱛᱮ 4 ᱛᱟᱹᱨᱤᱠᱷᱮ ᱱᱳᱴᱤᱥ ᱮ ᱡᱟᱹᱨᱤ ᱠᱮᱫᱟ ᱡᱮ ᱱᱚᱣᱟ ᱡᱟᱦᱟᱸ ᱠᱮᱱᱫᱨᱚ ᱠᱚᱢᱤᱴᱤᱭᱟᱜ ᱥᱤᱫᱽᱫᱷᱟᱱᱛᱚ ᱪᱩᱲᱟᱱᱛᱚ ᱠᱟᱱᱟ, ᱟᱨ ᱱᱚᱣᱟ ᱡᱟᱦᱟᱸ ᱯᱮ ᱢᱮᱱ ᱠᱟᱫᱟ, ᱱᱚᱣᱟ ᱟᱫᱷᱟᱨ ᱛᱮ ᱟᱯᱮ ᱥᱳᱠᱚᱡᱽ ᱠᱮᱫ ᱯᱮᱭᱟᱞᱮ, ᱱᱚᱣᱟ ᱵᱷᱤᱛᱨᱤ ᱞᱤᱠᱷᱤᱛ ᱟᱠᱟᱨ ᱛᱮ ᱟᱯᱮ ᱮᱢ ᱯᱮ᱾ ᱢᱮᱱᱠᱷᱟᱱ ᱱᱩᱠᱩ ᱦᱚᱲ ᱱᱤᱛ ᱫᱷᱟᱹᱵᱤᱡ ᱦᱚᱸ ᱥᱳᱠᱚᱡᱽ ᱞᱮᱴᱟᱨ ᱨᱮᱱᱟᱜ ᱮᱱᱥᱟᱨ ᱵᱟᱠᱚ ᱮᱢ ᱨᱩᱣᱟᱹᱲ ᱞᱮᱫᱟ᱾ ᱟᱨ ᱚᱱᱟ ᱠᱮ ᱵᱟᱫ ᱡᱚᱠᱷᱚᱱ ᱱᱩᱭ ᱫᱩᱨᱜᱟ ᱡᱟᱦᱟᱸ ᱯᱨᱮᱥᱤᱰᱮᱱᱴ ᱮ ᱛᱟᱦᱮᱸ ᱠᱟᱱᱟ, ᱥᱳᱠᱚᱡᱽ ᱱᱳᱴᱤᱥ ᱮ ᱤᱥᱩ ᱠᱮᱫᱟ, ᱛᱟᱨᱯᱚᱨᱮ ᱯᱚᱨᱮ ᱟᱡ ᱦᱚᱸᱭ ᱦᱟᱣᱟᱭᱮᱱᱟ, ᱦᱚᱲ ᱵᱟᱹᱱᱩᱭᱟ, ᱯᱷᱳᱱ ᱛᱮ ᱵᱟᱞᱮ ᱧᱟᱢᱟ, ᱪᱮᱫ ᱦᱚᱸ ᱵᱟᱞᱮ ᱧᱟᱢᱮᱭᱟ᱾ ᱡᱚᱠᱷᱚᱱ ᱵᱟᱞᱮ ᱧᱟᱢᱮ ᱠᱟᱱᱟ, ᱛᱟᱦᱚᱞᱮ ᱩᱛᱛᱚᱨ ᱫᱤᱱᱟᱡᱽᱯᱩᱨ ᱨᱮ ᱠᱟᱨᱡᱚᱠᱚᱨᱤ ᱥᱚᱵᱷᱟᱯᱚᱛᱤ ᱵᱮᱱᱟᱣ ᱦᱩᱭᱩᱜᱼᱟ᱾ ᱡᱚᱠᱷᱚᱱ ᱵᱮᱱᱟᱣ ᱦᱩᱭᱱᱟ ᱢᱤᱫ ᱦᱚᱲ, ᱩᱱᱤ ᱦᱚᱸ ᱪᱟᱞᱟᱣ ᱠᱟᱛᱮ ᱨᱟᱛᱟᱨᱟᱛᱤ ᱠᱚ ᱦᱩᱢᱠᱤ ᱠᱮᱫᱮᱭᱟ᱾ ᱱᱩᱠᱩ ᱪᱟᱞᱟᱣ ᱠᱟᱛᱮ ᱩᱱᱤ ᱴᱷᱮᱱ ᱞᱮ ᱯᱷᱳᱱ ᱠᱮᱫᱟ, ᱩᱱᱤ ᱠᱮᱫᱟ, "ᱪᱮᱫ ᱵᱮᱯᱟᱨ ᱟᱢ ᱱᱚᱝᱠᱟ ᱠᱮᱫ ᱫᱚᱢ?" ᱠᱟᱫᱟ, "ᱦᱮᱸ, ᱤᱧ ᱢᱟ ᱫᱩᱨᱜᱟ ᱟᱨ ᱞᱚᱥᱠᱚᱨ ᱥᱚᱨᱠᱟᱨ ᱛᱮᱠᱚ ᱦᱮᱡ ᱠᱟᱛᱮ ᱠᱚ ᱦᱩᱢᱠᱤ ᱠᱚ ᱮᱢᱟᱣᱫᱤᱧᱟ ᱡᱮ 50 ᱞᱟᱠᱷ ᱴᱟᱠᱟ ᱨᱮᱱᱟᱜ ᱠᱮᱥ ᱞᱮ ᱮᱢᱟᱢᱟ ᱟᱨ ᱞᱮ ᱡᱮᱞ ᱞᱮ ᱵᱷᱚᱨᱟᱣ ᱢᱮᱭᱟ᱾" ᱱᱚᱝᱠᱟ ᱠᱚ ᱦᱩᱢᱠᱤ ᱠᱤᱫᱤᱧ ᱛᱮ ᱤᱧ ᱱᱚᱝᱠᱟᱱᱟᱜ ᱵᱚᱭᱟᱱᱤᱧ ᱮᱢ ᱠᱮᱫᱟ᱾ ᱛᱚ ᱢᱤᱫᱴᱮᱡ ᱡᱮᱞᱟ ᱯᱚᱫᱟᱫᱷᱤᱠᱟᱨᱤ ᱢᱤᱫᱴᱮᱡ ᱟᱭᱟᱜ ᱤᱢᱟᱱᱫᱟᱨ ᱟᱨ ᱥᱟᱪᱟᱭ ᱵᱟᱭ ᱫᱚᱦᱚᱭᱟ, ᱢᱤᱫ ᱦᱚᱲᱮ ᱦᱩᱢᱠᱤᱭᱮᱭᱟ ᱜᱩᱱᱰᱟ ᱵᱟᱦᱤᱱᱤ ᱞᱮᱠᱟ, ᱮᱱᱠᱷᱟᱱ ᱡᱚᱠᱷᱚᱱ ᱩᱱᱤ ᱪᱮᱛᱟᱱ ᱨᱮ ᱟᱨᱦᱚᱸ ᱮᱠᱥᱮᱱ ᱤᱧ ᱟᱛᱟᱝᱟ, ᱢᱤᱫ ᱢᱟᱥ ᱯᱚᱨᱮ ᱞᱟᱹᱭᱟ ᱡᱮ ᱱᱩᱭ ᱱᱩᱱᱟᱹᱜ ᱞᱟᱠᱷ ᱴᱟᱠᱟ ᱦᱟᱛᱟᱣ ᱠᱟᱜ, ᱱᱚᱝᱠᱟᱱᱟᱜ ᱪᱮᱠ ᱮ ᱦᱟᱛᱟᱣ ᱠᱟᱫᱟ᱾ ᱟᱫᱚ ᱦᱟᱛᱟᱣ ᱠᱟᱜ ᱠᱷᱟᱡ ᱟᱡ ᱠᱚᱢᱯᱞᱮᱱ ᱢᱟᱥᱮ ᱛᱷᱟᱱᱟ ᱨᱮ᱾ ᱪᱮᱫᱟᱜ ᱛᱷᱤᱨ ᱠᱟᱱᱟ? 1 ᱢᱟᱥ ᱪᱮᱫᱟᱜ ᱛᱷᱤᱨ ᱞᱮᱱᱟ ᱱᱩᱭ? ᱡᱚᱠᱷᱚᱱ ᱟᱡ ᱵᱤᱨᱳᱫᱷ ᱨᱮ ᱯᱟᱵᱽᱞᱤᱠ ᱱᱳᱴᱤᱥ ᱤᱧ ᱡᱟᱹᱨᱤ ᱠᱮᱫᱟ, ᱩᱱ ᱠᱷᱚᱱ ᱜᱮ ᱴᱟᱠᱟ ᱨᱮᱱᱟᱜ ᱜᱚᱞᱯᱚᱭ ᱟᱹᱜᱩ ᱠᱮᱫᱟ᱾ ᱟᱨ ᱥᱮᱸᱜᱮᱞ ᱚᱵᱷᱤᱡᱟᱱ ᱨᱮ ᱛᱟᱦᱮᱸ ᱠᱟᱱ ᱛᱟᱦᱮᱱᱟ ᱫᱚ ᱪᱤᱞᱤ ᱠᱩᱢᱵᱽᱲᱩᱭ ᱛᱟᱦᱮᱸ ᱠᱟᱱᱟ? ᱥᱮᱸᱜᱮᱞ ᱚᱵᱷᱤᱡᱟᱱ ᱠᱷᱚᱱ ᱯᱟᱵᱽᱞᱤᱠ ᱱᱳᱴᱤᱥ ᱤᱧ ᱮᱢ ᱠᱮᱫᱮᱭᱟ, ᱟᱣᱩᱴ ᱠᱮᱫᱮᱭᱟᱹᱧ, ᱩᱱ ᱫᱚ ᱪᱤᱞᱤ ᱥᱟᱹᱫᱷᱩᱭᱮᱱᱟ? ᱟᱨ ᱚᱱᱟ ᱢᱤᱴᱤᱝ ᱨᱮᱢᱟ ᱟᱡ ᱦᱚᱸᱭ ᱛᱟᱦᱮᱸ ᱠᱟᱱᱟ᱾ ᱱᱚᱰᱮ ᱢᱟ ᱵᱮᱠᱛᱤᱜᱚᱛᱚ ᱢᱟ ᱱᱚᱰᱮ ᱢᱟ ᱚᱠᱚᱭ ᱦᱚᱸ ᱵᱟᱞᱮ ᱛᱟᱦᱮᱸ ᱠᱟᱱᱟ᱾ ᱟᱨᱮ ᱡᱟᱦᱟᱸᱭ ᱡᱟᱦᱟᱸ ᱞᱮᱠᱟᱭ ᱞᱟᱹᱭ ᱜᱚᱫ ᱠᱮᱫᱟ ᱦᱩᱭᱱᱟ, ᱟᱭᱟᱜ ᱞᱮᱠᱟᱭ ᱞᱟᱹᱭ ᱜᱚᱫ ᱠᱮᱫᱟ ᱦᱩᱭᱱᱟ᱾ ᱟᱨ ᱱᱩᱠᱩ ᱯᱮ ᱦᱚᱲ ᱪᱮᱫ ᱠᱚ ᱪᱤᱠᱟᱹ ᱠᱟᱫᱟ ᱚᱱᱟ ᱫᱚ ᱟᱞᱮ ᱞᱮ ᱵᱟᱲᱟᱭᱟ, ᱡᱮᱦᱮᱛᱩ ᱥᱚᱝᱜᱚᱴᱷᱚᱱ ᱞᱮ ᱛᱟᱦᱮᱸ ᱠᱟᱱᱟ᱾ ᱠᱟᱨᱚᱱ ᱟᱞᱮ ᱞᱮ ᱟᱥᱟᱜ ᱠᱟᱱ ᱛᱟᱦᱮᱱᱟ ᱱᱩᱠᱩ ᱟᱨᱦᱚᱸ ᱯᱟᱥᱮ ᱠᱚ ᱥᱩᱫᱷᱨᱟᱹᱜ ᱠᱷᱟᱱ, ᱚᱱᱟ ᱞᱟᱹᱜᱤᱫ ᱛᱮ ᱱᱤᱛᱚᱜ ᱯᱷᱤᱰᱵᱮᱠ ᱵᱷᱤᱰᱤᱭᱳ ᱠᱚ ᱵᱟᱞᱮ ᱮᱢ ᱟᱠᱟᱫᱟ᱾ ᱛᱚᱵᱮ ᱞᱮ ᱮᱢᱟ, ᱱᱤᱛᱚᱜ ᱞᱮ ᱮᱢᱟ, ᱪᱮᱫ ᱠᱚᱞᱮ ᱮᱢ ᱮᱫᱟ ᱚᱱᱟ ᱟᱯᱮ ᱦᱚᱸ ᱠᱟᱹᱴᱤᱡ ᱛᱟᱲᱟᱜ ᱨᱮ ᱛᱟᱦᱮᱱ ᱛᱟᱵᱚᱱ ᱯᱮ ᱦᱟᱸᱜ, ᱪᱮᱫ ᱠᱚᱞᱮ ᱮᱢ ᱮᱫᱟ᱾ ᱱᱤᱭᱟᱹ ᱠᱟᱱ ᱜᱮᱭᱟ ᱢᱮᱱ ᱟᱹᱞᱤᱧ ᱯᱟᱦᱴᱟ ᱥᱮᱫ ᱛᱮᱫᱚ᱾ ᱟᱨ ᱟᱹᱰᱤ ᱠᱤᱪᱷᱩ ᱱᱚᱣᱟ ᱨᱮ ᱜᱟᱞᱢᱟᱨᱟᱣ ᱢᱮᱱᱟᱜᱼᱟ, ᱛᱚ ᱩᱱᱟᱹᱜ ᱜᱟᱱ ᱜᱟᱞᱢᱟᱨᱟᱣ ᱫᱚ ᱤᱧ ᱦᱚᱸ ᱱᱚᱜᱼᱚᱭ ᱱᱤᱛᱚᱜ ᱜᱮ ᱤᱧ ᱦᱚᱸ ᱯᱨᱳᱜᱨᱟᱢ ᱠᱷᱚᱱ ᱦᱮᱡ ᱟᱠᱟᱱᱟ, ᱟᱨ ᱠᱮᱵᱚᱞ ᱱᱚᱜᱼᱚᱭ ᱢᱳᱵᱟᱭᱤᱞ ᱤᱧ ᱪᱟᱨᱡᱽ ᱮᱫ ᱠᱟᱱ ᱛᱮ ᱚᱱᱟ ᱦᱚᱛᱮᱡ ᱛᱮ ᱯᱷᱳᱱ ᱧᱟᱢ ᱠᱮᱫᱤᱧᱟ᱾ ᱟᱪᱪᱷᱟ, ᱟᱨ ᱡᱟᱦᱟᱸ ᱠᱚ ᱞᱟᱹᱭ ᱟᱠᱟᱫ ᱱᱚᱣᱟ ᱠᱚᱫᱚ ᱡᱚᱛᱚ ᱵᱷᱤᱛᱛᱤᱦᱤᱱ ᱠᱟᱛᱷᱟ ᱠᱟᱱᱟ᱾ ᱦᱮᱸ, ᱱᱚᱣᱟ ᱫᱚ ᱟᱞᱮ ᱢᱳᱦᱚᱱ ᱵᱟᱹᱵᱩ, ᱤᱧ ᱠᱟᱹᱴᱤᱡ ᱤᱧ ᱠᱩᱞᱤᱭᱮᱫ ᱢᱮᱭᱟ᱾ ᱟᱯᱮ ᱱᱚᱣᱟ ᱛᱚ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱵᱷᱟᱞᱮ ᱜᱮ ᱦᱟᱥᱟ ᱵᱷᱟᱥᱟ ᱡᱟᱹᱛᱤ ᱫᱷᱚᱨᱚᱢ ᱨᱮᱱᱟᱜ ᱯᱮ ᱠᱟᱹᱢᱤ ᱠᱟᱱᱟ, ᱚᱵᱚᱥᱥᱳᱭ ᱡᱟᱦᱟᱸ ᱠᱚᱢ ᱟᱸᱡᱚᱢ ᱟᱠᱟᱫ ᱞᱮᱭᱟ ᱴᱷᱤᱠ ᱜᱮᱭᱟ᱾ ᱟᱫᱚ ᱱᱚᱜᱼᱚᱭ ᱡᱮ ᱱᱩᱱ ᱢᱟᱨᱟᱝ ᱥᱚᱝᱜᱚᱴᱷᱚᱱ ᱪᱮᱛᱟᱱ ᱨᱮ ᱱᱩᱠᱩ ᱡᱮ ᱟᱯᱮ ᱠᱚ ᱚᱯᱚᱵᱟᱫ ᱠᱮᱫ ᱯᱮᱭᱟ, ᱦᱮᱸ ᱥᱮ? ᱟᱫᱚ ᱱᱩᱠᱩ, ᱟᱞᱮ ᱦᱚᱸ ᱜᱟᱞᱢᱟᱨᱟᱣ ᱥᱟᱱᱟᱭᱮᱫ ᱞᱮᱭᱟ, ᱩᱱᱠᱩ ᱟᱯᱮ ᱛᱩᱞᱩᱡ ᱫᱚ ᱵᱟᱠᱚ ᱨᱚᱯᱚᱲ ᱠᱟᱱᱟ? ᱦᱮᱸ, ᱞᱟᱹᱭ ᱵᱮᱱ᱾ ᱢᱟᱱᱮ ᱵᱟᱠᱚ ᱨᱚᱯᱚᱲ ᱠᱟᱱᱟ ᱟᱯᱮ ᱛᱩᱞᱩᱡ ᱫᱚ, ᱵᱟᱠᱚ ᱢᱤᱭᱩᱪᱩᱣᱟᱞ ᱫᱟ? ᱟᱨᱮ ᱜᱚᱝᱠᱮ, ᱢᱤᱭᱩᱪᱩᱣᱟᱞ ᱫᱚ ᱵᱟᱝ, ᱱᱤᱛ ᱦᱚᱸ ᱵᱟᱭᱯᱟᱥ ᱛᱮ ᱢᱮᱛᱟᱣ ᱠᱚ ᱦᱩᱭᱩᱜ ᱠᱟᱱᱟ, ᱚᱱᱟ ᱮᱨᱤᱭᱟ ᱨᱮ ᱦᱚᱲ ᱢᱮᱱᱟᱜ ᱠᱚᱣᱟ᱾ ᱢᱮᱱ ᱦᱩᱭᱩᱜ ᱠᱟᱱᱟ, ᱟᱪᱪᱷᱟ ᱴᱷᱤᱠ ᱜᱮᱭᱟ, ᱯᱮ ᱫᱩᱲᱩᱵ ᱯᱮ ᱥᱮ, ᱡᱟᱦᱟᱸ ᱚᱱᱟ ᱠᱚ ᱢᱮᱱ ᱠᱟᱫᱟ, ᱵᱮ ᱞᱟᱜᱟᱢᱮᱢ ᱠᱚᱠᱚᱭ ᱞᱮᱠᱷᱟᱱ ᱫᱚ ᱵᱟᱭ ᱮᱢᱟᱢᱟ ᱥᱮ᱾ ᱟᱵᱚᱣᱟᱜ ᱵᱮᱠᱛᱤᱜᱚᱛᱚ ᱥᱚᱢᱯᱚᱛᱤ ᱛᱟᱦᱮᱱ ᱠᱷᱟᱱ ᱫᱚᱵᱚᱱ ᱮᱢ ᱠᱮᱠᱚᱣᱟ᱾ ᱟᱢ ᱛᱤᱱᱟᱹᱜ ᱮᱢ ᱠᱚᱠᱚᱭᱟ ᱤᱱᱟᱹᱜ ᱜᱮ᱾ ᱩᱱᱠᱩ ᱠᱚ ᱢᱮᱱᱫᱟ 400 ᱵᱤᱜᱷᱟᱹ ᱜᱮᱞᱮ ᱦᱟᱛᱟᱣᱟ᱾ ᱮᱱᱠᱷᱟᱱ ᱪᱤᱠᱟᱹᱭᱮᱭᱟᱢ ᱢᱟᱥᱮ ᱱᱩᱭ ᱦᱚᱸ? ᱦᱮᱸ, ᱟᱫᱚ ᱥᱚᱢᱟᱫᱷᱟᱱ ᱫᱚ ᱦᱩᱭᱩᱜ ᱠᱟᱱᱟ, ᱡᱮᱦᱮᱛᱩ ᱟᱯᱮ ᱟᱵᱚ ᱥᱟᱱᱛᱟᱲ ᱞᱮᱠᱟ ᱠᱟᱛᱮ ᱱᱩᱱ ᱢᱟᱨᱟᱝ ᱥᱚᱝᱜᱚᱴᱷᱚᱱ ᱯᱮ ᱡᱮᱡᱟ ᱠᱮᱫᱟ, ᱫᱷᱚᱨᱚᱢ ᱫᱚ ᱡᱟᱦᱟᱸ ᱟᱠᱟᱱ ᱜᱮ, ᱠᱤᱱᱛᱩ ᱥᱟᱹᱨᱤ ᱛᱚ ᱠᱟᱱᱟ᱾ ᱟᱫᱚ ᱟᱯᱮ ᱡᱮᱯᱮ ᱚᱯᱚᱵᱟᱫ ᱦᱚᱪᱚᱜ ᱠᱟᱱᱟ, ᱟᱫᱚ ᱱᱚᱜᱼᱚᱭ ᱡᱮ ᱚᱯᱚᱵᱟᱫ ᱨᱮ, ᱡᱩᱫᱤ ᱢᱟᱱᱮ ᱟᱞᱮ ᱦᱚᱸᱛᱚ ᱵᱮᱥ ᱫᱚ ᱵᱟᱞᱮ ᱵᱩᱡᱽ ᱮᱫᱟ, ᱡᱟᱦᱟᱸ ᱞᱮᱠᱟ ᱟᱠᱟᱱ ᱜᱮ, ᱡᱟᱦᱟᱸ ᱟᱠᱟᱱ ᱜᱮ, ᱢᱮᱱᱠᱷᱟᱱ ᱛᱚ ᱟᱯᱮ ᱛᱚ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱯᱮ ᱠᱟᱹᱢᱤ ᱠᱟᱱᱟ ᱠᱚᱢᱤᱴᱤ ᱞᱟᱹᱜᱤᱫ, ᱠᱤᱱᱛᱩ ᱱᱩᱠᱩ ᱡᱮ ᱡᱮᱞᱟ ᱠᱚᱢᱤᱴᱤ ᱡᱟᱦᱟᱸ ᱚᱱᱟ ᱤᱭᱩᱴᱤᱭᱩᱵ ᱨᱮᱜᱮ ᱡᱟᱦᱟᱸ ᱞᱮ ᱧᱮᱞ ᱮᱫᱟ, ᱚᱱᱟ ᱞᱟᱹᱜᱤᱫ ᱛᱮᱜᱮ ᱟᱢ ᱴᱷᱮᱱ ᱠᱩᱠᱞᱤ ᱞᱮ ᱫᱚᱦᱚᱭᱮᱫᱟ᱾ ᱛᱟᱦᱞᱮ ᱱᱩᱠᱩ ᱡᱮ ᱟᱯᱮ ᱠᱚ ᱚᱯᱚᱵᱟᱫᱮᱫ ᱯᱮᱭᱟ, ᱱᱤᱛᱚᱜ ᱯᱚᱨᱡᱚᱱᱛᱚ ᱦᱚᱸ ᱯᱷᱤᱰᱵᱮᱠ ᱵᱟᱝᱞᱮ ᱧᱟᱢᱮᱫ ᱠᱷᱟᱹᱛᱤᱨ ᱛᱮ, ᱛᱟᱦᱞᱮ ᱟᱞᱮ ᱦᱚᱸ ᱢᱚᱱᱮ ᱡᱚᱝ ᱠᱟᱱᱟ, ᱛᱟᱦᱞᱮ ᱡᱮ ᱦᱮᱸ, ᱡᱟᱹᱱᱤᱡ ᱴᱷᱤᱠ ᱜᱮ ᱱᱩᱠᱩ ᱫᱚ ᱱᱚᱝᱠᱟ ᱠᱚ ᱠᱟᱹᱢᱤᱭᱮᱫᱟ᱾ ᱦᱮᱸ, ᱟᱨ ᱵᱟᱹᱵᱩᱣᱟᱜ ᱡᱟᱦᱟᱸ ᱚᱱᱮ ᱤᱭᱟᱹ ᱠᱚᱞᱮ ᱧᱮᱞ ᱮᱫᱟ, ᱥᱯᱤᱪ ᱠᱚ, ᱢᱮᱱᱫᱟ, "ᱤᱧ ᱦᱚᱸ ᱴᱟᱠᱟ ᱦᱟᱛᱟᱣ ᱥᱚᱢᱚᱭ ᱫᱚᱧ ᱛᱟᱦᱮᱸ ᱞᱮᱱᱟ 10 ᱞᱟᱠᱷ ᱴᱟᱠᱟ, ᱟᱨ ᱦᱮᱱᱰ ᱴᱩ ᱦᱮᱱᱰ ᱪᱮᱠ ᱫᱚ 60 ᱞᱟᱠᱷ ᱴᱟᱠᱟ, ᱱᱩᱠᱩ ᱫᱟᱞ ᱨᱟᱠᱟᱵ ᱦᱚᱪᱚ ᱞᱮᱱᱠᱷᱟᱱ ᱜᱮ ᱟᱯᱮ ᱫᱚ ᱚᱱᱟ ᱯᱮ ᱦᱟᱛᱟᱣ ᱡᱚᱝ", ᱦᱮᱸ ᱥᱮ? ᱛᱚ ᱱᱚᱣᱟ ᱫᱚ ᱛᱤᱱᱟᱹᱜ ᱥᱟᱹᱨᱤ, ᱚᱱᱟ ᱫᱚ ᱜᱚᱢᱠᱮ ᱟᱢ ᱜᱮᱢ ᱞᱟᱹᱭᱟ᱾ ᱚᱱᱟ ᱫᱚ ᱫᱩᱨᱜᱟ ᱡᱚᱠᱷᱚᱱᱮ ᱛᱟᱦᱮᱸ ᱠᱟᱱᱟ, ᱟᱡ ᱮ ᱵᱟᱰᱟᱭᱟ, ᱛᱟᱦᱞᱮ ᱟᱡ ᱜᱮ ᱦᱚᱭᱛᱳ ᱚᱱᱟ ᱴᱟᱠᱟ ᱫᱚᱭ ᱦᱟᱛᱟᱣ ᱠᱟᱫᱟ, ᱛᱚᱵᱮ ᱥᱮ ᱞᱟᱹᱭ ᱫᱟ᱾ ᱦᱮᱸ, ᱟᱫᱚ ᱩᱱᱠᱩᱣᱟᱜ ᱱᱟᱢᱵᱟᱨ ᱠᱤ ᱢᱮᱱᱟᱜᱼᱟ ᱟᱢ ᱴᱷᱮᱱ? ᱮᱢᱟ ᱠᱟᱨᱚᱱ ᱫᱚ, ᱦᱟᱯᱮ ᱟᱸᱡᱚᱢ ᱵᱮᱱ, ᱠᱟᱨᱚᱱ ᱫᱚ ᱦᱩᱭᱩᱜ ᱠᱟᱱᱟ, ᱡᱟᱦᱟᱸᱭ, ᱚᱱᱟ ᱢᱟ ᱟᱨᱦᱚᱸ ᱵᱟᱹᱞᱤᱧ ᱞᱟᱹᱭ ᱠᱟᱫᱟ, ᱡᱟᱦᱟᱸᱭ ᱪᱟ ᱵᱟᱜᱟᱱ ᱚᱸᱰᱮ ᱠᱚ ᱤᱫᱤ ᱠᱚᱣᱟ, ᱮᱠᱪᱩᱭᱮᱞᱤ ᱚᱱᱟ ᱵᱞᱚᱠ ᱨᱮᱱ ᱦᱚᱲ ᱫᱚ ᱵᱟᱝ ᱠᱟᱱᱟ ᱠᱚ᱾ ᱪᱟ ᱵᱟᱜᱟᱱ ᱨᱮ ᱡᱟᱦᱟᱸ ᱚᱱᱟ ᱵᱞᱚᱠ ᱨᱮᱱ ᱦᱚᱲ ᱠᱟᱱᱟ ᱠᱚ, ᱩᱱᱠᱩ ᱫᱚ ᱩᱱᱤ ᱞᱚᱵ ᱥᱚᱨᱮᱱ ᱵᱚᱠᱚᱛ ᱡᱟᱦᱟᱸ ᱦᱚᱥᱯᱤᱴᱟᱞ ᱨᱮ ᱢᱮᱱᱟᱭ, ᱴᱷᱤᱠ ᱜᱮᱭᱟ? ᱩᱱᱠᱩ ᱠᱚᱜᱮ ᱚᱸᱰᱮ ᱫᱚ ᱩᱱᱠᱩᱣᱟᱜ ᱯᱚᱨᱤᱵᱟᱨ ᱨᱮᱱ ᱦᱚᱲ ᱜᱮ ᱢᱮᱱᱟᱜ ᱠᱚᱣᱟ᱾ ᱵᱟᱹᱠᱤ ᱦᱚᱲ ᱫᱚ ᱮᱴᱟᱜ ᱵᱞᱚᱠ ᱠᱷᱚᱱ ᱠᱚ ᱟᱹᱜᱩ ᱟᱠᱟᱫ ᱠᱚᱣᱟ, 50-60 ᱠᱤᱞᱳᱢᱤᱴᱟᱨ ᱥᱟᱺᱜᱤᱧ ᱠᱷᱚᱱ ᱠᱚ ᱟᱹᱜᱩ ᱟᱠᱟᱫ ᱠᱚᱣᱟ, ᱢᱮᱱᱠᱷᱟᱱ ᱮᱨᱤᱭᱟ ᱨᱮᱱ ᱦᱚᱲ ᱫᱚ ᱚᱸᱰᱮ ᱫᱚ ᱵᱟᱝ ᱠᱟᱱᱟ ᱠᱚ, ᱴᱷᱤᱠ ᱜᱮᱭᱟ? ᱟᱨ ᱩᱱᱠᱩ ᱴᱷᱮᱱ ᱠᱷᱚᱱ 30 ᱛᱷᱮᱠᱮ 40 ᱦᱟᱡᱟᱨ ᱴᱟᱠᱟ ᱠᱟᱛᱮ ᱠᱚ ᱠᱚᱭ ᱟᱠᱟᱫ ᱠᱚᱣᱟ, ᱡᱮᱦᱮᱛᱩ ᱟᱛᱳ ᱠᱚ ᱵᱟᱹᱭᱥᱟᱹᱣᱟ, ᱴᱷᱤᱠ ᱜᱮᱭᱟ? ᱚᱱᱟ ᱦᱤᱥᱟᱹᱵ ᱦᱚᱸ ᱯᱨᱟᱭ ᱢᱟᱱᱮ ᱚᱱᱟᱧ ᱞᱟᱹᱭ ᱠᱮᱫ, 159 ᱡᱚᱱ ᱯᱚᱨᱤᱵᱟᱨ ᱯᱨᱚᱛᱷᱚᱢ ᱨᱮᱜᱮ ᱠᱚ ᱠᱚᱭ ᱟᱠᱟᱫ ᱠᱚᱣᱟ ᱴᱟᱠᱟ, ᱯᱨᱟᱭ 52 ᱞᱟᱠᱷ ᱴᱟᱠᱟ ᱜᱟᱱ ᱦᱩᱭᱩᱜ ᱠᱟᱱᱟ᱾ ᱚᱱᱟ ᱦᱚᱸ ᱟᱞᱮ ᱞᱮ ᱵᱟᱰᱟᱭ ᱠᱮᱫᱟ, ᱴᱷᱤᱠ ᱜᱮᱭᱟ, ᱠᱳᱭ ᱵᱟᱛ ᱵᱟᱝ ᱠᱟᱱᱟ, ᱯᱚᱨᱮ ᱞᱮ ᱵᱟᱰᱟᱭ ᱠᱮᱫᱟ᱾ ᱟᱫᱚ ᱠᱮᱫᱟ, ᱴᱷᱤᱠ ᱜᱮᱭᱟ, ᱠᱳᱭ ᱵᱟᱛ ᱵᱟᱝ ᱠᱟᱱᱟ, ᱞᱤᱰᱟᱨ ᱠᱟᱱᱟ ᱠᱚ, ᱱᱮᱛᱨᱤᱛᱵᱚ ᱦᱚᱲ ᱠᱟᱱᱟ ᱠᱚ, ᱱᱚᱜᱼᱚᱭ ᱦᱟᱸᱜ ᱡᱟᱭᱜᱟ ᱢᱟ ᱱᱚᱜᱼᱚᱭ ᱥᱚᱢᱟᱫᱷᱟᱱᱚᱜ ᱠᱟᱱᱟ, ᱛᱟᱦᱞᱮ ᱩᱱᱠᱩ ᱦᱚᱲ ᱢᱟᱠᱚ ᱧᱟᱢ ᱜᱮᱭᱟ᱾ ᱛᱟᱦᱞᱮ ᱱᱩᱠᱩ ᱦᱟᱸᱜ ᱚᱱᱟ, ᱢᱟᱱᱮ, ᱪᱮᱫ ᱠᱚ ᱢᱮᱛᱟᱜᱼᱟ, ᱩᱱᱠᱩ ᱪᱮᱛᱟᱱ ᱨᱮ ᱚᱵᱷᱤᱡᱳᱜᱽ ᱵᱟᱠᱚ ᱫᱟᱭᱮᱨᱟ᱾ ᱟᱨ ᱱᱤᱛ ᱫᱷᱟᱹᱵᱤᱡ ᱦᱚᱸ ᱯᱷᱳᱱ ᱯᱮ ᱛᱮᱠᱚ ᱞᱮᱱᱫᱮᱱ ᱟᱠᱟᱱᱟ, ᱢᱮᱱᱠᱷᱟᱱ ᱤᱧ ᱴᱷᱮᱱ ᱚᱱᱟ ᱯᱨᱚᱢᱟᱱ ᱢᱮᱱᱟᱜᱼᱟ, ᱠᱩᱞ ᱠᱟᱣᱫᱤᱧᱟ ᱠᱚ, ᱡᱚᱢᱤ ᱡᱟᱭᱜᱟ ᱨᱮᱱᱟᱜ ᱯᱩᱨᱟᱹ ᱰᱤᱴᱮᱞ ᱤᱧ ᱴᱷᱮᱱ ᱢᱮᱱᱟᱜᱼᱟ᱾ ᱴᱷᱤᱠ ᱜᱮᱭᱟ, ᱟᱫᱚ ᱟᱞᱮ ᱱᱩᱠᱩ ᱠᱚ ᱞᱟᱹᱭ ᱟᱠᱟᱫᱟ ᱛᱚ, ᱟᱫᱚ ᱚᱱᱟ ᱨᱮᱱᱟᱜ ᱯᱷᱤᱰᱵᱮᱠ ᱞᱮ ᱮᱢᱟᱣ ᱠᱚᱣᱟ᱾ ᱟᱫᱚ ᱴᱷᱤᱠ ᱦᱟᱸᱜ, ᱴᱷᱤᱠ, ᱤᱧ ᱵᱟᱨᱦᱮ ᱨᱮ ᱢᱤᱱᱟᱹᱧᱟ ᱟᱥᱟᱢ ᱨᱮ, ᱟᱨ ᱚᱱᱟ ᱞᱮᱠᱟᱛᱮ ᱦᱚᱸ ᱟᱥᱟᱢ ᱨᱮᱱᱟᱜ ᱯᱨᱳᱜᱨᱟᱢ ᱨᱮ ᱢᱤᱱᱟᱹᱧᱟ, ᱚᱱᱟ ᱞᱮᱠᱟ ᱤᱭᱩᱴᱩᱵᱽ ᱢᱟᱫᱽᱫᱷᱚᱢ ᱛᱮ ᱵᱟᱹᱧ ᱞᱟᱹᱭ ᱫᱟᱲᱮ ᱠᱟᱫᱟ, ᱠᱟᱨᱚᱱ ᱤᱧ ᱨᱮᱱ ᱤᱭᱩᱴᱩᱵᱟᱨ ᱦᱚᱸ ᱢᱮᱱᱟᱭᱟ, ᱟᱨ ᱱᱚᱰᱮ ᱯᱨᱳᱜᱨᱟᱢ ᱪᱟᱞᱟᱜ ᱠᱟᱱᱟ ᱛᱚ, ᱚᱱᱟ ᱞᱮᱠᱟᱛᱮ ᱮᱴᱟᱜ ᱠᱚᱠᱚ ᱯᱷᱳᱱᱮᱫ ᱠᱟᱱ ᱜᱮᱭᱟ᱾ ᱤᱧ ᱦᱚᱸ ᱵᱟᱹᱧ ᱮᱢ ᱫᱟᱲᱮᱭᱟᱜ ᱠᱟᱱᱟ, ᱱᱤᱭᱟᱹ ᱨᱮᱱᱟᱜ ᱴᱟᱭᱤᱢ ᱞᱟᱜᱟᱜᱼᱟ, ᱟᱹᱰᱤ ᱢᱟᱨᱟᱝ ᱜᱚᱞᱯᱚ ᱠᱟᱱᱟ ᱱᱤᱭᱟᱹ ᱛᱚ᱾ ᱦᱮᱸ, ᱟᱨ ᱟᱫᱚ ᱩᱱᱠᱩ ᱢᱟ ᱛᱟᱦᱞᱮ ᱚᱸᱰᱮ ᱠᱷᱚᱱ ᱠᱚ ᱞᱟᱹᱭ ᱫᱟ ᱥᱮ᱾ ᱦᱮᱸ, ᱱᱤᱭᱟᱹ ᱢᱤᱫᱴᱮᱡ ᱜᱚᱝᱠᱮ ᱟᱨ ᱢᱤᱫᱴᱮᱡ ᱠᱩᱠᱞᱤ ᱛᱟᱦᱮᱱ ᱠᱟᱱᱟ, ᱛᱟᱦᱞᱮ ᱩᱱᱠᱩ ᱠᱚᱣᱟᱜ ᱱᱟᱢᱵᱟᱨ ᱮᱢ ᱮᱢ ᱫᱟᱲᱮᱭᱟᱞᱮᱭᱟ? ᱛᱟᱦᱞᱮ ᱩᱱᱠᱩ ᱞᱮ ᱥᱟᱵ ᱠᱮᱠᱚᱣᱟ, ᱡᱮᱴᱟ ᱱᱩᱱ ᱢᱟᱨᱟᱝ ᱥᱚᱝᱜᱚᱴᱷᱚᱱ ᱪᱮᱛᱟᱱ ᱨᱮ ᱟᱯᱮ ᱪᱮᱫᱟᱜ ᱚᱵᱷᱤᱡᱳᱜᱽ ᱯᱮᱭᱟ ᱠᱚ, ᱛᱟᱦᱞᱮ ᱮᱢᱟ ᱞᱮᱢ ᱥᱮ ᱩᱱᱠᱩ ᱞᱮ ᱥᱟᱵ ᱠᱚᱣᱟ᱾ ᱦᱳᱭ, ᱟᱫᱚ ᱩᱱᱠᱩᱣᱟᱜ ᱱᱟᱢᱵᱟᱨ ᱢᱟ ᱟᱵᱮᱱ ᱴᱷᱮᱱ ᱜᱮᱛᱚ ᱜᱚᱝᱠᱮ, ᱢᱤᱫ ᱫᱚᱢ ᱨᱮᱠᱚᱨᱰ ᱠᱮᱫ ᱵᱮᱱ ᱫᱩᱨᱜᱟᱣᱟᱜ᱾ ᱦᱮᱸ ᱛᱚ, ᱮᱢᱚᱜ ᱢᱮᱥᱮ ᱱᱟᱢᱵᱟᱨ᱾ ᱟᱫᱚ ᱤᱧ ᱫᱚᱧ ᱰᱤᱞᱤᱴ ᱟᱠᱟᱫ ᱛᱟᱠᱚᱣᱟ ᱡᱚᱛᱚ, ᱵᱟᱠᱚ ᱥᱟᱵ ᱫᱟ ᱯᱷᱳᱱ, ᱥᱚᱢᱟᱫᱷᱟᱱ ᱨᱮ ᱵᱟᱹᱱᱩᱜ ᱠᱚᱣᱟ, ᱚᱱᱟ ᱞᱮᱠᱟᱛᱮ ᱜᱨᱩᱯ ᱠᱷᱚᱱ ᱦᱚᱸᱧ ᱰᱤᱞᱤᱴ ᱟᱠᱟᱫ ᱠᱚᱣᱟ ᱟᱨ ᱱᱟᱢᱵᱟᱨ ᱠᱚᱦᱚᱸᱧ ᱰᱤᱞᱤᱴ ᱟᱠᱟᱫ ᱛᱟᱠᱚᱣᱟ᱾ ᱟᱪᱪᱷᱟ, ᱟᱞᱮ ᱞᱮ ᱢᱮᱱ ᱮᱫᱟ, ᱡᱩᱫᱤ ᱟᱯᱮ ᱢᱤᱫᱴᱷᱮᱡ ᱫᱩᱲᱩᱵ ᱠᱟᱛᱮ ᱞᱮ ᱜᱟᱞᱢᱟᱨᱟᱣ ᱦᱚᱪᱚ ᱯᱮᱭᱟ, ᱵᱟᱝ ᱜᱟᱞᱢᱟᱨᱟᱣ ᱠᱚᱜᱼᱟ᱾ ᱡᱮ ᱟᱞᱮ ᱞᱮ ᱠᱷᱚᱡᱚᱜᱼᱟ ᱪᱮᱫ, ᱟᱯᱮ ᱡᱮ ᱥᱮᱸᱜᱮᱞ ᱜᱚᱴᱷᱚᱱ ᱟᱞᱮ ᱵᱟᱞᱮ ᱵᱟᱝ ᱜᱚᱢᱠᱮ, ᱦᱮᱞᱳ, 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 ᱦᱮᱞᱳ᱾ ᱦᱮᱸ᱾ ᱟᱵᱮᱱ ᱡᱟᱦᱟᱸ ᱵᱮᱱ ᱢᱮᱱ ᱠᱮᱫᱟ, ᱚᱱᱟ ᱫᱚ ᱴᱷᱤᱠ ᱠᱟᱛᱷᱟ ᱵᱮᱱ ᱢᱮᱱ ᱠᱮᱫᱟ᱾ ᱦᱮᱸ᱾ ᱟᱹᱞᱤᱧ ᱦᱚᱸ ᱱᱚᱣᱟ ᱞᱤᱧ ᱪᱮᱥᱴᱟ ᱞᱮᱫᱟ, ᱴᱷᱤᱠ ᱜᱮᱭᱟ? ᱟᱨ ᱚᱱᱟ ᱟᱫᱷᱟᱨ ᱛᱮ ᱡᱚᱠᱷᱚᱱ ᱥᱳᱥᱟᱞ ᱢᱤᱰᱤᱭᱟ ᱨᱮᱠᱚ ᱟᱯᱞᱳᱰ ᱟᱠᱟᱫᱟ, ᱦᱮᱸ᱾ ᱤᱧᱟᱹᱜ ᱟᱯᱚᱛᱛᱤ ᱛᱟᱦᱮᱸ ᱠᱟᱱᱟ, ᱤᱧ ᱫᱚ ᱵᱮᱠᱛᱤᱜᱚᱛᱚ ᱥᱚᱛᱨᱩᱛᱟ ᱫᱚ ᱵᱟᱝ ᱫᱚ ᱫᱩᱨᱜᱟ ᱨᱮᱱ ᱠᱟᱹᱱᱟᱹᱧ, ᱵᱟᱝ ᱫᱚᱧ ᱞᱚᱠᱥᱟ ᱨᱮᱱ ᱠᱟᱹᱱᱟᱹᱧ, ᱵᱟᱝ ᱫᱚᱧ ᱚᱠᱚᱭ ᱨᱮᱱ ᱠᱟᱱᱟ᱾ ᱤᱧᱟᱹᱜ ᱫᱚ ᱢᱮᱱ ᱦᱩᱭᱩᱜ ᱠᱟᱱᱟ ᱥᱤᱥᱴᱮᱢ ᱟᱨ ᱰᱤᱥᱤᱯᱞᱤᱱ᱾ ᱥᱤᱥᱴᱮᱢ ᱟᱨ ᱰᱤᱥᱤᱯᱞᱤᱱ ᱵᱟᱢ ᱢᱟᱱᱟᱣ ᱵᱟᱛᱟᱣ ᱞᱮᱠᱷᱟᱱ ᱵᱷᱟᱹᱭ, ᱤᱧ ᱫᱚ ᱠᱚᱴᱷᱳᱨᱤᱧ ᱦᱟᱛᱟᱣᱟ᱾ ᱴᱷᱤᱠ ᱜᱮᱭᱟ, ᱚᱱᱟ ᱟᱫᱷᱟᱨ ᱛᱮ ᱟᱞᱮ ᱴᱷᱮᱱ ᱨᱮᱱ ᱥᱮᱸᱜᱮᱞ ᱯᱨᱮᱥᱤᱰᱮᱱᱴ ᱩᱱᱤ ᱯᱷᱳᱱ ᱟᱫᱮ ᱛᱟᱦᱮᱱᱟ᱾ ᱛᱚ ᱯᱷᱳᱱ ᱠᱟᱛᱮ ᱢᱮᱛᱟᱭ ᱠᱟᱱᱟ, "ᱥᱳᱥᱟᱞ ᱢᱤᱰᱤᱭᱟ ᱨᱮ ᱱᱤᱭᱟᱹ ᱠᱚᱯᱮ ᱟᱲᱟᱜᱟ, ᱱᱤᱭᱟᱹ ᱫᱚ ᱵᱟᱹᱲᱤᱡ ᱜᱮ ᱵᱩᱡᱷᱟᱹᱜ ᱠᱟᱱᱟ, ᱪᱮᱫᱟᱜ ᱟᱯᱮ ᱯᱮ ᱱᱚᱝᱠᱟᱭᱮᱫᱟ? ᱴᱷᱤᱠ ᱜᱮᱭᱟ, ᱱᱤᱭᱟᱹ ᱫᱚ ᱴᱷᱤᱠ ᱡᱤᱱᱤᱥ ᱵᱟᱝ ᱠᱟᱱᱟ᱾ ᱛᱚ ᱟᱯᱮ ᱪᱮᱫ ᱯᱮ ᱠᱚᱠᱚᱭ ᱠᱟᱱᱟ ᱞᱟᱹᱭ ᱯᱮ ᱥᱮ? ᱛᱚ ᱥᱚᱢᱟᱫᱷᱟᱱ ᱯᱮ ᱠᱚᱠᱚᱭ ᱠᱟᱱᱟ ᱥᱮ ᱵᱟᱝ?" ᱩᱱᱠᱩ ᱦᱚᱸᱠᱚ ᱢᱮᱱᱫᱟ, "ᱦᱮᱸ, ᱥᱚᱢᱟᱫᱷᱟᱱ ᱞᱮ ᱠᱚᱠᱚᱭ ᱠᱟᱱᱟ᱾" ᱛᱟᱦᱞᱮ ᱢᱟᱵᱚᱱ ᱥᱚᱢᱟᱫᱷᱟᱱᱟ᱾ ᱟᱫᱚ ᱚᱱᱟ ᱞᱮᱠᱟᱛᱮ ᱤᱧ ᱢᱮᱛᱟᱜ ᱠᱚᱣᱟ ᱡᱮ ᱥᱳᱥᱟᱞ ᱢᱤᱰᱤᱭᱟ ᱨᱮ ᱡᱟᱦᱟᱸ ᱯᱮ ᱟᱲᱟᱜ ᱞᱟᱦᱟ ᱟᱠᱟᱫᱟ, ᱱᱚᱣᱟ ᱨᱮ ᱟᱯᱮ ᱢᱟᱲᱟᱝ ᱨᱮ ᱟᱯᱮ ᱢᱟᱯᱤ ᱠᱚᱭ ᱯᱮ ᱡᱮ ᱵᱷᱩᱞ ᱵᱚᱥᱚᱛ ᱛᱮ ᱱᱤᱭᱟᱹ ᱞᱮ ᱟᱲᱟᱜ ᱟᱠᱟᱫᱟ, ᱡᱟᱦᱟᱸ ᱵᱷᱩᱞ ᱦᱩᱭ ᱠᱟᱱ ᱛᱟᱞᱮᱭᱟ ᱱᱤᱭᱟᱹ ᱫᱚ ᱟᱞᱮᱭᱟᱜ ᱡᱟᱛᱮ ᱥᱳᱥᱟᱞ ᱢᱤᱰᱤᱭᱟ ᱢᱟᱫᱽᱫᱷᱚᱢ ᱛᱮ ᱟᱞᱮ ᱤᱠᱟᱹ ᱯᱨᱟᱨᱛᱷᱤ ᱞᱮ ᱠᱚᱠᱚᱭ ᱠᱟᱱᱟ᱾ ᱮᱱᱠᱷᱟᱱ ᱜᱮ ᱦᱩᱭᱱᱟ, ᱵᱟᱹᱠᱤ ᱵᱚᱱ ᱥᱚᱢᱟᱫᱷᱟᱱᱟ᱾ ᱟᱫᱚ ᱦᱟᱸᱰᱮ ᱦᱚᱸᱢ ᱮᱜᱮᱨᱤᱧᱟ, ᱥᱳᱥᱟᱞ ᱢᱤᱰᱤᱭᱟ ᱨᱮᱢ ᱟᱲᱟᱜ ᱴᱷᱤᱠᱟ, ᱟᱨ ᱯᱚᱨᱮ ᱱᱚᱝᱠᱟ ᱚᱱᱠᱟᱢ ᱢᱤᱛᱟᱹᱧᱟ᱾ ᱛᱚ ᱤᱧᱟᱹᱜ ᱞᱮᱵᱮᱞ ᱛᱮ ᱤᱧ ᱦᱚᱸᱧ ᱪᱮᱥᱴᱟᱭᱮᱫᱟ ᱡᱟᱛᱮ ᱩᱱᱠᱩ ᱵᱟᱫ ᱠᱟᱛᱮ ᱡᱟᱛᱮ ᱩᱱᱠᱩ ᱡᱟᱦᱟᱸ ᱪᱟ ᱵᱟᱜᱟᱱ ᱨᱮ ᱦᱚᱲ ᱢᱮᱱᱟᱜ ᱠᱚᱣᱟ, ᱡᱟᱛᱮ ᱛᱟᱭᱱᱚᱢ ᱫᱟᱨᱟᱢ, ᱡᱮᱦᱮᱛᱩ ᱚᱸᱰᱮ ᱠᱷᱚᱱ ᱵᱮᱱᱟᱨ ᱠᱚᱫᱚ ᱞᱮ ᱚᱪᱚᱜ ᱠᱟᱫᱟ ᱢᱟᱲᱟᱝ ᱨᱮ, 1 ᱢᱟᱥ ᱢᱟᱲᱟᱝ ᱨᱮ ᱵᱮᱱᱟᱨ ᱴᱮᱱᱟᱨ ᱠᱚᱫᱚ ᱡᱚᱛᱚ ᱞᱮ ᱚᱪᱚᱜ ᱠᱟᱫᱟ᱾ ᱚᱪᱚᱜ ᱠᱮ ᱵᱟᱫ ᱱᱚᱣᱟ ᱜᱚᱞᱯᱚ ᱠᱚᱫᱚ ᱦᱤᱡᱩᱜ ᱠᱟᱱᱟ᱾ ᱤᱧᱟᱹᱜ ᱦᱚᱸ ᱟᱥᱟ ᱠᱟᱱᱟ ᱡᱮ ᱪᱟ ᱵᱟᱜᱟᱱ ᱮᱨᱤᱭᱟ ᱨᱮ ᱡᱟᱦᱟᱸᱭ ᱢᱮᱱᱟᱜ ᱠᱚᱣᱟ, ᱱᱤᱛᱚᱜ ᱡᱟᱦᱟᱸᱭ ᱚᱸᱰᱮ ᱠᱚ ᱦᱮᱡ ᱟᱠᱟᱱᱟ, 30-35 ᱴᱤ ᱯᱚᱨᱤᱵᱟᱨ ᱱᱤᱛᱚᱜ ᱠᱚ ᱦᱮᱡ ᱟᱠᱟᱱᱟ, ᱡᱟᱦᱟᱸ ᱡᱟᱭᱜᱟ ᱮᱢᱚᱜ ᱠᱚ ᱢᱮᱱ ᱟᱠᱟᱫᱟ, ᱚᱱᱟ ᱡᱟᱭᱜᱟ ᱩᱱᱠᱩ ᱠᱚ ᱦᱟᱛᱟᱣ ᱢᱟᱥᱮ, ᱜᱟᱞᱢᱟᱨᱟᱣ ᱠᱚ ᱫᱩᱲᱩᱵ ᱢᱟᱥᱮ, ᱩᱱᱠᱩ ᱠᱚ ᱥᱚᱝᱵᱤᱪᱟᱨ ᱟᱠᱚ, ᱤᱱᱟᱹ ᱠᱷᱟᱱ ᱜᱮ ᱜᱚᱞᱯᱚ ᱪᱟᱵᱟᱭᱮᱱᱟ᱾ ᱟᱫᱚ ᱚᱸᱰᱮ ᱪᱟ ᱵᱟᱜᱟᱱ ᱨᱮ ᱱᱤᱛᱚᱜ ᱦᱚᱲ ᱢᱮᱱᱟᱜ ᱠᱚᱣᱟ, ᱟᱠᱚ ᱠᱚ ᱥᱮᱯᱴᱤᱭᱮᱫ ᱠᱚᱣᱟ, ᱵᱟᱠᱚ ᱥᱮᱯᱴᱤᱭᱮᱫ ᱠᱚᱣᱟ᱾ ᱤᱧ ᱫᱚᱧ ᱞᱟᱹᱭ ᱢᱩᱪᱟᱹᱫ ᱠᱟᱛᱷᱟ ᱯᱚᱨᱤᱥᱠᱟᱨ, ᱫᱮᱠᱷᱚ ᱵᱷᱟᱭ, ᱱᱤᱭᱟᱹ ᱢᱟᱢᱞᱟ ᱨᱮ ᱱᱤᱛᱚᱜ ᱫᱚ ᱟᱞᱮ ᱫᱚ ᱵᱟᱹᱱᱩᱜ ᱞᱮᱭᱟ᱾ ᱟᱯᱮ ᱯᱮ ᱵᱟᱧᱪᱟᱣᱟ, ᱵᱟᱯᱮ ᱵᱟᱧᱪᱟᱣᱟ, ᱪᱮᱠᱟᱭ ᱯᱮ, ᱵᱟᱯᱮ ᱪᱮᱠᱟᱭᱟ, ᱚᱱᱟ ᱫᱚ ᱟᱯᱮᱭᱟᱜ ᱵᱮᱯᱟᱨ ᱠᱟᱱᱟ᱾ ᱢᱮᱱᱠᱷᱟᱱ ᱥᱮᱸᱜᱮᱞ ᱚᱵᱷᱤᱡᱟᱱ ᱱᱚᱰᱮ ᱟᱞᱚᱯᱮ ᱦᱚᱨ ᱟᱹᱜᱩᱭᱟ᱾ ᱱᱩᱠᱩ ᱵᱟᱨ ᱵᱟᱨ ᱥᱮᱸᱜᱮᱞ ᱚᱵᱷᱤᱡᱟᱱ ᱠᱚ ᱦᱚᱨ ᱟᱹᱜᱩᱭᱮᱫ ᱠᱟᱱᱟ᱾ ᱛᱚ ᱟᱠᱚᱣᱟᱜ ᱫᱟᱲᱮ ᱢᱮᱱᱟᱜ ᱛᱟᱠᱚᱣᱟ, ᱟᱠᱚ ᱠᱚ ᱵᱟᱧᱪᱟᱣ ᱢᱟᱥᱮ ᱜᱚᱢᱠᱮ, ᱚᱠᱚᱭ ᱢᱟᱱᱟᱭᱮᱫ ᱠᱚᱣᱟ? ᱟᱞᱮ ᱢᱟ ᱢᱤᱫ ᱡᱚᱱ ᱦᱚᱸ ᱵᱟᱞᱮ ᱢᱟᱱᱟᱣ ᱟᱠᱟᱫ ᱠᱚᱣᱟ᱾ ᱩᱱᱠᱩᱣᱟᱜ ᱫᱟᱹᱵᱤ ᱫᱚ ᱦᱩᱭᱩᱜ ᱠᱟᱱᱟ 100 ᱮᱠᱚᱨ ᱡᱟᱭᱜᱟ ᱢᱮᱱᱟᱜᱼᱟ, ᱞᱟᱹᱭ ᱫᱟᱠᱚ, ᱵᱷᱮᱥᱴ ᱞᱮᱱᱰ᱾ 100 ᱮᱠᱚᱨ ᱫᱚ ᱵᱟᱝ, 200 ᱮᱠᱚᱨ᱾ ᱚ᱾ 200 ᱮᱠᱚᱨ ᱥᱚᱢᱟᱱ ᱱᱚᱛᱮᱱᱟᱜ ᱫᱚ 400 ᱵᱤᱜᱷᱟᱹ ᱦᱩᱭᱩᱜᱼᱟ᱾ ᱚᱱᱮ 1 ᱮᱠᱚᱨ ᱥᱚᱢᱟᱱ 2 ᱵᱤᱜᱷᱟᱹ ᱠᱟᱱᱟ᱾ ᱚ᱾ ᱟᱫᱚ ᱚᱱᱟᱜᱮ ᱟᱞᱮ ᱞᱮ ᱢᱮᱱᱫᱟ, ᱛᱟᱦᱞᱮ ᱟᱯᱮ ᱡᱩᱫᱤ ᱢᱤᱫᱴᱷᱮᱡ ᱞᱮ ᱱᱚᱜᱼᱚ ᱱᱚᱣᱟ ᱜᱚᱞᱯᱚ ᱠᱟᱛᱮ ᱞᱮ ᱡᱩᱫᱤ ᱡᱚᱲᱟᱣ ᱠᱮᱯᱮᱭᱟ, ᱛᱟᱦᱚᱞᱮ ᱠᱷᱟᱱ ᱟᱯᱮᱭᱟᱜ ᱡᱟᱦᱟᱸ ᱡᱤᱱᱤᱥ, ᱱᱚᱜᱼᱚᱭ ᱡᱮ ᱱᱤᱛᱚᱜ ᱟᱯᱮ ᱡᱟᱭᱜᱟ, ᱟᱞᱮ ᱫᱚ ᱵᱟᱞᱮ ᱢᱮᱱᱫᱟ ᱟᱞᱮ ᱥᱮᱫ ᱜᱮ ᱦᱤᱡᱩᱜ ᱯᱮ, ᱟᱯᱮ ᱟᱹᱫᱤᱵᱟᱹᱥᱤ ᱥᱮᱸᱜᱮᱞ ᱟᱯᱮ ᱠᱟᱱ ᱜᱮᱭᱟ ᱯᱮ, ᱟᱵᱚ ᱠᱟᱱ ᱜᱮᱭᱟ ᱵᱚᱱ᱾ ᱛᱚ ᱱᱚᱜᱼᱚᱭ ᱡᱮ ᱛᱮᱦᱮᱧ ᱚᱸᱰᱮᱱᱟᱜ ᱢᱤᱫᱴᱤᱱ ᱟᱵᱚᱨᱮᱱ ᱥᱟᱱᱛᱟᱲ ᱠᱚ ᱫᱟᱞ ᱫᱟᱯᱟᱞᱚᱜ ᱠᱟᱱᱟ ᱵᱚᱱ ᱚᱸᱰᱮ, ᱡᱟᱠ ᱡᱟᱦᱟᱸ ᱞᱮᱠᱟ ᱜᱮ ᱢᱤᱫᱴᱤᱱ ᱟᱹᱨᱟᱹᱭ ᱨᱮ, ᱟᱫᱚ ᱱᱚᱣᱟ ᱜᱮ ᱠᱷᱟᱹᱛᱤᱨ ᱛᱮᱜᱮ ᱟᱢ ᱴᱷᱮᱱ ᱵᱟᱲᱟᱭ ᱞᱟᱹᱜᱤᱫ ᱜᱮᱞᱮ ᱯᱷᱳᱱ ᱟᱠᱟᱫᱟ, ᱦᱮᱸ ᱥᱮ? ᱟᱫᱚ ᱦᱳᱭ, ᱚᱱᱟ ᱛᱟᱞᱟᱛᱮ ᱟᱹᱰᱤ ᱜᱟᱱ ᱟᱨᱚ ᱨᱤᱯᱳᱨᱴ ᱠᱚ ᱢᱮᱱᱟᱜᱼᱟ᱾ ᱟᱫᱚ ᱚᱱᱟ ᱫᱚ ᱤᱧᱟᱹᱜ ᱱᱚᱝᱠᱟ ᱫᱚᱠᱚ ᱮᱢ ᱠᱟᱫᱤᱧ, ᱤᱧ ᱦᱚᱸ ᱟᱯᱮ ᱞᱮᱠᱟ ᱜᱤᱧ ᱨᱤᱯᱳᱨᱴᱤᱝ ᱠᱟᱫᱟ, ᱴᱷᱤᱠ ᱜᱮᱭᱟ? ᱪᱮᱫ ᱠᱟᱱᱟ ᱰᱤᱴᱮᱞ, ᱚᱱᱟ ᱫᱚ ᱴᱷᱤᱠ ᱥᱚᱢᱚᱭ ᱨᱮᱜᱮ ᱯᱨᱚᱠᱟᱥᱚᱜᱼᱟ᱾ ᱟᱨ ᱩᱱᱠᱩ ᱟᱠᱚ ᱚᱠᱟ ᱞᱮᱠᱟ ᱡᱟᱭᱜᱟ ᱨᱮ ᱱᱤᱛ ᱦᱚᱸ ᱢᱮᱱᱟᱜ ᱠᱚᱣᱟ, ᱪᱮᱫ ᱞᱮᱠᱟ ᱦᱚᱲ ᱠᱚ ᱵᱮᱵᱚᱦᱟᱨ ᱞᱮᱫ ᱠᱚᱣᱟ, ᱴᱷᱤᱠ ᱜᱮᱭᱟ, ᱚᱱᱟ ᱫᱚ ᱟᱠᱚ ᱜᱮ ᱴᱷᱤᱠ ᱴᱷᱟᱠ ᱠᱚ ᱞᱟᱹᱭ ᱫᱟᱲᱮᱭᱟᱜᱼᱟ᱾ ᱟᱵᱮᱱ ᱵᱮᱱ ᱠᱩᱞᱤ ᱠᱚᱣᱟ ᱯᱷᱳᱱ ᱛᱮ ᱞᱚᱯᱥᱟ ᱦᱟᱸᱥᱫᱟ, ᱥᱚᱨᱠᱟᱨ ᱢᱩᱨᱢᱩ, ᱞᱚᱯᱥᱟ ᱦᱟᱸᱥᱫᱟ ᱢᱮᱛᱟᱭ ᱢᱮ, ᱟᱢ ᱪᱮᱫ ᱞᱮᱠᱟᱱ ᱡᱟᱭᱜᱟ ᱨᱮᱢ ᱚᱲᱟᱜ ᱠᱟᱱᱟ ᱱᱤᱛᱚᱜ? ᱛᱤᱱᱟᱹᱜ ᱜᱟᱱ ᱦᱚᱲᱟᱜ ᱛᱮᱢ ᱫᱚᱠᱷᱚᱞ ᱞᱮᱫᱟ ᱚᱸᱰᱮ? ᱟᱨ ᱛᱤᱱᱟᱹᱜ ᱦᱚᱲᱟᱜ ᱧᱩᱛᱩᱢ ᱨᱮᱢ ᱨᱮᱠᱚᱨᱰ ᱟᱠᱟᱫᱟ? ᱟᱪᱪᱷᱟ, ᱟᱪᱪᱷᱟ᱾ ᱠᱩᱞᱤ ᱯᱮ, ᱪᱟ ᱵᱟᱜᱟᱱ ᱨᱮᱦᱚᱸ ᱱᱤᱛᱚᱜ ᱚᱸᱰᱮ ᱱᱚᱜᱼᱚᱭ 200 ᱮᱠᱚᱨ᱾ ᱢᱮᱛᱟᱭ ᱢᱮ, ᱚᱠᱚᱭ ᱠᱚᱣᱟᱜ ᱧᱩᱛᱩᱢ ᱨᱮᱢ ᱨᱮᱠᱚᱨᱰ ᱠᱮᱫᱟ ᱜᱚᱝᱠᱮ? ᱢᱟᱥᱮ ᱞᱟᱹᱭ ᱢᱮ ᱱᱟᱥᱮᱱᱟᱜ᱾ ᱞᱟᱹᱭ ᱢᱟᱭ ᱞᱚᱯᱥᱟ ᱦᱟᱸᱥᱫᱟ ᱟᱜ ᱧᱩᱛᱩᱢ ᱨᱮ ᱨᱮᱠᱚᱨᱰ ᱟᱠᱟᱫᱟ᱾ ᱴᱷᱤᱠ ᱜᱮᱭᱟ, ᱟᱨ ᱱᱤᱛᱚᱜ ᱡᱟᱦᱟᱸ ᱫᱟᱨᱡᱤᱞᱤᱝ ᱮᱨᱤᱭᱟ ᱨᱮ ᱢᱮᱱᱟᱜᱼᱟ ᱵᱤᱫᱷᱟᱱ ᱱᱚᱜᱚᱨ, ᱚᱸᱰᱮ ᱦᱚᱸ ᱢᱤᱫᱴᱮᱡ ᱠᱳᱢᱯᱟᱱᱤᱭᱟᱜ ᱡᱟᱭᱜᱟ ᱛᱟᱦᱮᱸ ᱠᱟᱱᱟ, ᱚᱸᱰᱮ ᱦᱚᱸ ᱯᱨᱟᱭ ᱚᱱᱠᱟᱱ ᱮᱠᱚᱨ ᱠᱟᱱᱟ᱾ ᱥᱟᱸᱜᱮ ᱦᱚᱲᱮ ᱟᱹᱜᱩ ᱠᱮᱫ ᱠᱚᱣᱟ, ᱫᱚᱠᱷᱚᱞ ᱦᱚᱪᱚᱭᱮᱫ ᱠᱚᱣᱟ, ᱵᱟᱹᱠᱤ ᱞᱟᱜᱟ ᱠᱮᱫ ᱠᱚᱣᱟ, ᱱᱤᱛᱚᱜ ᱟᱡ ᱵᱟᱹᱦᱩ ᱟᱨ ᱟᱭᱟᱜ ᱧᱩᱛᱩᱢ ᱛᱮ ᱨᱮᱠᱚᱨᱰ ᱟᱠᱟᱫᱟ᱾ ᱪᱟ ᱵᱟᱜᱟᱱ ᱠᱷᱚᱱ ᱡᱟᱦᱟᱸ ᱴᱟᱠᱟ ᱠᱤᱱ ᱛᱩᱞᱟᱹᱣ ᱟᱠᱟᱫᱟ, ᱚᱱᱟ ᱴᱟᱠᱟ ᱚᱱᱟ ᱠᱳᱢᱯᱟᱱᱤ ᱨᱮᱠᱤᱱ ᱯᱷᱟᱥᱟᱣ ᱟᱠᱟᱫᱟ, ᱢᱟᱱᱮ ᱠᱨᱤᱯᱴᱳ ᱠᱟᱨᱮᱱᱥᱤ ᱨᱮ᱾ 2.5-3 ᱞᱟᱠᱷ ᱴᱟᱠᱟ ᱠᱟᱛᱮ ᱠᱤᱱ ᱯᱷᱟᱥᱟᱣ ᱟᱠᱟᱫᱟ᱾ ᱚᱱᱟ ᱴᱷᱤᱠ ᱜᱮᱭᱟ, ᱚᱱᱠᱟ ᱚᱱᱟ ᱢᱟ ᱜᱚᱝᱠᱮ ᱟᱢᱜᱮᱭ ᱫᱳᱥᱮᱫ ᱢᱮᱭᱟ, ᱢᱮᱱᱫᱟ ᱩᱱᱤ ᱡᱳᱱᱟᱞ ᱥᱚᱵᱷᱟᱯᱚᱛᱤ ᱥᱮᱸᱜᱮᱞ ᱢᱳᱦᱚᱱ ᱵᱟᱹᱵᱩ ᱜᱮ ᱱᱚᱝᱠᱟᱭ ᱫᱟᱞ ᱦᱚᱪᱚᱭᱮᱫ ᱢᱮᱭᱟ, ᱩᱱᱤ ᱜᱮ ᱱᱚᱝᱠᱟᱱᱟᱜ ᱪᱩᱠᱛᱤᱭᱮᱱᱟᱭ᱾ ᱦᱮᱸ, ᱚᱱᱟ 4 ᱛᱟᱹᱨᱤᱠᱷ ᱨᱮᱠᱚ ᱦᱟᱛᱟᱣ ᱠᱮᱫᱟ᱾ ᱫᱩᱨᱜᱟ ᱵᱟᱹᱵᱩ ᱦᱚᱸᱭ ᱞᱟᱹᱭᱫᱟ ᱚᱱᱟᱜᱮ, ᱢᱮᱱᱫᱟ 10 ᱞᱟᱠᱷ ᱴᱟᱠᱟ ᱦᱮᱱᱰ ᱴᱩ ᱦᱮᱱᱰ ᱟᱨ 60 ᱞᱟᱠᱷ ᱴᱟᱠᱟ ᱫᱚ ᱪᱮᱠ ᱛᱮ, ᱚᱱᱟ ᱦᱟᱸᱜ ᱫᱟᱞ ᱨᱟᱠᱟᱵ ᱦᱚᱪᱚ ᱞᱮᱠᱷᱟᱱ ᱚᱱᱟ ᱫᱚ ᱦᱟᱸᱜ ᱠᱚ ᱛᱩᱞᱟᱹᱣᱟ ᱦᱟᱸᱜ᱾ ᱟᱫᱚ ᱚᱱᱟᱜᱮ ᱤᱧ ᱢᱩᱠᱠᱷᱚᱢᱚᱱᱛᱨᱤ ᱠᱟᱱᱟ ᱥᱮ ᱢᱩᱠᱠᱷᱚᱢᱚᱱᱛᱨᱤ ᱠᱟᱱᱟᱧ ᱥᱮ ᱮᱥᱯᱤ ᱠᱟᱱᱟ ᱥᱮ ᱰᱤᱮᱥᱯᱤ ᱠᱟᱱᱟ ᱜᱚᱝᱠᱮ, ᱡᱮ ᱩᱱᱠᱩᱧ ᱫᱟᱞ ᱦᱚᱪᱚ ᱠᱚᱣᱟ? ᱦᱮᱸ, ᱟᱫᱚ ᱢᱮᱱᱫᱟ ᱚᱱᱟ ᱩᱱᱤ ᱪᱤᱱᱛᱟᱹ ᱦᱚᱸ ᱚᱱᱟᱜᱮ ᱞᱟᱹᱭᱫᱟ, ᱢᱮᱱᱫᱟ ᱵᱷᱤᱰᱤᱭᱳ ᱨᱮᱠᱚᱨᱰ ᱠᱚ ᱞᱟᱹᱭ ᱠᱟᱱᱟ, ᱱᱩᱠᱩ ᱛᱟᱨ ᱱᱮᱣᱛᱟ ᱯᱮᱲᱟ ᱤᱫᱤᱭᱮᱫ ᱠᱚᱣᱟ᱾ ᱦᱮᱸ, ᱟᱫᱚ ᱱᱚᱜᱼᱚ ᱱᱟ ᱠᱚᱜᱮ ᱟᱞᱮ ᱟᱸᱡᱚᱢ ᱠᱟᱛᱮ ᱠᱷᱟᱨᱟᱯ ᱞᱮ ᱵᱩᱡᱽ ᱮᱫᱟ᱾ ᱡᱟᱠ, ᱡᱟᱦᱟᱸ ᱫᱚ ᱡᱟᱦᱟᱸ ᱞᱮᱠᱟ ᱜᱮ, ᱟᱢ ᱛᱚ ᱢᱤᱫᱴᱮᱱ ᱡᱮ ᱱᱚᱣᱟ ᱢᱟ ᱜᱚᱝᱠᱮ ᱯᱳᱭᱞᱳ ᱡᱚᱠᱷᱚᱱ ᱦᱩᱭ ᱠᱟᱱᱟ, ᱩᱱ ᱥᱚᱢᱚᱭ ᱦᱚᱸ ᱜᱩᱞᱤ ᱜᱟᱞᱟ ᱦᱩᱭ ᱞᱮᱱᱟ᱾ ᱥᱮᱸᱜᱮᱞ ᱴᱤᱢ ᱛᱟᱦᱮᱸ ᱠᱟᱱᱟ, ᱩᱱ ᱥᱚᱢᱚᱭ ᱦᱚᱸ ᱢᱤᱫ ᱦᱚᱲ ᱠᱚ ᱠᱤᱰᱱᱟᱯ ᱞᱮᱫᱮᱭᱟ᱾ ᱪᱟᱨᱤᱫᱤᱠᱮ ᱢᱩᱥᱞᱟᱹ ᱟᱛᱳ ᱢᱮᱱᱟᱜ ᱠᱚᱣᱟ, ᱪᱟᱨᱤᱫᱤᱠᱮ ᱩᱱᱠᱩ ᱯᱨᱚᱪᱟᱨ ᱯᱨᱚᱥᱟᱨ ᱨᱮ ᱢᱮᱱᱟᱜ ᱠᱚᱣᱟ᱾ ᱞᱚᱯᱥᱟ ᱟᱨ ᱥᱚᱨᱠᱟᱨ ᱢᱟ ᱪᱟ ᱵᱟᱜᱟᱱ 10 ᱠᱤᱞᱳᱢᱤᱴᱟᱨ ᱮᱨᱤᱭᱟ ᱦᱚᱸ ᱵᱟᱹᱠᱤᱱ ᱵᱚᱞᱚ ᱫᱟᱲᱮᱭᱟᱜ ᱠᱟᱱᱟ, ᱦᱚᱲ ᱫᱚᱠᱷᱚᱞ ᱦᱚᱪᱚ ᱠᱟᱛᱮ᱾ ᱢᱤᱫ ᱫᱤᱱ ᱦᱚᱸ ᱪᱟ ᱵᱟᱜᱟᱱ ᱵᱟᱹᱠᱤᱱ ᱪᱟᱞᱟᱣ ᱠᱟᱱᱟ᱾ ᱛᱚ ᱩᱱᱤ ᱟᱢ ᱡᱚᱠᱷᱚᱱᱮᱢ ᱟᱱᱫᱳᱞᱚᱱᱟ, ᱛᱚ ᱟᱢ ᱪᱟ ᱵᱟᱜᱟᱱ ᱨᱮ ᱵᱟᱢ ᱛᱟᱦᱮᱱᱟ? ᱦᱮᱸ? ᱵᱟᱦᱨᱮ ᱠᱷᱚᱱ ᱵᱷᱩᱜᱟ? ᱟᱫᱚ ᱩᱱᱤ ᱫᱩᱨᱜᱟ ᱢᱩᱨᱢᱩ ᱟᱜ ᱯᱮ ᱡᱩᱫᱤ ᱯᱷᱳᱱ ᱞᱮ ᱧᱟᱢ ᱠᱮᱭᱟ, ᱡᱮᱦᱮᱛᱩ ᱩᱱᱤ ᱫᱚ ᱥᱚᱵᱷᱟᱯᱚᱛᱤ ᱛᱟᱦᱮᱸ ᱞᱮᱱᱟ, ᱛᱟᱦᱚᱞᱮ ᱠᱷᱟᱱ ᱩᱱᱤ ᱞᱮ ᱥᱟᱵ ᱠᱮᱭᱟ᱾ ᱡᱩᱫᱤ ᱟᱢ ᱫᱚ ᱩᱱᱤᱭᱟᱜ ᱱᱟᱢᱵᱟᱨ ᱞᱤᱧ ᱰᱤᱞᱤᱴ ᱟᱠᱟᱫᱟ ᱜᱚᱝᱠᱮ, ᱱᱩᱭ ᱵᱟᱭ ᱥᱟᱵ ᱞᱮᱫᱟ, ᱟᱡ ᱜᱮ ᱱᱳᱴᱤᱥ ᱮ ᱡᱟᱹᱨᱤ ᱟᱠᱟᱫᱟ, ᱥᱳᱠᱚᱡᱽ ᱱᱳᱴᱤᱥ᱾ ᱛᱚ ᱪᱮᱫ ᱟᱫᱷᱟᱨ ᱛᱮ ᱡᱟᱹᱨᱤ ᱠᱮᱫᱟ? ᱤᱧ ᱡᱩᱫᱤ ᱴᱟᱠᱟᱧ ᱦᱟᱛᱟᱣ ᱠᱮᱫᱟ ᱥᱮᱧ ᱦᱟᱛᱟᱣ ᱠᱮᱫᱟ, ᱛᱟᱦᱚᱞᱮ ᱩᱱᱤ ᱪᱮᱫᱟᱜ 4 ᱛᱟᱹᱨᱤᱠᱷ ᱨᱮᱜᱮ ᱱᱳᱴᱤᱥ ᱮ ᱡᱟᱹᱨᱤ ᱠᱮᱫᱟ? ᱩᱱ ᱨᱮᱜᱮ ᱛᱚᱭ ᱞᱟᱹᱭ ᱫᱟᱲᱮ ᱠᱮᱭᱟ᱾ ᱟᱫᱚ ᱚᱱᱟᱜᱮ ᱞᱟᱹᱭᱫᱟᱭ, ᱢᱮᱱᱫᱟᱭ ᱱᱤᱛᱚᱜ ᱫᱚ ᱵᱚᱨᱚᱱ ᱫᱚᱨᱠᱟᱨ ᱞᱮᱱᱠᱷᱟᱱ ᱢᱳᱦᱚᱱ ᱵᱟᱹᱵᱩ ᱚᱲᱟᱜ ᱞᱮ ᱪᱟᱞᱟᱜᱼᱟ, ᱟᱨ ᱪᱮᱫᱟᱜ ᱱᱤᱛᱚᱜ ᱵᱟᱭ ᱜᱚᱲᱚ ᱟᱞᱮᱭᱟ? ᱢᱮᱱᱫᱟ ᱴᱟᱠᱟᱭ ᱦᱟᱛᱟᱣ ᱠᱟᱫᱟ, ᱚᱱᱟ ᱡᱮ ᱱᱤᱛᱚᱜ ᱥᱚᱢᱟᱫᱷᱟᱱ ᱟᱫᱚ 4 ᱞᱟᱠᱷ ᱨᱮᱱᱟᱜ ᱢᱮᱴᱟᱨ ᱠᱟᱱᱟ, ᱤᱧ ᱢᱟ ᱵᱟᱪᱚᱧ ᱢᱮᱱᱟ, ᱟᱠᱚ ᱠᱚ ᱦᱤᱡᱩᱜ ᱢᱟᱠᱚ, ᱚᱱᱟ ᱮᱠᱚᱨ ᱠᱚ ᱯᱷᱟᱭᱱᱟᱞ ᱢᱟ, ᱠᱟᱨᱚᱱ ᱚᱱᱟ ᱫᱚ ᱤᱧ ᱵᱟᱵᱟᱣᱟᱜ ᱥᱚᱢᱯᱚᱛᱤ ᱫᱚ ᱵᱟᱝ ᱠᱟᱱᱟ, ᱤᱧ ᱫᱚ 400 ᱵᱤᱜᱷᱟᱹᱧ ᱮᱢᱟ ᱫᱟᱲᱮᱭᱟᱠᱚᱣᱟ᱾ ᱚᱠᱚᱭ ᱦᱚᱸ ᱵᱟᱢ ᱮᱢᱟ ᱫᱟᱲᱮᱭᱟᱭᱟ ᱚᱱᱟ ᱫᱚ᱾ ᱛᱚ ᱜᱟᱞᱢᱟᱨᱟᱣ ᱛᱟᱞᱟ ᱛᱮᱜᱮ ᱛᱚ ᱥᱚᱢᱟᱫᱷᱟᱱᱚᱜᱼᱟ᱾ ᱛᱚ ᱥᱚᱢᱟᱫᱷᱟᱱ ᱨᱮ ᱡᱩᱫᱤ ᱢᱤᱫᱴᱮᱱ ᱱᱮᱛᱟ ᱱᱮᱛᱨᱤᱛᱵᱚ ᱵᱟᱭ ᱦᱤᱡᱩᱜᱼᱟ, ᱰᱤᱥᱤᱯᱞᱤᱱ ᱵᱟᱭ ᱟᱸᱡᱚᱢᱟ, ᱚᱱᱟ ᱵᱟᱫ ᱠᱟᱛᱮ ᱩᱞᱴᱟᱹᱣ ᱛᱮ ᱟᱨᱚ ᱯᱮ ᱞᱟᱜᱟᱣᱟ᱾ ᱡᱚᱠᱷᱚᱱ ᱜᱮ ᱟᱞᱮ ᱥᱚᱢᱟᱫᱷᱟᱱ ᱨᱮᱱᱟᱜ ᱜᱚᱞᱯᱚ ᱞᱮ ᱞᱟᱹᱭ ᱮᱫᱟ, ᱛᱚᱠᱷᱚᱱ ᱜᱮ ᱱᱤᱭᱟᱹ ᱢᱟ 70 ᱞᱟᱠᱷ ᱨᱮ ᱦᱮᱡ ᱮᱱ᱾ ᱯᱨᱚᱛᱷᱚᱢ ᱫᱚ 40 ᱞᱟᱠᱷ ᱛᱟᱦᱮᱸ ᱠᱟᱱᱟ, ᱛᱟᱨᱯᱚᱨ 1.5 ᱠᱳᱴᱤ, ᱛᱟᱨᱯᱚᱨ 2 ᱠᱳᱴᱤ, ᱛᱟᱨᱯᱚᱨ ᱢᱩᱪᱟᱹᱫ ᱨᱮ ᱦᱮᱡ ᱠᱟᱱᱟ ᱱᱚᱜᱼᱚᱭ 70 ᱞᱟᱠᱷ᱾ ᱪᱮᱫ ᱦᱩᱭᱩᱜᱼᱟ? ᱟᱹᱰᱤ ᱜᱟᱱ ᱜᱚᱞᱯᱚ ᱢᱮᱱᱟᱜᱼᱟ ᱱᱤᱭᱟᱹ ᱨᱮ᱾ ᱟᱨ ᱞᱳᱠᱟᱞ ᱨᱮ ᱡᱟᱦᱟᱸᱭ ᱠᱚ ᱜᱚᱲᱚ ᱞᱮᱱᱟ, ᱦᱮᱸ᱾ ᱩᱱᱠᱩ ᱯᱨᱟᱭ 24 ᱜᱷᱚᱱᱴᱟ ᱠᱚ ᱜᱟᱭᱤᱰ ᱤᱫᱤ ᱠᱟᱱ ᱛᱟᱦᱮᱱᱟ, ᱱᱩᱠᱩ ᱦᱚᱲ ᱪᱮᱫᱟᱜ ᱠᱚ ᱥᱟᱭᱤᱰ ᱮᱱᱟ? ᱟᱪᱪᱷᱟ᱾ ᱪᱟ ᱵᱟᱜᱟᱱ ᱠᱚ᱾ ᱟᱫᱚ ᱛᱟᱦᱚᱞᱮ ᱴᱷᱤᱠ ᱜᱮᱭᱟ, ᱟᱞᱮ ᱞᱮ ᱪᱮᱥᱴᱟᱭᱮᱫᱟ ᱫᱩᱨᱜᱟᱹ ᱢᱩᱨᱢᱩ ᱤᱭᱟᱹ ᱠᱟᱛᱮ ᱟᱯᱮ ᱞᱮ ᱡᱚᱴᱟᱣ ᱯᱮᱭᱟ, ᱚᱱᱟ ᱟᱯᱮᱭᱟᱜ ᱠᱟᱛᱷᱟ ᱡᱚᱛᱚ ᱦᱚᱲᱟᱜ ᱢᱤᱫ ᱛᱮᱞᱮ ᱟᱸᱡᱚᱢᱟ᱾ ᱧᱮᱞ ᱢᱮ, ᱟᱹᱞᱤᱧᱟᱜ ᱠᱟᱛᱷᱟ ᱫᱚ ᱱᱚᱣᱟ ᱠᱟᱱᱟ, ᱦᱮᱞᱳ᱾ ᱦᱮᱸ᱾ ᱟᱹᱞᱤᱧᱟᱜ ᱠᱟᱛᱷᱟ ᱫᱚ ᱱᱚᱣᱟ ᱠᱟᱱᱟ, ᱡᱩᱫᱤ ᱥᱟᱹᱨᱤᱜᱮ ᱩᱱᱠᱩ ᱠᱚ ᱥᱚᱝᱜᱚᱴᱷᱚᱱ ᱨᱮᱱ ᱞᱤᱰᱟᱨ ᱦᱚᱸ ᱠᱟᱱᱟ ᱠᱚ, ᱦᱮᱸ᱾ ᱡᱩᱫᱤ ᱥᱟᱝᱜᱚᱴᱷᱚᱱᱤᱠ ᱪᱤᱱᱛᱟᱹ ᱵᱷᱟᱵᱽᱱᱟ ᱩᱭᱦᱟᱹᱨ ᱢᱮᱱᱟᱜ ᱛᱟᱠᱚᱣᱟ, ᱦᱮᱸ᱾ ᱮᱱᱠᱷᱟᱱ ᱥᱳᱥᱟᱞ ᱢᱤᱰᱤᱭᱟ ᱵᱟᱹᱠᱤ ᱡᱟᱭᱜᱟ ᱨᱮ ᱵᱟᱠᱚ ᱟᱯᱞᱳᱰ ᱠᱮᱭᱟ᱾ ᱦᱩᱭ ᱫᱟᱲᱮᱭᱟᱜᱼᱟ ᱥᱚᱝᱜᱚᱴᱷᱚᱱ ᱛᱟᱞᱟᱨᱮ ᱡᱷᱚᱜᱽᱲᱟ ᱡᱷᱟᱹᱴᱤ ᱦᱩᱭᱩᱜᱼᱟ᱾ ᱦᱮᱸ, ᱛᱟᱨ ᱵᱚᱞᱮ ᱟᱢ ᱥᱳᱥᱟᱞ ᱢᱤᱰᱤᱭᱟ ᱨᱮᱢ ᱟᱯᱞᱳᱰᱟ ᱥᱚᱝᱜᱚᱴᱷᱚᱱ ᱨᱮᱱᱟᱜ ᱵᱤᱥᱚᱭ? ᱦᱮᱸ? ᱩᱱᱠᱩ ᱢᱟᱲᱟᱝ ᱱᱚᱣᱟ ᱥᱚᱝᱜᱚᱴᱷᱚᱱ ᱨᱮᱱᱟᱜ ᱡᱟᱦᱟᱸ ᱚᱱᱟ ᱵᱷᱤᱰᱤᱭᱳ ᱠᱚ ᱟᱯᱞᱳᱰ ᱠᱟᱜ ᱥᱳᱥᱟᱞ ᱢᱤᱰᱤᱭᱟ ᱨᱮ, ᱢᱟᱲᱟᱝ ᱱᱚᱣᱟ ᱟᱠᱚ ᱤᱠᱟᱹ ᱠᱚ ᱠᱚᱭ ᱢᱟ, ᱛᱟᱨᱯᱚᱨ ᱜᱟᱞᱢᱟᱨᱟᱣ ᱫᱩᱲᱩᱵ ᱨᱮᱱᱟᱜ ᱜᱚᱞᱯᱚ ᱫᱚ᱾ ᱩᱱᱠᱩᱣᱟᱜ ᱫᱚ ᱤᱧ ᱫᱚ ᱪᱮᱫ ᱤᱧ ᱠᱷᱚᱛᱤ ᱟᱠᱟᱫ ᱛᱟᱠᱚᱣᱟ? ᱦᱮᱸ, ᱟᱫᱚ ᱚᱱᱟᱜᱮ ᱛᱟᱦᱚᱞᱮ ᱟᱞᱮ ᱞᱮ ᱢᱮᱱᱫᱟ, ᱜᱟᱯᱟ 8ᱴᱟ ᱥᱮᱫ ᱞᱮ ᱡᱚᱲᱟᱣ ᱯᱮᱭᱟ, ᱚᱸᱰᱮ ᱜᱮ ᱤᱠᱟᱹ ᱠᱚᱭ ᱦᱚᱪᱚ ᱠᱚᱭᱟ ᱡᱮ ᱥᱟᱹᱨᱤ ᱥᱮ ᱮᱲᱮ ᱠᱟᱱ ᱛᱟᱠᱚᱣᱟ᱾ ᱚᱱᱟ ᱟᱵᱚ ᱵᱚᱱ ᱵᱟᱲᱟᱭ ᱠᱟᱛᱮ ᱚᱸᱰᱮ ᱜᱮᱵᱚᱱ ᱤᱠᱟᱹ ᱦᱚᱪᱚ ᱠᱚᱣᱟ ᱡᱮ ᱚᱱᱟ ᱫᱚᱞᱮ ᱤᱠᱟᱹ ᱠᱚᱭ ᱯᱮ, ᱛᱟᱦᱚᱞᱮ ᱟᱯᱮ ᱵᱤᱪᱟᱹᱨ ᱯᱮ ᱧᱟᱢᱟ᱾ ᱦᱮᱸ᱾ ᱦᱳᱭ, ᱟᱠᱚ ᱤᱠᱟᱹ ᱠᱚ ᱠᱚᱭ ᱢᱟ, ᱟᱠᱚ ᱥᱳᱥᱟᱞ ᱢᱤᱰᱤᱭᱟ ᱨᱮ ᱤᱠᱟᱹ ᱠᱚ ᱠᱚᱭ ᱢᱟ ᱥᱮ᱾ ᱟᱨ ᱱᱚᱝᱠᱟ ᱯᱷᱳᱱ ᱛᱮᱫᱚ ᱪᱮᱫᱟᱜ? ᱟᱠᱚ ᱥᱳᱥᱟᱞ ᱢᱤᱰᱤᱭᱟ ᱪᱮᱫ ᱞᱮᱠᱟ ᱠᱚ ᱟᱲᱟᱜ ᱠᱮᱫᱟ, ᱚᱱᱠᱟ ᱨᱮ ᱤᱠᱟᱹ ᱠᱚ ᱠᱚᱭ ᱢᱟ᱾ ᱦᱮᱸ᱾ ᱛᱟᱨᱯᱚᱨ ᱱᱚᱣᱟ ᱜᱟᱞᱢᱟᱨᱟᱣ ᱟᱞᱮ ᱫᱩᱲᱩᱵᱼᱟ, ᱟᱨ ᱵᱟᱠᱷᱟᱡ ᱤᱱᱟᱹ ᱢᱟᱲᱟᱝ ᱨᱮᱫᱚ ᱵᱟᱞᱮ ᱫᱩᱲᱩᱵᱼᱟ ᱜᱟᱞᱢᱟᱨᱟᱣ᱾ ᱦᱮᱸ, ᱚᱸᱰᱮ ᱠᱷᱟᱱ ᱫᱚ ᱟᱞᱮ ᱦᱚᱸᱞᱮ ᱵᱩᱡᱽ ᱠᱮᱭᱟ, ᱫᱤᱥᱚᱢ ᱦᱚᱲ ᱦᱚᱸᱞᱮ ᱵᱩᱡᱽ ᱠᱮᱭᱟ ᱡᱮ ᱦᱮᱸ, ᱛᱟᱦᱚᱞᱮ ᱱᱩᱠᱩ ᱱᱩᱠᱩ ᱢᱚᱫᱽᱫᱷᱮ ᱟᱞᱮ ᱞᱮ ᱫᱩᱲᱩᱵ ᱦᱚᱪᱚ ᱞᱮᱫ ᱠᱚᱣᱟ᱾ ᱟᱨᱮ ᱜᱚᱢᱠᱮ, ᱟᱵᱮᱱ ᱯᱷᱳᱱ ᱛᱮᱵᱮᱱ ᱜᱟᱞᱢᱟᱨᱟᱣ ᱥᱮ ᱫᱤᱥᱚᱢ ᱦᱚᱲ ᱫᱚ ᱪᱤᱠᱟᱹ ᱛᱮᱵᱮᱱ ᱵᱩᱡᱷᱟᱹᱣ ᱦᱚᱪᱚ ᱠᱚᱣᱟ? ᱟᱢ ᱚᱞᱨᱮᱰᱤ ᱱᱩᱭ ᱢᱟ ᱥᱳᱥᱟᱞ ᱢᱤᱰᱤᱭᱟ ᱨᱮ ᱟᱯᱞᱳᱰ ᱠᱟᱫᱟ, ᱤᱭᱩᱴᱩᱵ ᱨᱮ ᱟᱯᱞᱳᱰ ᱠᱟᱫᱟ᱾ ᱦᱮᱸ? ᱡᱟᱠ ᱮᱠᱷᱚᱱ ᱥᱚᱝᱜᱚᱴᱷᱚᱱ ᱨᱮᱱ ᱞᱤᱰᱟᱨ ᱠᱟᱱᱟᱭ, ᱱᱤᱛ ᱦᱚᱸ ᱤᱥᱛᱤᱯᱷᱟ ᱫᱚ ᱵᱚᱞᱮ ᱯᱚᱫ ᱜᱮᱞᱮ ᱚᱪᱚᱜ ᱟᱠᱟᱫ ᱛᱟᱭᱟ᱾ ᱯᱚᱫ ᱮᱢ ᱚᱪᱚᱜ ᱞᱮᱱᱠᱷᱟᱱ ᱫᱚ ᱦᱟᱱᱟ ᱱᱚᱣᱟᱢ ᱞᱟᱹᱭ ᱵᱟᱲᱟᱭᱟ, ᱟᱨ ᱯᱚᱫ ᱛᱟᱦᱮᱱ ᱠᱷᱟᱱ ᱫᱚᱢ ᱴᱷᱤᱠ ᱜᱮᱭᱟ᱾ ᱦᱮᱸ, ᱟᱫᱚ ᱡᱟᱠ ᱮᱠᱷᱚᱱ ᱟᱯᱮ ᱥᱚᱝᱜᱚᱴᱷᱚᱱ ᱵᱷᱤᱛᱤᱨ ᱨᱮᱜᱮ ᱛᱚ, ᱦᱮᱸ? ᱦᱳᱭ, ᱟᱫᱚ ᱥᱚᱝᱜᱚᱴᱷᱚᱱ ᱨᱮ ᱟᱵᱚ ᱡᱩᱫᱤ, ᱟᱞᱮ ᱡᱩᱫᱤ ᱟᱯᱮ ᱴᱤᱠᱟᱹᱨᱟᱢ ᱵᱟᱹᱵᱩ, ᱤᱧ ᱢᱤᱫ ᱵᱟᱨ ᱠᱟᱛᱷᱟ ᱞᱟᱹᱭ ᱨᱮᱱᱟᱜ ᱫᱟᱣ ᱵᱤᱱ ᱤᱢᱟᱹᱧᱟ? ᱦᱮᱸ, ᱢᱟ ᱞᱟᱹᱭ ᱢᱮ, ᱢᱟ᱾ ᱦᱮᱸ, ᱢᱟ, ᱯᱨᱚᱥᱟᱱᱛ ᱫᱟ, ᱢᱟ ᱞᱟᱹᱭ ᱢᱮ, ᱢᱟ᱾ ᱛᱷᱤᱨ ᱢᱮ, ᱢᱳᱦᱚᱱ ᱵᱟᱹᱵᱩ, ᱠᱟᱹᱴᱤᱡ ᱛᱷᱤᱨ ᱢᱮ᱾ ᱦᱮᱸ, ᱢᱟ, ᱢᱳᱦᱚᱱ ᱵᱟᱹᱵᱩ, ᱠᱟᱹᱴᱤᱡ ᱟᱸᱡᱚᱢ ᱢᱮ᱾ ᱢᱳᱦᱚᱱ ᱵᱟᱹᱵᱩ, ᱟᱢᱟᱜ ᱠᱟᱛᱷᱟ, ᱟᱭᱢᱟ ᱜᱮ ᱠᱟᱛᱷᱟᱧ ᱟᱸᱡᱚᱢ ᱠᱮᱫ ᱛᱟᱢᱟ, ᱟᱹᱰᱤ ᱩᱛᱟᱹᱨ ᱠᱟᱛᱷᱟᱧ ᱟᱸᱡᱚᱢ ᱠᱟᱫᱟ᱾ ᱤᱧ ᱫᱚ ᱨᱟᱱᱤᱵᱟᱸᱫᱷ, ᱵᱟᱸᱠᱩᱲᱟ ᱡᱮᱞᱟ ᱨᱟᱱᱤᱵᱟᱸᱫᱷ ᱛᱷᱟᱱᱟ ᱠᱷᱚᱱᱮ, ᱨᱟᱱᱤᱵᱟᱸᱫᱷ ᱛᱷᱟᱱᱟ ᱚᱱᱛᱚᱨᱜᱚᱛᱚ ᱤᱧᱟᱹᱜ ᱟᱛᱳ ᱫᱚ ᱦᱩᱭᱩᱜ ᱠᱟᱱᱟ ᱫᱚᱞᱤᱵᱟᱥᱟ, ᱱᱚᱰᱮ ᱠᱷᱚᱱ ᱠᱟᱛᱷᱟᱧ ᱨᱚᱲ ᱠᱟᱱᱟ, ᱦᱮᱸ ᱥᱮ? ᱦᱮᱸ, ᱢᱟ ᱞᱟᱹᱭ ᱢᱮ, ᱞᱟᱹᱭ ᱢᱮ᱾ ᱤᱧᱟᱹᱜ ᱠᱟᱛᱷᱟ ᱫᱚ ᱦᱩᱭᱩᱜ ᱠᱟᱱᱟ ᱵᱚᱭᱦᱟ, ᱥᱟᱱᱛᱟᱲ ᱵᱚᱭᱦᱟ ᱠᱟᱱᱟ ᱵᱚᱱ ᱡᱚᱛᱚ ᱦᱚᱲ ᱜᱮ᱾ ᱜᱚᱴᱟ ᱫᱤᱥᱚᱢ ᱫᱩᱱᱤᱭᱟᱹ ᱨᱮ ᱡᱟᱦᱟᱸ ᱛᱤᱱᱟᱹᱜ ᱜᱮ ᱦᱮᱱᱟᱜ ᱵᱚᱱᱟ, ᱡᱚᱛᱚ ᱜᱮ ᱥᱟᱱᱛᱟᱲ ᱵᱚᱭᱦᱟ ᱠᱟᱱᱟ ᱵᱚᱱ᱾ ᱟᱨ ᱢᱤᱫᱴᱮᱡ ᱠᱟᱛᱷᱟ ᱦᱩᱭᱩᱜ ᱠᱟᱱᱟ, ᱟᱵᱚ ᱟᱹᱰᱤ ᱞᱮᱠᱟᱱᱟᱜ ᱜᱮ ᱥᱚᱝᱜᱚᱴᱷᱚᱱ ᱵᱚ ᱵᱮᱱᱟᱣ ᱠᱟᱜᱼᱟ, ᱥᱮᱸᱜᱮᱞ ᱦᱩᱭᱩᱜ, ᱟᱝᱜᱽᱨᱟ ᱦᱩᱭᱩᱜ, ᱴᱩᱠᱩᱡ ᱦᱩᱭᱩᱜ, ᱡᱟᱦᱟᱸ ᱜᱮ ᱦᱩᱭᱩᱜ, ᱢᱮᱱᱠᱷᱟᱱ ᱤᱧᱟᱹᱜ ᱵᱚᱠᱛᱚᱵᱵᱚ ᱫᱚ ᱱᱚᱣᱟ ᱡᱟᱭᱜᱟ ᱨᱮ, ᱥᱟᱱᱛᱟᱲ ᱵᱚᱭᱦᱟ ᱠᱚᱣᱟᱜ ᱡᱩᱫᱤ ᱥᱟᱱᱛᱟᱲ ᱫᱚᱨᱚᱫᱤ ᱡᱩᱫᱤ ᱵᱚᱱ ᱦᱩᱭᱩᱜᱼᱟ, ᱮᱸᱰᱮᱠᱷᱟᱱ ᱢᱟᱱᱮ ᱥᱟᱱᱛᱟᱲ ᱠᱚ ᱡᱟᱦᱟᱸ ᱫᱩᱠ ᱢᱩᱦᱤᱢ ᱨᱮᱠᱚ ᱧᱩᱨ ᱠᱚᱜᱼᱟ, ᱚᱱᱟ ᱡᱟᱭᱜᱟ ᱨᱮᱫᱚ ᱟᱵᱚ ᱪᱟᱞᱟᱣ ᱠᱟᱛᱮ ᱪᱮᱫ ᱞᱮᱠᱟ ᱠᱟᱛᱮ ᱩᱱᱠᱩ ᱵᱚᱱ ᱚᱣᱟᱨ ᱠᱚᱣᱟ, ᱚᱱᱟ ᱠᱚ ᱩᱭᱦᱟᱹᱨ ᱵᱷᱟᱵᱽᱱᱟ ᱟᱵᱚᱣᱟᱜ ᱟᱯᱱᱟᱨᱟᱜ ᱛᱟᱦᱮᱱ ᱫᱚᱨᱠᱟᱨ ᱠᱟᱱ ᱛᱟᱵᱚᱱᱟ᱾ ᱛᱚ ᱡᱟᱦᱟᱸ ᱞᱮᱠᱟ ᱠᱟᱛᱷᱟ ᱟᱸᱡᱚᱢᱚᱜ ᱠᱟᱱᱟ ᱮᱴᱟᱜ ᱞᱮᱠᱟ, ᱡᱟᱦᱟᱸ ᱫᱚ ᱴᱟᱠᱟ ᱯᱚᱭᱥᱟ ᱠᱚᱨᱮᱱᱟᱜ ᱠᱟᱛᱷᱟ ᱦᱮᱡ ᱮᱱᱟ, ᱟᱫᱚ ᱚᱱᱟᱜᱮ ᱤᱧᱤᱧ ᱢᱮᱱᱮᱫᱼᱟ, ᱪᱮᱫ ᱞᱮᱠᱟ ᱠᱟᱛᱷᱟ ᱫᱚ ᱱᱚᱣᱟ ᱠᱟᱱᱟ ᱡᱮ ᱟᱵᱚ ᱫᱚ ᱯᱟᱞᱮᱱ ᱵᱚ ᱥᱩᱥᱟᱹᱨ ᱮᱫᱟ ᱥᱮᱵᱚᱱ ᱥᱳᱥᱚᱱ ᱮᱫᱟ, ᱚᱱᱟᱴᱟᱜ ᱠᱟᱛᱷᱟ ᱪᱮᱛᱟᱱ ᱨᱮ ᱠᱟᱹᱴᱤᱡ ᱪᱟᱞᱟᱝ ᱩᱭᱦᱟᱹᱨ ᱵᱷᱟᱵᱽᱱᱟᱭ ᱛᱮ ᱠᱟᱹᱴᱤᱡ ᱮᱢ ᱫᱚᱦᱚᱭ ᱛᱟᱵᱚᱱᱟ ᱢᱳᱦᱚᱱ ᱵᱟᱹᱵᱩ᱾ ᱟᱨᱮ ᱜᱚᱢᱠᱮ, ᱱᱚᱣᱟ ᱢᱟ ᱵᱟᱨ ᱵᱟᱨ ᱟᱹᱞᱤᱧ ᱞᱤᱧ ᱞᱟᱹᱭᱮᱫ ᱠᱟᱱ ᱫᱚ, ᱟᱵᱮᱱ ᱢᱟ ᱚᱱᱟ ᱫᱚ ᱟᱹᱞᱤᱧ ᱢᱟ ᱵᱟᱨ ᱵᱟᱨ ᱞᱤᱧ ᱞᱟᱹᱭᱮᱫ ᱠᱟᱱᱟ, ᱱᱚᱝᱠᱟ ᱜᱚᱞᱯᱚ ᱠᱟᱱᱟ ᱱᱤᱭᱟᱹ᱾ ᱵᱟᱝ, ᱵᱟᱝ, ᱤᱧ ᱟᱫᱚ ᱤᱧᱟᱹᱜ ᱠᱟᱛᱷᱟ ᱢᱩᱪᱟᱹᱫ ᱤᱧᱟᱹᱜ ᱥᱚᱢᱟᱫᱷᱟᱱ ᱵᱟᱭ ᱠᱩᱥᱤᱭᱟᱜ ᱠᱟᱱᱟ, ᱟᱨ ᱩᱱᱤ ᱫᱚᱭ ᱜᱚᱫ ᱠᱮᱫᱟ, ᱩᱞᱴᱟᱹ ᱯᱟᱞᱴᱟᱭ ᱞᱟᱹᱭ ᱜᱚᱫ ᱠᱮᱫᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱢᱳᱦᱚᱱ ᱵᱟᱹᱵᱩ, ᱡᱩᱫᱤ ᱥᱩᱥᱟᱹᱨ ᱞᱮᱠᱟ ᱠᱟᱱᱟ, ᱢᱟᱹᱱᱢᱤᱭᱟᱜ ᱢᱟᱭᱟᱢ ᱢᱤᱫ ᱜᱮᱛᱟ ᱵᱚᱱᱟ, ᱥᱟᱱᱛᱟᱲ ᱵᱚᱭᱦᱟ ᱢᱟᱭᱟᱢ ᱢᱤᱫ ᱜᱮᱛᱟ ᱵᱚᱱᱟ, ᱥᱟᱱᱛᱟᱲ ᱫᱚᱨᱚᱫᱤ ᱡᱩᱫᱤ ᱵᱚᱱ ᱦᱩᱭᱩᱜᱼᱟ, ᱮᱸᱰᱮᱠᱷᱟᱱ ᱴᱟᱠᱟ ᱯᱚᱭᱥᱟ ᱨᱮᱱᱟᱜ ᱠᱟᱛᱷᱟ ᱫᱚ ᱟᱞᱚ ᱦᱤᱡᱩᱜ ᱢᱟ᱾ ᱦᱮᱸ, ᱡᱟᱦᱟᱸ ᱞᱮᱠᱟ ᱠᱟᱛᱮ ᱜᱮ ᱟᱞᱚ ᱦᱤᱡᱩᱜ ᱢᱟ, ᱦᱮᱡ ᱞᱮᱱᱠᱷᱟᱱ ᱱᱚᱣᱟ ᱫᱚ ᱟᱹᱰᱤ ᱵᱟᱹᱲᱤᱡ ᱜᱮ ᱵᱩᱡᱷᱟᱹᱜᱼᱟ᱾ ᱟᱨ ᱥᱟᱱᱛᱟᱲ ᱡᱟᱹᱛᱤ ᱪᱮᱛᱟᱱ ᱨᱮ ᱢᱟᱱᱮ ᱠᱚᱪᱞᱚᱱ, ᱨᱚᱰᱚᱡ, ᱟᱨ ᱱᱚᱣᱟ ᱠᱚ ᱡᱮᱢᱚᱱ ᱟᱞᱚ ᱦᱩᱭᱩᱜ ᱢᱟ, ᱱᱚᱣᱟ ᱜᱮ ᱦᱩᱭᱩᱜ ᱠᱟᱱᱟ ᱤᱧ ᱯᱟᱦᱴᱟ ᱠᱷᱚᱱᱟᱜ ᱢᱮᱱ ᱫᱚ᱾ ᱡᱩᱫᱤ ᱥᱩᱥᱟᱹᱨᱤᱭᱟᱹ ᱢᱮᱱᱛᱮ ᱵᱚᱱ ᱞᱟᱹᱭᱚᱜᱼᱟ, ᱫᱤᱥᱚᱢ ᱥᱩᱥᱟᱹᱨ ᱞᱮᱠᱟᱛᱮ ᱡᱩᱫᱤ ᱵᱚᱱ ᱞᱟᱹᱭᱚᱜᱼᱟ, ᱮᱸᱰᱮᱠᱷᱟᱱ ᱢᱟᱭᱟᱢ ᱨᱮᱱᱟᱜ ᱥᱟᱹᱜᱟᱹᱭ ᱩᱭᱦᱟᱹᱨ ᱫᱚᱦᱚ ᱠᱟᱛᱮ ᱚᱱᱠᱟ ᱞᱮᱠᱟ ᱵᱚᱱ ᱵᱤᱪᱟᱹᱨ ᱢᱟ, ᱚᱱᱠᱟ ᱞᱮᱠᱟ ᱵᱚᱱ ᱨᱚᱲ ᱢᱟ, ᱚᱱᱠᱟ ᱞᱮᱠᱟ ᱚᱱᱟ ᱡᱟᱭᱜᱟ ᱨᱮᱵᱚᱱ ᱫᱟᱹᱲ ᱥᱩᱨᱩᱜ ᱢᱟ ᱟᱨ ᱵᱚᱱ ᱫᱩᱠ ᱢᱩᱦᱤᱢ ᱠᱷᱚᱱ ᱵᱚᱱ ᱚᱣᱟᱨ ᱠᱚᱣᱟ᱾ ᱱᱚᱣᱟ ᱜᱮ ᱦᱩᱭᱩᱜ ᱠᱟᱱᱟ ᱥᱟᱱᱛᱟᱲ ᱵᱚᱭᱦᱟ ᱠᱚᱣᱟᱜ ᱠᱟᱹᱢᱤ ᱫᱚ ᱠᱟᱱᱟ᱾ ᱢᱮᱱᱠᱷᱟᱱ ᱞᱟᱡᱟ ᱯᱟᱲᱟ ᱨᱮᱱᱟᱜ ᱠᱟᱛᱷᱟ ᱡᱟᱦᱟᱸ ᱫᱚ, ᱢᱟᱱᱮ ᱴᱟᱠᱟ ᱯᱚᱭᱥᱟ ᱨᱮᱱᱟᱜ ᱠᱟᱛᱷᱟ ᱡᱟᱦᱟᱸ ᱦᱤᱡᱩᱜ ᱠᱟᱱᱟ, ᱚᱱᱟᱴᱟᱜ ᱜᱮ ᱠᱟᱹᱴᱤᱡ ᱚᱱᱛᱚᱨ ᱨᱮ ᱟᱹᱰᱤ ᱰᱷᱮᱨ ᱜᱮ ᱵᱟᱹᱲᱤᱡ ᱵᱩᱡᱷᱟᱹᱜ ᱠᱟᱱᱟ᱾ ᱡᱟᱭᱦᱳᱠ, ᱢᱟ ᱤᱧ ᱱᱚᱣᱟ ᱦᱩᱰᱤᱧ ᱠᱟᱛᱷᱟ, ᱦᱩᱰᱤᱧ ᱢᱟᱪᱷᱟ ᱠᱟᱛᱷᱟ ᱞᱟᱹᱭ ᱠᱟᱛᱮ ᱱᱚᱰᱮ ᱜᱮ ᱤᱧ ᱦᱚᱧ ᱢᱩᱪᱟᱹᱫ ᱠᱮᱫᱟ᱾ ᱤᱧᱟᱹᱜ ᱧᱩᱛᱩᱢ ᱯᱨᱚᱥᱟᱱᱛᱚ ᱠᱩᱢᱟᱨ ᱥᱚᱨᱮᱱ, ᱤᱧᱟᱹᱜ ᱟᱛᱳ ᱧᱩᱛᱩᱢ ᱫᱷᱩᱞᱤᱵᱷᱟᱥᱟ᱾ ᱦᱮᱸ ᱜᱚᱢᱠᱮ, ᱟᱢ ᱡᱟᱦᱟᱸᱢ ᱞᱟᱹᱭ ᱠᱮᱫᱟ, ᱚᱱᱟ ᱫᱚ ᱴᱷᱤᱠ ᱠᱟᱛᱷᱟᱢ ᱞᱟᱹᱭ ᱠᱮᱫᱟ᱾ ᱚᱱᱟ ᱞᱟᱹᱜᱤᱫ ᱛᱮᱜᱮ ᱢᱟ ᱱᱚᱝᱠᱟ ᱟᱞᱮ ᱦᱚᱸ ᱥᱚᱢᱟᱫᱷᱟᱱ ᱞᱮ ᱪᱟᱞᱟᱜ ᱠᱟᱱᱟ ᱡᱮ ᱟᱞᱚ ᱵᱚᱱ ᱞᱟᱹᱲᱦᱟᱹᱭ ᱡᱷᱚᱜᱽᱲᱟᱜ ᱢᱟ᱾ ᱚᱱᱟ ᱞᱟᱹᱜᱤᱫ ᱛᱮ ᱥᱚᱢᱟᱫᱷᱟᱱ, ᱚᱱᱟ ᱞᱟᱹᱜᱤᱫ ᱛᱮ ᱩᱱᱠᱩ ᱡᱟᱭᱜᱟ ᱠᱚᱭ ᱩᱫᱩᱜ᱾ ᱟᱫᱚ ᱢᱤᱫ ᱦᱚᱲ ᱡᱩᱫᱤ ᱩᱱᱤ ᱵᱟᱭ ᱢᱟᱱᱟᱣ ᱵᱟᱛᱟᱣ, ᱩᱱᱤ 400 ᱵᱤᱜᱷᱟᱹ ᱜᱮᱭ ᱦᱟᱛᱟᱣᱟ, ᱮᱱᱠᱷᱟᱱ ᱪᱮᱫ ᱞᱮᱠᱟ ᱨᱮ ᱟᱢᱮᱢ ᱥᱚᱢᱟᱫᱷᱟᱱᱟ? ᱢᱟ ᱞᱟᱹᱭ ᱢᱮ᱾ ᱠᱤᱥᱳᱨᱞᱟᱞ ᱫᱟ? ᱦᱮᱸ, ᱡᱩᱫᱤ ᱡᱟᱦᱟᱸ ᱨᱮ ᱥᱚᱢᱵᱷᱚᱵᱚᱜᱼᱟ, ᱡᱟᱦᱟᱸ ᱴᱩᱠᱩ ᱥᱚᱢᱵᱷᱚᱵᱚᱜᱼᱟ, ᱤᱱᱟᱹ ᱴᱩᱠᱩ ᱫᱚ, ᱤᱱᱟᱹ ᱴᱩᱠᱩ ᱟᱛᱮᱫ ᱜᱮ ᱵᱩᱡᱷᱟᱹᱣ ᱯᱟᱲᱟ ᱠᱟᱛᱮ ᱜᱮ ᱪᱟᱞᱟᱜ ᱦᱩᱭᱩᱜ ᱛᱟᱵᱚᱱᱟ᱾ ᱦᱮᱸ, ᱟᱢ ᱡᱩᱫᱤᱢ ᱠᱚᱭᱟ ᱟᱹᱰᱤ ᱩᱛᱟᱹᱨ, ᱚᱱᱟ ᱫᱚ ᱵᱟᱝ ᱥᱚᱢᱵᱷᱚᱵᱚᱜᱼᱟ᱾ ᱥᱚᱢᱵᱷᱚᱵ ᱪᱮᱛᱟᱱ ᱨᱮᱜᱮ ᱧᱮᱞ ᱠᱟᱛᱮ, ᱵᱟᱴᱳᱣᱟᱨᱟ ᱠᱟᱛᱮ ᱛᱟᱦᱮᱱ ᱦᱩᱭᱩᱜᱼᱟ᱾ ᱱᱚᱣᱟ ᱜᱮ ᱦᱩᱭᱩᱜ ᱠᱟᱱᱟ ᱜᱟᱞᱢᱟᱨᱟᱣ ᱫᱚ᱾ ᱦᱮᱸ, ᱚᱱᱟ ᱜᱮ ᱢᱟᱞᱮ ᱞᱟᱹᱭ ᱟᱠᱟᱫ ᱫᱚ ᱜᱚᱢᱠᱮ, ᱚᱱᱟ ᱜᱮ ᱢᱟ ᱜᱟᱞᱢᱟᱨᱟᱣ ᱫᱚ᱾ ᱟᱫᱚ ᱱᱩᱠᱩ 400 ᱵᱤᱜᱷᱟᱹ ᱠᱚ ᱦᱟᱛᱟᱣᱟ, ᱤᱧ ᱫᱚᱧ ᱪᱤᱠᱟᱹ ᱠᱚᱣᱟ, ᱢᱟᱥᱮ ᱞᱟᱹᱭ ᱵᱮᱱ? ᱟᱪᱪᱷᱟ᱾ ᱟᱨ ᱡᱚᱠᱷᱚᱱ ᱜᱮ ᱚᱱᱠᱟ ᱵᱟᱠᱚ ᱟᱸᱡᱚᱢ ᱫᱟ, ᱵᱟᱠᱚ ᱢᱟᱱᱟᱣ ᱵᱟᱛᱟᱣ, ᱡᱚᱠᱷᱚᱱ ᱩᱱᱤ ᱜᱮᱢ ᱛᱷᱤᱨ ᱠᱚᱜᱼᱟ, ᱢᱟ ᱞᱟᱹᱭ ᱢᱮ᱾ ᱯᱨᱚᱥᱟᱱᱛᱚ ᱫᱟ, ᱯᱨᱚᱥᱟᱱᱛᱚ ᱫᱟᱫᱟ᱾ ᱦᱮᱸ᱾ ᱤᱧ ᱢᱮᱱᱫᱟᱹᱧ ᱪᱮᱫ, ᱱᱩᱠᱩ ᱢᱳᱦᱚᱱ ᱵᱟᱹᱵᱩ ᱛᱟᱠᱚ ᱟᱨ ᱩᱱᱠᱩ ᱫᱩᱨᱜᱟᱹ ᱵᱟᱹᱵᱩ, ᱞᱩᱯᱥᱟ ᱵᱟᱹᱵᱩ ᱛᱟᱠᱚ ᱡᱩᱫᱤ ᱜᱟᱯᱟ 8ᱴᱟ ᱨᱮᱵᱚᱱ ᱡᱚᱲᱟᱣ ᱠᱟᱠᱚ ᱠᱮᱭᱟ, ᱪᱮᱫ ᱞᱮᱠᱟ ᱜᱟᱱ ᱠᱚᱜᱼᱟ? ᱡᱩᱫᱤ ᱡᱚᱛᱚ ᱦᱚᱲ ᱥᱮᱫ ᱜᱮ᱾ ᱦᱮᱸ, ᱟᱹᱰᱤ ᱱᱟᱯᱟᱭ, ᱟᱹᱰᱤ ᱱᱟᱯᱟᱭ᱾ ᱱᱩᱠᱩ ᱜᱚᱢᱠᱮ, ᱢᱳᱦᱚᱱ ᱵᱟᱹᱵᱩ ᱴᱷᱮᱱ ᱠᱷᱚᱱᱟᱜ ᱡᱟᱦᱟᱸ ᱵᱚᱱ ᱟᱸᱡᱚᱢ ᱮᱫᱟ, ᱢᱳᱦᱚᱱ ᱵᱟᱹᱵᱩ ᱴᱷᱮᱱ ᱠᱷᱚᱱ ᱡᱟᱦᱟᱸ ᱵᱚᱱ ᱟᱸᱡᱚᱢ ᱮᱫᱟ, ᱱᱚᱣᱟ ᱫᱚ ᱦᱟᱸᱜ ᱮᱠᱞᱟ ᱮᱠᱞᱟᱜ ᱠᱟᱱᱟ᱾ ᱛᱟᱦᱚᱞᱮ ᱚᱸᱰᱮ ᱫᱩᱨᱜᱟᱹ ᱵᱟᱹᱵᱩ ᱦᱚᱸᱭ ᱛᱟᱦᱮᱸ ᱦᱚᱪᱚᱣᱟᱱ, ᱟᱨᱚ ᱡᱟᱦᱟᱸᱭ ᱠᱚ ᱢᱮᱱᱟᱜ ᱠᱚᱣᱟ ᱥᱚᱨᱠᱟᱨ, ᱦᱮᱞᱳ, ᱦᱮᱞᱳ᱾ ᱠᱟᱛᱷᱟ ᱫᱚ ᱱᱚᱝᱠᱟ ᱠᱟᱱᱟ, ᱱᱤᱭᱟᱹ ᱫᱚ ᱟᱞᱮ ᱥᱚᱝᱜᱚᱴᱷᱚᱱ ᱨᱮᱱᱟᱜ ᱢᱮᱴᱟᱨ ᱠᱟᱱᱟ, ᱴᱷᱤᱠ ᱜᱮᱭᱟ? ᱱᱚᱝᱠᱟ ᱢᱟᱫᱽᱫᱷᱚᱢ ᱛᱮ ᱡᱩᱫᱤ ᱠᱚ ᱦᱤᱡᱩᱜᱼᱟ, ᱱᱚᱣᱟ ᱫᱚᱧ ᱮᱴᱮᱱ ᱫᱟᱲᱮᱭᱟᱜᱼᱟ, ᱟᱨ ᱵᱟᱠᱷᱟᱱ ᱱᱚᱰᱮ ᱛᱚ ᱯᱨᱟᱭ 8-10 ᱡᱚᱱ ᱢᱮᱱᱟᱜ ᱞᱮᱭᱟ᱾ ᱥᱩᱫᱷᱩ ᱤᱧ ᱢᱚᱛᱚ ᱫᱚ ᱚᱱᱠᱟᱱ ᱠᱟᱛᱷᱟ ᱫᱚ ᱵᱟᱝ ᱠᱟᱱᱟ᱾ ᱡᱮᱢᱚᱱ ᱞᱮ ᱟᱸᱡᱚᱢ ᱢᱟ, ᱦᱮᱸ ᱥᱮ? ᱮᱸᱰᱮᱠᱷᱟᱱ ᱜᱮ ᱚᱱᱟ ᱢᱟᱱᱮ, ᱱᱚᱣᱟ ᱨᱮᱱᱟᱜ ᱵᱩᱜᱤ ᱵᱟᱹᱲᱤᱡ ᱫᱚ ᱦᱩᱭᱩᱜᱼᱟ, ᱥᱮ ᱵᱩᱡᱽ ᱧᱟᱢᱚᱜᱼᱟ ᱡᱮ ᱡᱟᱦᱟᱸᱭ ᱦᱚᱭᱛᱳ ᱴᱟᱠᱟ ᱯᱚᱭᱥᱟᱭ ᱡᱚᱢ ᱟᱠᱟᱫᱟ, ᱩᱱᱤ ᱫᱚ ᱮᱴᱟᱜ ᱮᱴᱟᱜ ᱦᱚᱭᱛᱳ ᱢᱳᱦᱚᱱ ᱵᱟᱹᱵᱩᱣᱟᱜ ᱵᱤᱨᱩᱫᱽ ᱨᱮ ᱵᱷᱤᱰᱤᱭᱳ ᱠᱟᱛᱮ ᱟᱲᱟᱜ ᱮᱫᱟ, ᱦᱟᱹᱵᱤ ᱡᱟᱹᱵᱤᱭᱮᱫᱟ, ᱟᱡ ᱫᱚ ᱮᱲᱟᱜ ᱨᱮᱱᱟᱜ ᱪᱮᱥᱴᱟᱭᱮᱫᱟ, ᱚᱱᱠᱟ ᱦᱚᱸ ᱦᱩᱭ ᱫᱟᱲᱮᱭᱟᱜᱼᱟ᱾ ᱛᱟᱦᱚᱞᱮ ᱠᱷᱟᱱ ᱡᱟᱦᱟᱸᱭᱮ ᱵᱷᱤᱰᱤᱭᱳᱭᱮᱫᱟ, ᱩᱱᱤ ᱦᱚᱸᱵᱚᱱ ᱥᱟᱵᱮᱭᱟ, ᱡᱮ ᱛᱟᱦᱚᱞᱮ ᱢᱮᱛᱟᱭᱟᱵᱚᱱ ᱡᱮ ᱢᱳᱦᱚᱱ ᱵᱟᱹᱵᱩ ᱱᱚᱰᱮᱢ ᱫᱟᱹᱭᱤ ᱠᱟᱱᱟ, ᱩᱱᱤ ᱦᱚᱸ ᱱᱚᱣᱟ ᱡᱟᱭᱜᱟ ᱨᱮᱵᱚᱱ ᱟᱹᱜᱩᱭᱮᱭᱟ, ᱱᱚᱣᱟ ᱨᱚᱯᱚᱲ ᱛᱟᱞᱟᱨᱮ, ᱜᱟᱞᱢᱟᱨᱟᱣ ᱛᱟᱞᱟᱨᱮ᱾ ᱵᱟᱝ, ᱟᱸᱡᱚᱢ ᱵᱮᱱ, ᱦᱮᱞᱳ᱾ ᱟᱹᱞᱤᱧᱟᱜ ᱵᱚᱠᱛᱚᱵᱚ ᱫᱚ ᱦᱩᱭᱩᱜ ᱠᱟᱱᱟ, ᱡᱮᱦᱮᱛᱩ ᱱᱚᱣᱟ ᱥᱳᱥᱟᱞ ᱢᱤᱰᱤᱭᱟ ᱨᱮ ᱱᱚᱝᱠᱟ ᱠᱚ ᱟᱲᱟᱜ ᱠᱟᱫᱟ, ᱴᱷᱤᱠ ᱜᱮᱭᱟ? ᱚᱱᱟ ᱞᱟᱹᱜᱤᱫ ᱛᱮ ᱟᱹᱞᱤᱧ ᱛᱚ ᱮᱠᱴᱤᱵᱷ ᱫᱚ ᱰᱟᱣᱩᱱ ᱟᱠᱟᱱᱟ᱾ ᱡᱮ ᱟᱹᱞᱤᱧ ᱥᱳᱥᱟᱞ ᱟᱥᱚᱞᱮ ᱚᱸᱰᱮ ᱠᱚᱞ ᱠᱚᱱᱯᱷᱟᱨᱮᱱᱥ ᱨᱮᱞᱤᱧ ᱜᱟᱞᱢᱟᱨᱟᱣ ᱜᱚᱫ ᱮᱱᱟ, ᱩᱱᱠᱩ ᱠᱚ ᱤᱠᱟᱹ ᱠᱚ ᱠᱚᱭ ᱠᱮᱫᱟ, ᱦᱩᱭᱱᱟ᱾ ᱚᱱᱠᱟᱱ ᱠᱟᱛᱷᱟ ᱫᱚ ᱵᱟᱝ ᱠᱟᱱᱟ, ᱠᱟᱨᱚᱱ ᱟᱹᱞᱤᱧ ᱦᱚᱸ ᱚᱱᱟ ᱨᱮᱱᱟᱜ ᱚᱱᱟ ᱯᱚᱨᱤᱥᱛᱷᱤᱛᱤ ᱫᱚᱞᱤᱧ ᱥᱟᱵ ᱟᱠᱟᱫᱟ, ᱪᱮᱫ ᱞᱤᱧ ᱪᱮᱠᱟᱭᱮᱫᱟ ᱦᱟᱸᱜ, ᱴᱷᱤᱠ ᱜᱮᱭᱟ? ᱠᱟᱹᱱᱩᱱ ᱢᱚᱛᱟᱵᱮᱠ ᱛᱮ ᱚᱱᱠᱟ ᱞᱤᱧ ᱠᱚᱨᱟᱣᱟ, ᱴᱷᱤᱠ ᱜᱮᱭᱟ? ᱠᱟᱨᱚᱱ ᱱᱩᱠᱩ ᱥᱳᱥᱟᱞ ᱢᱤᱰᱤᱭᱟ ᱨᱮ ᱛᱤᱱ ᱫᱷᱟᱹᱵᱤᱡ ᱵᱟᱠᱚ ᱟᱲᱟᱜᱟ, ᱠᱷᱚᱢᱟ ᱵᱟᱠᱚ ᱠᱚᱠᱚᱭᱟ, ᱩᱱ ᱫᱷᱟᱹᱵᱤᱡ ᱫᱚ ᱱᱩᱠᱩ ᱥᱟᱞᱟᱜ ᱫᱚ ᱟᱹᱞᱤᱧ ᱫᱚ ᱵᱟᱹᱞᱤᱧ ᱜᱟᱞᱢᱟᱨᱟᱣᱟ᱾ ᱴᱷᱤᱠ ᱜᱮᱭᱟ, ᱟᱢ ᱡᱟᱦᱟᱸᱢ ᱞᱟᱹᱭ ᱠᱮᱫ ᱛᱟᱵᱚᱱᱟ ᱚᱱᱟ ᱦᱚᱸ ᱴᱷᱤᱠ ᱜᱮᱭᱟ, ᱢᱮᱱᱠᱷᱟᱱ ᱟᱵᱚ ᱢᱤᱫ ᱫᱷᱟᱣ ᱟᱞᱮ ᱜᱟᱞᱢᱟᱨᱟᱣ ᱥᱟᱱᱟᱭᱮᱫ ᱞᱮᱭᱟ, ᱟᱞᱮ ᱜᱟᱞᱢᱟᱨᱟᱣ ᱥᱟᱱᱟᱭᱮᱫ ᱞᱮᱭᱟ ᱟᱯᱮ ᱠᱚ ᱥᱟᱶ, ᱟᱞᱮ ᱜᱟᱞᱢᱟᱨᱟᱣ ᱥᱟᱱᱟᱭᱮᱫ ᱞᱮᱭᱟ ᱟᱯᱮ ᱠᱚ ᱥᱟᱶ᱾ ᱜᱟᱞᱢᱟᱨᱟᱣ ᱜᱟᱞᱢᱟᱨᱟᱣ ᱫᱟᱲᱮᱭᱟᱜᱼᱟ ᱡᱮ ᱟᱯᱮ ᱢᱚᱫᱽᱫᱷᱮ ᱨᱮ ᱡᱟᱦᱟᱸᱭ ᱜᱮ ᱵᱟᱝ ᱡᱮ ᱚᱠᱚᱭ ᱛᱤᱱᱟᱹᱜ ᱱᱟᱯᱟᱭ ᱦᱚᱲ ᱠᱟᱱᱟ ᱯᱮ ᱟᱨ ᱛᱤᱱᱟᱹᱜ ᱵᱟᱹᱲᱤᱡ ᱦᱚᱲ ᱠᱟᱱᱟ ᱯᱮ, ᱟᱯᱮ ᱡᱚᱛᱚ ᱞᱮ ᱡᱚᱲᱟᱣ ᱞᱮᱯᱮ ᱠᱷᱟᱱ ᱜᱮ ᱚᱸᱰᱮ ᱠᱷᱚᱱᱟᱜ ᱜᱮ ᱢᱟᱱᱮ ᱢᱚᱡᱽ ᱠᱟᱛᱷᱟ ᱫᱚ ᱩᱰᱩᱠ ᱦᱤᱡᱩᱜᱼᱟ᱾ ᱵᱟᱝ, ᱫᱮᱠᱷᱚ, ᱤᱧᱟᱹᱜ ᱫᱚ ᱥᱚᱝᱜᱚᱴᱷᱚᱱ ᱢᱮᱱᱟᱜᱼᱟ, ᱥᱚᱝᱜᱚᱴᱷᱚᱱ ᱢᱚᱛᱟᱵᱮᱠ ᱛᱮ ᱡᱩᱫᱤ ᱥᱚᱝᱜᱚᱴᱷᱚᱱ ᱨᱮᱱ ᱦᱚᱲ ᱠᱟᱱ ᱛᱤᱧᱟᱹ ᱠᱚ, ᱛᱟᱦᱞᱮ ᱤᱧ ᱨᱮᱱ ᱥᱚᱝᱜᱚᱴᱷᱚᱱ ᱟᱛᱮ ᱠᱚ ᱡᱚᱲᱟᱣ ᱤᱧ ᱢᱟ ᱥᱮ᱾ ᱦᱳᱭ, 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 ᱟᱢᱨᱮᱱ ᱤᱧ ᱨᱮᱱ ᱥᱚᱝᱜᱚᱴᱷᱚᱱ ᱟᱛᱮ ᱠᱚ ᱡᱚᱲᱟᱣ ᱤᱧ ᱢᱟ᱾ ᱦᱳᱭ, ᱦᱳᱭ, ᱚᱱᱟ ᱦᱚᱸ ᱵᱷᱟᱜᱮ ᱜᱮᱭᱟ, ᱚᱱᱟ ᱦᱚᱸ ᱵᱷᱟᱜᱮ ᱜᱮᱭᱟ᱾ ᱱᱮᱛᱟ ᱢᱮᱱᱟᱜ ᱠᱚ ᱛᱤᱧᱟ, ᱥᱮᱱᱴᱨᱟᱞ ᱱᱮᱛᱟ ᱢᱮᱱᱟᱜ ᱠᱚ ᱛᱤᱧᱟ, ᱱᱩᱠᱩ ᱟᱛᱮ ᱠᱚ ᱡᱚᱲᱟᱣ ᱤᱧ ᱢᱟ ᱥᱮ᱾ ᱤᱧ ᱫᱚ ᱟᱹᱛᱷᱟᱹᱣᱲᱤ ᱦᱟᱱᱟ ᱱᱟᱹᱭ ᱥᱟᱞᱟᱜ ᱫᱚ ᱪᱮᱫᱟᱜ ᱤᱧ ᱡᱚᱲᱟᱣ ᱟᱹᱧ? ᱞᱟᱹᱭ ᱵᱮᱱ᱾ ᱤᱧᱟᱹᱜ ᱛᱚ ᱰᱤᱥᱤᱯᱞᱤᱱ, ᱤᱧᱟᱹᱜ ᱛᱚ ᱥᱤᱥᱴᱮᱢ ᱢᱮᱱᱟᱜᱼᱟ᱾ ᱟᱨ ᱡᱮᱨᱚᱠᱚᱢ ᱠᱚ ᱠᱚᱨᱟᱣ ᱠᱚ, ᱚᱱᱟ ᱤᱧ ᱜᱮ ᱱᱤᱛᱚᱜ ᱤᱧ ᱫᱚᱧ ᱠᱚᱢᱯᱞᱮᱱ ᱮᱫ ᱠᱟᱱᱟ᱾ ᱱᱤᱭᱟᱹ ᱜᱮ ᱛᱤᱧ ᱤᱧᱟᱹᱜ ᱢᱮᱱ ᱨᱮᱱᱟᱜ ᱫᱚ᱾ ᱚᱱᱟ ᱛᱮᱜᱮ ᱤᱧ ᱫᱚ ᱵᱟᱹᱧ ᱟᱲᱟᱜ᱾ ᱟᱞᱮ ᱞᱮ ᱢᱮᱱᱫᱟ ᱪᱮᱫ ᱞᱮᱠᱟ, ᱟᱞᱮ ᱫᱚ ᱥᱟᱱᱟᱢ ᱦᱚᱲᱟᱜ ᱯᱷᱳᱱ ᱱᱟᱢᱵᱟᱨ ᱠᱚ ᱛᱚ ᱦᱟᱸᱜ ᱵᱟᱞᱮ ᱵᱟᱲᱟᱭ ᱛᱟᱯᱮᱭᱟ, ᱡᱟᱦᱟᱸ ᱛᱤᱱ ᱦᱚᱲᱟᱜ ᱵᱚᱞᱮ ᱵᱟᱲᱟᱭ ᱛᱟᱯᱮᱭᱟ, ᱡᱟᱦᱟᱸ ᱛᱤᱱᱟᱹᱜ ᱯᱮ ᱟᱲᱟᱜ ᱟᱠᱟᱫᱟ, ᱚᱱᱟ ᱢᱟᱫᱽᱫᱷᱚᱢ ᱛᱮᱜᱮ ᱦᱟᱸᱜ ᱞᱮ ᱡᱚᱲᱟᱣ ᱯᱮᱭᱟ ᱟᱨ ᱞᱮ ᱨᱚᱯᱚᱲᱟ ᱟᱯᱮ ᱥᱟᱞᱟᱜ, ᱚᱱᱟ ᱜᱮᱞᱮ ᱢᱮᱱᱫᱟ᱾ ᱟᱨ ᱵᱟᱫ ᱵᱟᱹᱠᱤ ᱟᱢᱟᱜ ᱛᱤᱱᱟᱹᱜ ᱜᱟᱱ ᱦᱮᱱᱟᱜ ᱠᱚ ᱛᱟᱢᱟ ᱦᱚᱲ, ᱠᱟᱨᱚᱱ ᱱᱚᱰᱮ ᱫᱚ ᱟᱹᱰᱤ ᱜᱟᱱ 10-15 ᱡᱚᱱ ᱦᱚᱲ ᱢᱮᱱᱟᱜ ᱠᱚᱣᱟ, ᱥᱩᱫᱷᱩ ᱤᱧ ᱢᱚᱛᱚᱡ ᱜᱤᱧ ᱫᱚᱥ ᱮᱱᱟ, ᱟᱨ 10-15 ᱡᱚᱱ ᱦᱚᱲ ᱢᱮᱱᱟᱜ ᱠᱚᱣᱟ ᱱᱚᱰᱮ᱾ ᱦᱮᱸ? ᱦᱳᱭ ᱵᱚᱭᱦᱟ, ᱩᱱᱠᱩ 10-15 ᱡᱚᱱ ᱢᱚᱫᱽᱫᱷᱮ ᱨᱮ ᱩᱱᱠᱩᱣᱟᱜ ᱦᱚᱸ ᱱᱟᱢᱵᱟᱨ, ᱩᱱᱠᱩ ᱦᱚᱸ ᱟᱢ ᱡᱚᱲᱟᱣ ᱠᱚ ᱛᱟᱵᱚᱱ ᱢᱮ, ᱦᱮᱸ ᱥᱮ? ᱵᱟᱝ, ᱵᱟᱝ, ᱚᱱᱠᱟ ᱫᱚ ᱪᱮᱫ ᱞᱮᱠᱟ? ᱟᱯᱮ ᱢᱤᱫᱴᱮᱡ ᱥᱚᱝᱜᱚᱴᱷᱚᱱ ᱨᱮᱱ ᱠᱟᱱᱟ ᱯᱮ, ᱤᱧ ᱢᱤᱫᱴᱮᱡ ᱥᱚᱝᱜᱚᱴᱷᱚᱱ ᱨᱮᱱ ᱠᱟᱹᱱᱟᱹᱧ᱾ ᱴᱷᱤᱠ ᱥᱮ ᱵᱟᱝ? ᱤᱧᱟᱹᱜ ᱛᱚ ᱦᱟᱭᱟᱨ ᱚᱛᱷᱚᱨᱤᱴᱤ ᱢᱮᱱᱟᱜᱼᱟ᱾ ᱚᱱᱟ ᱫᱚᱧ ᱵᱩᱡᱷᱟᱹᱣ ᱠᱮᱫ ᱛᱟᱢᱟ, ᱡᱚᱛᱚ ᱠᱟᱛᱷᱟ ᱜᱮ᱾ ᱛᱟᱦᱞᱮ ᱟᱨ ᱩᱱᱠᱩ ᱦᱚᱸ ᱡᱩᱫᱤ ᱚᱱᱟ ᱥᱚᱝᱜᱚᱴᱷᱚᱱ ᱨᱮᱱ ᱠᱟᱱ ᱠᱷᱟᱱ, ᱦᱟᱭᱟᱨ ᱚᱛᱷᱚᱨᱤᱴᱤ ᱥᱟᱞᱟᱜ ᱠᱚ ᱜᱟᱞᱢᱟᱨᱟᱣ ᱦᱚᱪᱚᱧ ᱢᱮ᱾ 10-15 ᱡᱚᱱ ᱠᱚᱞ ᱠᱚᱱᱯᱷᱟᱨᱮᱱᱥ ᱢᱟᱠᱚ᱾ ᱩᱱᱠᱩ ᱢᱚᱫᱽᱫᱷᱮ ᱨᱮ ᱩᱱᱠᱩᱣᱟᱜ ᱯᱷᱳᱱ ᱱᱟᱢᱵᱟᱨ, ᱩᱱᱠᱩ ᱟᱢ ᱡᱚᱲᱟᱣ ᱠᱚ ᱛᱟᱵᱚᱱ ᱢᱮ ᱟᱨ ᱵᱚᱱ ᱜᱟᱞᱢᱟᱨᱟᱣᱟ᱾ ᱟᱵᱚ ᱫᱚ ᱡᱟᱦᱟᱱᱟᱜ ᱫᱚ ᱵᱟᱵᱚᱱ ᱞᱟᱹᱭ ᱫᱟ ᱛᱚ, ᱜᱟᱞᱢᱟᱨᱟᱣ ᱞᱮ ᱞᱟᱹᱭ ᱫᱟ᱾ ᱟᱸᱡᱚᱢ ᱵᱮᱱ, ᱟᱵᱮᱱ ᱡᱮᱨᱚᱠᱚᱢ ᱵᱮᱱ ᱜᱟᱞᱢᱟᱨᱟᱜ ᱠᱟᱱᱟ, ᱚᱱᱟ ᱫᱚ ᱴᱷᱤᱠ ᱠᱟᱛᱷᱟ, ᱟᱵᱮᱱ ᱞᱮᱠᱟᱛᱮ᱾ ᱚᱱᱟ ᱫᱚ ᱟᱵᱮᱱᱟᱜ ᱞᱮᱠᱟᱛᱮ ᱟᱵᱮᱱ ᱵᱮᱱ ᱴᱷᱤᱠ ᱵᱮᱱ ᱵᱩᱡᱷᱟᱹᱣ ᱫᱟ᱾ ᱢᱮᱱᱠᱷᱟᱱ ᱟᱹᱞᱤᱧ ᱞᱮᱠᱟᱛᱮ ᱟᱵᱮᱱᱟᱜ ᱜᱟᱞᱢᱟᱨᱟᱣ ᱚᱸᱰᱮ, ᱚᱱᱟ ᱨᱮ ᱚᱱᱟ ᱜᱮ ᱛᱚᱵᱮ ᱞᱟᱹᱭ ᱢᱮ᱾ ᱟᱢ ᱡᱩᱫᱤ ᱱᱚᱣᱟ ᱜᱟᱞᱢᱟᱨᱟᱣ ᱡᱩᱫᱤ, ᱢᱟᱱᱮ, ᱵᱟᱢ ᱠᱩᱥᱤᱭᱟᱜ ᱠᱟᱱᱟ, ᱚᱠᱟ ᱞᱮᱠᱟ ᱞᱮᱠᱷᱟᱱ ᱜᱟᱱᱚᱜᱼᱟ, ᱚᱱᱟ ᱜᱮ ᱞᱟᱹᱭ ᱛᱟᱵᱚᱱ ᱢᱮ ᱛᱚᱵᱮ᱾ ᱦᱳᱭ, ᱤᱧᱟᱹᱜ ᱜᱟᱞᱢᱟᱨᱟᱣ ᱫᱚ ᱱᱚᱣᱟ ᱠᱟᱱᱟ, ᱤᱧ ᱨᱮᱱ ᱦᱟᱭᱟᱨ ᱚᱛᱷᱚᱨᱤᱴᱤ ᱚᱠᱚᱭ ᱢᱮᱱᱟᱜ ᱠᱚᱣᱟ, ᱤᱧ ᱩᱱᱠᱩ ᱡᱩᱫᱤ ᱠᱚ ᱜᱟᱞᱢᱟᱨᱟᱜ ᱥᱟᱱᱟ ᱠᱚᱣᱟ, ᱤᱧ ᱥᱟᱞᱟᱜ ᱰᱟᱭᱨᱮᱠᱴ ᱵᱟᱠᱚ ᱜᱟᱞᱢᱟᱨᱟᱣ ᱫᱟᱲᱮᱭᱟᱜ ᱠᱟᱱᱟ, ᱵᱟᱠᱚ ᱯᱷᱳᱱ ᱫᱟᱲᱮᱭᱟᱜ ᱠᱟᱱᱟ, ᱮᱱᱠᱷᱟᱱ ᱤᱧ ᱨᱮᱱ ᱦᱟᱭᱟᱨ ᱚᱛᱷᱚᱨᱤᱴᱤ ᱛᱮᱠᱚ ᱟᱹᱜᱩᱭᱤᱧ ᱢᱟ, ᱤᱧ ᱜᱟᱞᱢᱟᱨᱟᱣ᱾ ᱤᱧ ᱢᱟᱧ ᱯᱷᱳᱱ ᱟᱠᱚ ᱠᱟᱱ, ᱤᱧ ᱢᱟᱧ ᱯᱷᱳᱱ ᱟᱠᱚ ᱠᱟᱱᱟ, ᱩᱱᱠᱩ ᱯᱷᱳᱱ ᱵᱟᱠᱚ ᱨᱤᱥᱤᱵᱷ ᱛᱤᱧ ᱠᱟᱱᱟ᱾ ᱜᱟᱞᱢᱟᱨᱟᱣ ᱛᱮᱫᱚ ᱚᱥᱩᱵᱤᱫᱷᱟ ᱪᱮᱫ ᱢᱮᱱᱟᱜᱼᱟ? ᱟᱵᱚ ᱥᱩᱫᱷᱩ ᱵᱚᱱ ᱜᱟᱞᱢᱟᱨᱟᱣᱟ ᱛᱚ᱾ ᱤᱧᱟᱹᱜ ᱫᱚ ᱚᱱᱟ ᱫᱚ ᱚᱥᱩᱵᱤᱫᱷᱟ ᱵᱟᱹᱱᱩᱜ ᱛᱤᱧᱟᱹ, ᱤᱧ ᱰᱟᱭᱨᱮᱠᱴ ᱤᱧ ᱯᱷᱳᱱ ᱟᱠᱚ ᱠᱟᱱᱟ, ᱤᱧᱟᱹᱜ ᱯᱷᱳᱱ ᱢᱟ ᱵᱟᱠᱚ ᱨᱤᱥᱤᱵᱷ ᱛᱤᱧᱟᱹ᱾ ᱟᱫᱚ ᱤᱧ ᱨᱮᱱ ᱥᱚᱝᱜᱚᱴᱷᱚᱱ ᱨᱮᱱ ᱞᱤᱰᱟᱨ ᱠᱟᱱᱟ ᱠᱚ, ᱛᱟᱦᱞᱮ ᱤᱧ ᱨᱮᱱ ᱦᱟᱭᱟᱨ ᱚᱛᱷᱚᱨᱤᱴᱤ ᱢᱮᱱᱟᱜ ᱠᱚᱣᱟ, ᱚᱠᱚᱭ ᱩᱱᱠᱩ ᱟᱛᱮᱧ ᱜᱟᱞᱢᱟᱨᱟᱣᱟ ᱥᱮ? ᱟᱹᱛᱷᱟᱹᱣᱲᱤ ᱦᱚᱲ ᱥᱟᱞᱟᱜ ᱫᱚ ᱪᱮᱫᱟᱜ ᱱᱚᱝᱠᱟ ᱛᱮᱫᱚᱧ ᱜᱟᱞᱢᱟᱨᱟᱣᱟ ᱤᱧ? ᱟᱫᱚ ᱦᱚᱭᱛᱳ ᱡᱩᱫᱤ ᱟᱯᱮ ᱢᱩᱫᱽᱨᱮ ᱢᱚᱱᱚᱢᱟᱞᱤᱱ ᱦᱩᱭ ᱠᱟᱱ ᱦᱚᱛᱮ ᱛᱮ ᱚᱱᱟᱛᱮ ᱯᱟᱪᱮᱫ ᱵᱟᱠᱚ ᱥᱟᱵᱮᱫ ᱠᱟᱱ᱾ ᱡᱩᱫᱤ ᱟᱞᱮ ᱢᱟᱨᱯᱷᱚᱛ ᱛᱮᱞᱮ ᱥᱟᱞᱟᱜ ᱛᱮ ᱢᱚᱱᱚᱢᱟᱞᱤᱱ ᱦᱩᱭ ᱠᱟᱱᱟ, ᱱᱚᱰᱮ ᱡᱮᱞᱟ ᱨᱮ ᱟᱨ ᱡᱳᱱᱟᱞ ᱨᱮ ᱢᱚᱱᱚᱢᱟᱞᱤᱱ ᱦᱩᱭ ᱠᱟᱱᱟ, ᱥᱮᱱᱴᱟᱨ ᱨᱮ ᱛᱚ ᱢᱚᱱᱚᱢᱟᱞᱤᱱ ᱵᱟᱝ ᱦᱩᱭ ᱠᱟᱱᱟ, ᱥᱴᱮᱴ ᱨᱮ ᱛᱚ ᱟᱨᱦᱚᱸ ᱦᱚᱲ ᱢᱮᱱᱟᱜ ᱠᱚᱣᱟ, ᱱᱩᱠᱩ ᱟᱯᱮ ᱟᱹᱜᱩ ᱠᱚᱧ ᱢᱮᱥᱮ, ᱟᱹᱜᱩᱧ ᱢᱮᱥᱮ ᱠᱚ, ᱡᱚᱛᱚ ᱦᱚᱲ ᱢᱟᱠᱚ ᱵᱟᱰᱟᱭᱟ᱾ ᱦᱮᱸ, ᱟᱫᱚ ᱚᱱᱟᱜᱮ ᱟᱞᱮ ᱫᱚᱞᱮ ᱢᱮᱱᱫᱟ, ᱟᱞᱮ ᱛᱚ ᱟᱨ ᱟᱯᱮᱭᱟᱜ ᱵᱟᱹᱲᱤᱡ ᱫᱚ ᱵᱟᱞᱮ ᱠᱷᱚᱡᱚᱜ ᱠᱟᱱᱟ᱾ ᱦᱮᱸ, ᱟᱫᱚ ᱟᱞᱮ ᱜᱚᱢᱠᱮ, ᱟᱯᱮ ᱦᱚᱸ ᱵᱟᱯᱮ ᱠᱚᱠᱚᱭ ᱠᱟᱱᱟ, ᱟᱞᱮ ᱦᱚᱸ ᱵᱟᱞᱮ ᱠᱚᱠᱚᱭ ᱠᱟᱱᱟ, ᱴᱷᱤᱠ ᱜᱮᱭᱟ? ᱟᱯᱮ ᱦᱚᱸ ᱵᱟᱯᱮ ᱠᱚᱠᱚᱭ ᱠᱟᱱᱟ, ᱟᱞᱮ ᱦᱚᱸ ᱵᱟᱞᱮ ᱠᱚᱠᱚᱭ ᱠᱟᱱᱟ᱾ ᱴᱷᱤᱠ ᱜᱮᱭᱟ? ᱤᱧ ᱨᱮᱱ ᱥᱮᱱᱴᱨᱟᱞ, ᱤᱧ ᱨᱮᱱ ᱥᱴᱮᱴ ᱞᱮᱵᱮᱞ ᱨᱮᱱ ᱱᱮᱛᱟ ᱢᱮᱱᱟᱜ ᱠᱚ ᱛᱤᱧᱟ, ᱵᱟᱹᱠᱤ ᱦᱚᱲ ᱢᱮᱱᱟᱜ ᱠᱚ ᱛᱤᱧᱟ, ᱱᱩᱠᱩ ᱟᱛᱮ ᱠᱚ ᱟᱹᱜᱩᱭᱤᱧ ᱢᱟ᱾ ᱮᱴᱟᱜ ᱦᱚᱲ ᱟᱛᱮ ᱠᱚ ᱟᱹᱜᱩᱭᱤᱧ ᱢᱟ ᱫᱚ ᱪᱮᱫᱟᱜ? ᱦᱳᱭ, ᱛᱟᱦᱚᱞᱮ ᱡᱩᱫᱤ, ᱟᱸᱡᱚᱢ ᱢᱮ, ᱤᱧ ᱞᱟᱹᱭᱫᱟᱹᱧ ᱪᱮᱫ ᱞᱮᱠᱟ, ᱡᱩᱫᱤ ᱟᱞᱮ ᱥᱟᱞᱟᱜ ᱫᱚᱝ ᱜᱟᱞᱢᱟᱨᱟᱣ ᱡᱩᱫᱤ ᱵᱟᱝ ᱥᱟᱱᱟ ᱯᱮᱭᱟ, ᱛᱟᱦᱚᱞᱮ ᱟᱯᱮ ᱟᱯᱮ ᱛᱮᱜᱮ ᱜᱟᱞᱢᱟᱨᱟᱣ ᱠᱟᱛᱮ ᱴᱟᱠᱟ ᱯᱚᱭᱥᱟ ᱡᱟᱦᱟᱸ ᱟᱸᱡᱚᱢᱚᱜ ᱠᱟᱱᱟ, ᱥᱮ ᱡᱟᱦᱟᱸ ᱧᱮᱞ ᱧᱟᱢᱚᱜ ᱠᱟᱱᱟ, ᱢᱟᱱᱮ ᱞᱩᱛᱩᱨ ᱛᱮ ᱡᱟᱦᱟᱸ ᱟᱸᱡᱚᱢᱚᱜ ᱠᱟᱱᱟ, ᱱᱚᱣᱟ ᱟᱯᱮ ᱡᱚᱛᱚ ᱠᱚᱛᱮ ᱜᱮ ᱫᱟᱯᱟᱞ ᱛᱟᱯᱮ, ᱦᱮᱸ ᱥᱮ? ᱦᱳᱭ, ᱚᱱᱟ ᱜᱮ ᱟᱯᱮ ᱛᱮᱜᱮ ᱫᱟᱯᱟᱞ ᱛᱟᱯᱮ᱾ ᱦᱳᱭ, ᱚᱱᱟ ᱱᱤᱛᱚᱜ ᱟᱵᱮᱱ ᱪᱤᱠᱟᱹᱛᱮ ᱵᱮᱱ ᱞᱟᱹᱭᱟ? ᱟᱯᱮ ᱛᱮᱜᱮ ᱛᱟᱯᱟᱢ ᱯᱮ, ᱵᱟᱠᱷᱟᱱ ᱟᱞᱮ ᱴᱷᱮᱱ ᱫᱚ ᱱᱟᱯᱟᱭ ᱞᱟᱹᱜᱤᱫ ᱞᱮ ᱞᱟᱹᱭᱫᱟ᱾ ᱟᱞᱮ ᱥᱟᱹᱨᱤ ᱫᱷᱚᱨᱚᱢ ᱦᱚᱲ ᱫᱚ ᱱᱚᱣᱟ ᱞᱮ ᱠᱚᱭ ᱠᱟᱱᱟ ᱡᱮ ᱟᱯᱮ ᱦᱚᱸ ᱥᱟᱱᱛᱟᱲ ᱵᱚᱭᱦᱟ ᱠᱟᱱᱟ ᱯᱮ, ᱪᱮᱫ ᱪᱤᱠᱟᱹᱣ ᱠᱟᱱᱟ ᱵᱟᱝ ᱪᱤᱠᱟᱹᱣ ᱠᱟᱱᱟ, ᱱᱚᱣᱟᱴᱟᱜ ᱠᱟᱛᱷᱟ ᱵᱟᱹᱲᱤᱡ ᱜᱮ ᱦᱤᱡᱩᱜ ᱠᱟᱱ ᱫᱚ, ᱱᱚᱣᱟ ᱵᱟᱨᱛᱮ ᱛᱮ ᱟᱢ ᱫᱚᱞᱮ ᱠᱩᱞᱤᱭᱮᱫ ᱢᱮᱭᱟ ᱥᱮᱞᱮ ᱢᱮᱛᱟᱢ ᱠᱟᱱᱟ, ᱟᱢ ᱥᱟᱞᱟᱜ ᱞᱮ ᱯᱚᱨᱟᱢᱚᱨᱥᱚᱭᱮᱫᱟ᱾ ᱟᱢ ᱫᱚ ᱡᱟᱦᱟᱱᱟᱜ ᱵᱟᱹᱲᱤᱡ ᱫᱚ ᱵᱟᱞᱮ ᱢᱮᱛᱟᱢ ᱠᱟᱱᱟ, ᱦᱮᱸ ᱥᱮ? ᱵᱟᱝ, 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 ᱵᱟᱝ᱾ ᱱᱚᱣᱟ 800, ᱡᱩᱫᱤ 800 ᱛᱟᱦᱮᱱᱟ ᱵᱷᱟᱹᱭ, ᱮᱸᱰᱮᱠᱷᱟᱱ ᱢᱟᱱᱮ ᱚᱱᱟ ᱨᱮᱱᱟᱜ ᱦᱟᱢᱟᱞ ᱫᱚ ᱟᱯᱮ ᱜᱮ ᱜᱚᱜ ᱵᱷᱟᱹᱨᱤᱭᱟᱹ ᱛᱟᱦᱮᱱ ᱦᱩᱭᱩᱜ ᱛᱟᱯᱮᱭᱟ, ᱦᱳᱭ, ᱥᱮᱸᱜᱮᱞ ᱚᱵᱷᱤᱡᱟᱱ ᱠᱚᱣᱟᱜ ᱜᱮ ᱜᱚᱜ ᱵᱷᱟᱹᱨᱤᱭᱟᱹ ᱞᱟᱫᱮ ᱨᱮ ᱛᱟᱦᱮᱸᱭᱮᱱᱟ᱾ ᱟᱨ ᱡᱩᱫᱤ ᱟᱯᱮ ᱱᱚᱣᱟ ᱵᱷᱟᱞᱮ ᱞᱮᱠᱟᱢ ᱩᱭᱦᱟᱹᱨ ᱵᱷᱟᱵᱽᱱᱟᱭ ᱫᱟ, ᱮᱸᱰᱮᱠᱷᱟᱱ ᱚᱱᱟ ᱫᱟᱯᱟᱞ ᱛᱟᱯᱮ, ᱦᱮᱸ ᱥᱮ? ᱟᱯᱮ ᱛᱮᱜᱮ ᱫᱟᱯᱟᱞ ᱛᱟᱯᱮ, ᱟᱯᱮ ᱜᱮᱯᱮ ᱚᱴᱟᱜ ᱮᱫᱟ, ᱟᱯᱮ ᱜᱮ ᱫᱟᱯᱟᱞ ᱛᱟᱯᱮ᱾ ᱟᱨ ᱡᱩᱫᱤ ᱵᱟᱝᱯᱮ ᱫᱟᱯᱟᱞᱟ, ᱮᱸᱰᱮᱠᱷᱟᱱ ᱫᱤᱥᱚᱢ ᱫᱤᱥᱚᱢ ᱨᱮᱱ ᱦᱚᱲ ᱠᱚ ᱧᱮᱞᱟ, ᱵᱟᱰᱟᱭᱟᱠᱚ ᱡᱮ ᱱᱩᱠᱩ ᱫᱚ ᱱᱚᱝᱠᱟ ᱠᱚ ᱠᱟᱹᱢᱤ ᱠᱟᱱᱟ, ᱱᱚᱝᱠᱟᱱ ᱥᱚᱝᱜᱚᱴᱷᱚᱱ ᱠᱟᱱᱟ ᱠᱚ᱾ ᱱᱤᱭᱟᱹ ᱜᱮ ᱢᱟᱨᱟᱝ ᱠᱟᱛᱷᱟ ᱫᱚ, ᱮᱴᱟᱜ ᱠᱟᱛᱷᱟ ᱫᱚ ᱵᱮᱥᱤ ᱟᱢ ᱞᱟᱹᱭ ᱵᱩᱡᱷᱟᱹᱣ ᱨᱮᱱᱟᱜ ᱫᱚ ᱚᱱᱟ ᱞᱟᱹᱠᱛᱤ ᱢᱚᱱᱮᱭᱮᱫᱟᱹᱧ ᱵᱟᱝ ᱴᱷᱤᱠᱟ᱾ ᱦᱮᱸ, ᱴᱷᱤᱠ, ᱴᱷᱤᱠ᱾ ᱟᱨ ᱢᱤᱫᱴᱮᱱ ᱠᱟᱛᱷᱟ ᱦᱩᱭᱩᱜ ᱠᱟᱱᱟ ᱢᱳᱦᱚᱱ ᱵᱟᱹᱵᱩ, ᱡᱮᱦᱮᱛᱩ ᱟᱯᱮ ᱵᱤᱨᱩᱫᱽ ᱨᱮ ᱟᱲᱟᱜ ᱟᱠᱟᱱᱟ ᱮᱵᱚᱝ ᱟᱯᱮ ᱴᱷᱮᱱ ᱡᱩᱫᱤ ᱞᱤᱜᱮᱞ ᱜᱮ ᱥᱟᱹᱨᱤᱭᱟᱜ ᱜᱮ ᱟᱯᱮ ᱴᱷᱮᱱ ᱥᱟᱹᱨᱤᱭᱟᱜ ᱢᱮᱱᱟᱜᱼᱟ, ᱛᱟᱦᱚᱞᱮ ᱟᱯᱮ ᱦᱚᱸ ᱟᱲᱟᱜ ᱯᱮ ᱡᱮ ᱱᱚᱣᱟ ᱫᱚ ᱪᱤᱠᱟᱹ ᱦᱩᱭᱩᱜ ᱠᱟᱱᱟ, ᱱᱩᱠᱩ ᱡᱚᱛᱚ ᱫᱤᱱ ᱵᱟᱠᱚ ᱠᱷᱚᱢᱟ ᱟᱞᱮ, ᱟᱞᱮ ᱱᱚᱣᱟ ᱡᱚᱛᱷᱟᱛ ᱠᱷᱟᱹᱞᱤ ᱢᱟᱹᱞᱤ ᱛᱮ, ᱠᱷᱟᱹᱞᱤ ᱢᱟᱹᱞᱤ ᱛᱮ ᱡᱩᱫᱤ ᱵᱟᱢ ᱠᱩᱢᱵᱽᱲᱩ ᱠᱟᱜᱼᱟ, ᱠᱷᱟᱹᱞᱤ ᱢᱟᱹᱞᱤ ᱛᱮ ᱠᱩᱢᱵᱽᱲᱩ ᱟᱪᱠᱟ ᱫᱚ ᱪᱮᱫᱟᱜ ᱮᱢ ᱦᱟᱛᱟᱣᱟ ᱵᱷᱟᱹᱭ? ᱪᱮᱫᱟᱜ ᱮᱢ ᱦᱳᱭ, ᱟᱫᱚ ᱟᱸᱡᱚᱢ ᱵᱮᱱ ᱜᱚᱢᱠᱮ, ᱦᱮᱞᱳ, ᱦᱮᱞᱳ᱾ ᱚᱱᱟ ᱞᱟᱹᱜᱤᱫ ᱤᱧ ᱵᱟᱹᱧ ᱦᱟᱛᱟᱣ ᱠᱟᱫᱟ ᱥᱮ ᱵᱟᱹᱧ ᱵᱟᱲᱟᱭᱟ, ᱱᱚᱣᱟ ᱞᱟᱹᱜᱤᱫ ᱞᱟᱹᱠᱛᱤ ᱯᱟᱲᱟᱜ ᱤᱧ ᱯᱷᱟᱭᱤᱴᱟ᱾ ᱩᱱᱤ ᱦᱚᱲ ᱚᱠᱚᱭ ᱠᱟᱱᱟᱭ, ᱚᱠᱚᱭ ᱤᱭᱩᱴᱩᱵᱽ ᱨᱮ ᱟᱲᱟᱜ ᱮᱫᱟᱭ, ᱢᱮᱢᱮᱱ ᱠᱟᱱᱟ, ᱩᱱᱤᱧ ᱛᱚᱞᱟᱥᱮᱭᱟ᱾ ᱱᱩᱱ ᱢᱟᱨᱟᱝ ᱮ ᱞᱟᱫᱮ ᱜᱩᱜᱩᱭ ᱫᱚᱦᱚᱧ ᱠᱟᱱᱟ, ᱱᱤᱱᱟᱹᱜ ᱱᱤᱱᱟᱹᱜ ᱴᱟᱠᱟ, ᱩᱱᱤ ᱛᱩᱱᱠᱷᱤ ᱛᱚᱞᱟᱥ ᱠᱟᱛᱮ ᱯᱟᱱᱛᱮ ᱧᱟᱢ ᱠᱟᱛᱮ ᱚᱱᱟ ᱨᱮᱱᱟᱜ ᱪᱟ ᱵᱟᱜᱟᱱ ᱫᱤᱥᱚᱢ ᱛᱤᱧ ᱤᱫᱤᱭᱮᱭᱟ ᱟᱨ ᱚᱸᱰᱮᱧ ᱢᱮᱛᱟᱭᱟ, "ᱪᱚᱞᱚ, ᱚᱠᱚᱭ ᱴᱷᱮᱱᱤᱧ ᱦᱟᱛᱟᱣ ᱠᱟᱫᱟ, ᱚᱱᱟ ᱯᱨᱚᱢᱟᱱ ᱢᱮ, ᱵᱟᱠᱷᱟᱱ ᱪᱟᱢᱲᱟ ᱞᱟᱝ ᱫᱟᱞ ᱩᱰ ᱛᱟᱢᱟ᱾" ᱱᱚᱣᱟ ᱴᱩᱠᱩ ᱟᱯᱮᱭᱟᱜ ᱠᱟᱹᱢᱤ ᱨᱮᱱᱟᱜ ᱫᱚᱨᱠᱟᱨᱚᱜ ᱠᱟᱱᱟ, ᱢᱳᱦᱚᱱ ᱵᱟᱹᱵᱩ᱾ ᱦᱮᱸ, ᱵᱟᱝ, ᱴᱷᱤᱠ ᱵᱮᱱ ᱞᱟᱹᱭ ᱠᱟᱜ, ᱱᱤᱭᱟᱹ ᱫᱚ ᱴᱷᱤᱠ ᱵᱮᱱ ᱞᱟᱹᱭ ᱠᱟᱜ᱾ ᱚᱱᱟ ᱮᱠᱥᱮᱱ ᱨᱮᱜᱮ ᱦᱟᱸᱜ ᱞᱮ ᱪᱟᱞᱟᱜ ᱠᱟᱱᱟ᱾ ᱵᱟᱠᱷᱟᱱ ᱟᱞᱮ ᱫᱚ ᱵᱮᱴᱷᱤᱠ ᱞᱮ ᱞᱟᱹᱭᱟ, ᱟᱞᱮ ᱥᱟᱹᱨᱤ ᱫᱷᱚᱨᱚᱢ ᱦᱚᱲ ᱫᱚ ᱡᱟᱦᱟᱸ ᱞᱮ ᱞᱟᱹᱭᱟ, ᱮᱠᱫᱚᱢ ᱴᱷᱤᱠ ᱠᱚᱨᱟ ᱠᱟᱛᱷᱟ ᱞᱮ ᱞᱟᱹᱭᱟ, ᱚᱞ ᱫᱚᱦᱚ ᱠᱟᱜ ᱢᱮ᱾ ᱵᱟᱝ, ᱴᱷᱤᱠ ᱜᱮᱭᱟ, ᱴᱷᱤᱠ ᱜᱮᱭᱟ᱾ ᱟᱵᱮᱱ ᱡᱟᱦᱟᱸ ᱵᱮᱱ ᱞᱟᱹᱭᱫᱟ, ᱱᱚᱣᱟ ᱫᱚ ᱴᱷᱤᱠ ᱜᱮᱵᱮᱱ ᱞᱟᱹᱭᱫᱟ᱾ ᱟᱫᱚ ᱚᱱᱟ ᱮᱠᱥᱮᱱ ᱨᱮᱜᱮ ᱞᱤᱧ ᱪᱟᱞᱟᱜ ᱠᱟᱱᱟ ᱦᱟᱸᱜ ᱞᱤᱧ᱾ ᱵᱩᱡᱷᱟᱹᱣ? ᱟᱫᱚ ᱡᱮᱦᱮᱛᱩ ᱱᱤᱛᱚᱜ ᱟᱥᱟᱢ ᱨᱮ ᱢᱮᱱᱟᱜ ᱞᱤᱧᱟ ᱯᱨᱳᱜᱨᱟᱢ, ᱚᱲᱟᱜ ᱵᱟᱹᱞᱤᱧ ᱪᱟᱞᱟᱣ ᱫᱟᱲᱮ ᱠᱟᱫᱟ᱾ ᱟᱫᱚ ᱚᱱᱟ ᱪᱟ ᱵᱟᱜᱟᱱ ᱮᱨᱤᱭᱟ ᱠᱚᱨᱮ ᱦᱚᱸ ᱜᱟᱯᱟ ᱢᱮᱭᱟᱝ ᱮᱸᱫᱽᱨᱟᱭ ᱞᱤᱧ ᱛᱟᱦᱮᱱᱟ, ᱚᱱᱟ ᱠᱚᱨᱮ ᱞᱤᱧ ᱯᱨᱳᱜᱨᱟᱢ ᱠᱟᱛᱮ ᱦᱟᱸᱜ ᱚᱲᱟᱜ ᱞᱤᱧ ᱪᱟᱞᱟᱜᱼᱟ᱾ ᱟᱫᱚ ᱚᱱᱟ ᱪᱟᱞᱟᱣ ᱠᱟᱛᱮ ᱜᱮ ᱱᱚᱣᱟ ᱨᱮᱱᱟᱜ ᱮᱠᱥᱮᱱ ᱠᱚᱫᱚ ᱡᱚᱛᱚ ᱦᱟᱸᱜ ᱞᱤᱧ ᱠᱚᱨᱟᱣ ᱮᱫᱟ᱾ ᱧᱮᱞ ᱧᱟᱢ ᱛᱟᱵᱚᱱᱟ ᱯᱮ ᱟᱯᱮ ᱠᱚᱦᱚᱸ ᱥᱳᱥᱟᱞ ᱢᱤᱰᱤᱭᱟ ᱠᱚᱨᱮ᱾ ᱦᱮᱸ, ᱟᱨ ᱱᱚᱣᱟ ᱡᱩᱫᱤ ᱥᱟᱹᱨᱤ ᱮᱲᱮ, ᱦᱮᱸ, ᱥᱟᱹᱨᱤ ᱟᱞᱮᱭᱟᱜ ᱫᱚ, ᱟᱞᱮ ᱥᱟᱹᱨᱤ ᱫᱷᱚᱨᱚᱢ ᱯᱟᱦᱴᱟ ᱠᱷᱚᱱᱟᱜ ᱱᱤᱭᱟᱹ ᱜᱮ ᱢᱮᱱ ᱠᱟᱱᱟ, ᱥᱟᱱᱛᱟᱲ ᱵᱚᱭᱦᱟ ᱠᱟᱱᱟ ᱵᱚᱱ, ᱱᱚᱜᱼᱚ ᱱᱟ ᱠᱚᱞᱚᱝᱠᱚ ᱫᱚ, ᱠᱚᱞᱚᱝᱠᱚ ᱵᱚᱡᱷᱟ ᱫᱚ ᱟᱞᱚᱯᱮ ᱫᱚᱦᱚᱭ ᱛᱟᱵᱚᱱᱟ᱾ ᱡᱩᱫᱤ ᱵᱟᱝ ᱠᱟᱱᱟ, ᱱᱚᱣᱟ ᱨᱮᱱᱟᱜ ᱢᱚᱠᱟᱵᱤᱞᱟᱹ ᱧᱮᱞ ᱠᱟᱛᱮᱫ ᱜᱮ ᱟᱲᱟᱜ ᱜᱚᱫ ᱠᱟᱜ ᱛᱟᱵᱚᱱ ᱯᱮ᱾ ᱱᱚᱣᱟ ᱜᱮ ᱦᱩᱭᱩᱜ ᱠᱟᱱᱟ ᱢᱟᱹᱱᱢᱤᱭᱟᱜ ᱢᱚᱨᱚᱫᱮᱨ ᱯᱚᱨᱤᱪᱚᱭ ᱫᱚ᱾ ᱮᱨᱮᱞᱟᱜ ᱠᱟᱹᱢᱤ ᱫᱚ ᱱᱚᱣᱟᱴᱟᱜ ᱠᱟᱱᱟ᱾ ᱦᱳᱭ, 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 ᱴᱷᱤᱠ ᱵᱮᱱ ᱞᱟᱹᱭ ᱠᱟᱜᱼᱟ᱾ ᱦᱮᱸ, ᱟᱫᱚ ᱠᱟᱛᱷᱟ ᱫᱚ ᱦᱩᱭᱩᱜ ᱠᱟᱱᱟ, ᱱᱚᱣᱟ ᱫᱚᱯᱮ ᱧᱮᱞ ᱧᱟᱢ ᱛᱟᱵᱚᱱ ᱜᱮᱭᱟ, ᱴᱷᱤᱠ ᱜᱮᱭᱟ? ᱦᱮᱸ᱾ ᱚᱥᱩᱵᱤᱫᱷᱟ ᱵᱟᱝ ᱠᱟᱱᱟ, ᱱᱮᱛᱟ ᱠᱚ ᱞᱤᱧ ᱦᱚᱦᱚ ᱞᱮᱱᱠᱷᱟᱱ ᱜᱮ ᱦᱟᱸᱜ ᱡᱚᱛᱚ ᱦᱩᱭᱩᱜᱼᱟ᱾ ᱦᱮᱸ, ᱟᱫᱚ ᱱᱤᱭᱟᱹ ᱜᱮ ᱟᱢ ᱴᱷᱮᱱ ᱱᱮᱦᱚᱨ ᱞᱮ, ᱢᱳᱦᱚᱱ ᱵᱟᱹᱵᱩ, ᱱᱤᱭᱟᱹ ᱜᱮ ᱟᱢ ᱴᱷᱮᱱ ᱞᱮ ᱱᱮᱦᱚᱨ ᱫᱚᱦᱚᱭᱮᱫᱟ, ᱡᱩᱫᱤ ᱩᱱᱠᱩ ᱤᱞᱤᱜᱮᱞ ᱟᱢ ᱤᱫᱤ ᱠᱟᱛᱮ, ᱟᱯᱮᱭᱟᱜ ᱥᱚᱝᱜᱚᱴᱷᱚᱱ ᱤᱫᱤ ᱠᱟᱛᱮ ᱡᱩᱫᱤ ᱵᱟᱹᱲᱤᱡ ᱠᱚ ᱨᱚᱲ ᱠᱟᱫᱟ, ᱱᱩᱠᱩ ᱫᱤᱥᱚᱢ ᱦᱚᱲ ᱴᱷᱮᱱ ᱠᱷᱚᱢᱟ ᱵᱚᱱ ᱦᱟᱛᱟᱣ ᱦᱚᱪᱚ ᱠᱚᱣᱟ, ᱟᱞᱮ ᱜᱚᱲᱚ ᱞᱮ ᱮᱢᱟ ᱯᱮᱭᱟ᱾ ᱦᱳᱭ, ᱦᱳᱭ, ᱴᱷᱤᱠ᱾ ᱟᱞᱮ ᱢᱮᱱᱟᱜ ᱞᱮᱭᱟ, ᱟᱞᱮ ᱥᱟᱶ ᱨᱮ ᱢᱮᱱᱟᱜ ᱞᱮᱭᱟ, ᱚᱱᱟ ᱞᱟᱹᱜᱤᱫ ᱫᱚ ᱚᱥᱩᱵᱤᱫᱷᱟ ᱵᱟᱹᱱᱩᱜᱼᱟ, ᱢᱳᱦᱚᱱ ᱵᱟᱹᱵᱩ᱾ ᱦᱮᱸ᱾ ᱴᱷᱤᱠ, ᱴᱷᱤᱠ ᱜᱮᱭᱟ, ᱥᱚᱸᱜᱮ ᱨᱮ ᱛᱟᱦᱮᱱ ᱛᱟᱵᱚᱱ ᱯᱮ᱾ ᱦᱚᱲ ᱫᱚ ᱛᱤᱥ ᱦᱚᱸ ᱢᱤᱫ ᱡᱟᱸᱜᱟ ᱵᱟᱭ ᱯᱟᱹᱪᱷᱟᱹᱜᱼᱟ ᱥᱟᱹᱨᱤ ᱠᱟᱛᱷᱟ ᱨᱚᱲ ᱞᱟᱹᱜᱤᱫ ᱟᱨ ᱜᱚᱲᱚ ᱥᱚᱯᱚᱦᱚᱫ ᱞᱟᱹᱜᱤᱫ ᱫᱚ ᱡᱟᱣ ᱨᱮᱜᱮ ᱢᱮᱱᱟᱭᱟ᱾ ᱥᱟᱹᱨᱤ ᱫᱷᱚᱨᱚᱢ ᱯᱷᱟᱭᱴᱟᱨ ᱜᱨᱩᱯ ᱫᱚ ᱥᱟᱨᱟᱫᱤᱱ ᱜᱮ ᱡᱟᱣ ᱨᱮᱜᱮ ᱥᱟᱶ ᱨᱮᱜᱮ ᱢᱮᱱᱟᱭᱟ᱾ ᱛᱩᱱᱠᱷᱤ ᱛᱚᱞᱟᱥ ᱠᱟᱛᱮ ᱯᱮ ᱯᱟᱱᱛᱮ ᱞᱮᱠᱷᱟᱱ ᱜᱮᱯᱮ ᱧᱟᱢᱮᱭᱟ᱾ ᱟᱨ ᱟᱞᱮ ᱫᱚ ᱵᱟᱞᱮ ᱢᱮᱱᱫᱟ ᱡᱮ ᱟᱞᱮᱭᱟᱜ ᱥᱟᱹᱨᱤ ᱫᱷᱚᱨᱚᱢ ᱜᱮ ᱜᱨᱚᱦᱚᱱ ᱯᱮ᱾ ᱟᱵᱚ ᱥᱟᱱᱛᱟᱲ ᱡᱟᱦᱟᱸ ᱫᱷᱚᱨᱚᱢ ᱜᱮᱵᱚᱱ ᱯᱟᱞᱚᱱ ᱡᱮᱢᱚᱱ ᱚᱱᱟ ᱫᱚ ᱡᱳᱨ ᱠᱟᱛᱷᱟ ᱵᱟᱞᱮ ᱢᱮᱱᱫᱟ, ᱚᱱᱟ ᱫᱚ ᱵᱟᱝ, ᱚᱱᱟ ᱫᱚ ᱵᱟᱝ, ᱚᱱᱟ ᱫᱚ ᱛᱤᱥ ᱦᱚᱸ ᱟᱞᱮ ᱵᱟᱞᱮ ᱢᱮᱱᱟ ᱡᱮ ᱟᱞᱮ ᱫᱚ ᱛᱤᱥ ᱦᱚᱸ ᱵᱟᱞᱮ ᱢᱮᱱᱟ ᱢᱟᱱᱮ ᱥᱟᱹᱨᱤ ᱫᱷᱚᱨᱚᱢ ᱨᱮᱜᱮ ᱦᱤᱡᱩᱜ ᱛᱟᱵᱚᱱ ᱯᱮ, ᱚᱱᱟ ᱫᱚ ᱵᱟᱝ᱾ ᱟᱢ ᱚᱠᱟᱴᱟᱜ ᱮᱢ ᱠᱩᱥᱤ ᱠᱟᱣᱫᱟ ᱚᱱᱟᱴᱟᱜ ᱟᱨᱚ ᱡᱩᱫᱤ ᱵᱟᱢ ᱠᱩᱥᱤᱭᱟᱜᱼᱟ, ᱟᱨᱚ ᱡᱟᱦᱟᱸ ᱥᱮᱫ ᱮᱢ ᱪᱟᱞᱟᱜᱼᱟ, ᱛᱟᱹᱣ ᱨᱮᱦᱚᱸ ᱠᱳᱱᱳ ᱢᱟᱱᱟ ᱵᱟᱫᱷᱟ ᱫᱚ ᱵᱟᱹᱱᱩᱜᱼᱟ᱾ ᱴᱷᱤᱠ, ᱴᱷᱤᱠ, ᱴᱷᱤᱠ᱾ ᱵᱟᱝ, ᱵᱟᱝ, ᱴᱷᱤᱠ, ᱴᱷᱤᱠ᱾ ᱵᱤᱥᱚᱭ ᱫᱚ ᱦᱩᱭᱩᱜ ᱠᱟᱱᱟ, ᱟᱸᱡᱚᱢ ᱵᱮᱱ ᱜᱚᱢᱠᱮ, ᱟᱹᱞᱤᱧ ᱛᱮᱦᱮᱧ ᱫᱷᱟᱹᱵᱤᱡ ᱦᱚᱸ ᱚᱱᱟ ᱮᱨᱤᱭᱟ ᱠᱚ ᱟᱨᱚ ᱠᱚ ᱯᱷᱳᱱᱟᱫ ᱞᱤᱧᱟᱹ᱾ ᱛᱚ ᱟᱹᱞᱤᱧ ᱩᱱᱠᱩ ᱞᱤᱧ ᱢᱮᱛᱟ ᱠᱚ ᱠᱟᱱᱟ, ᱟᱨᱮ ᱥᱚᱢᱟᱫᱷᱟᱱ ᱨᱮᱱᱟᱜ ᱦᱚᱨ ᱱᱚᱣᱟ ᱠᱟᱱᱟ, ᱢᱟᱥᱮ ᱢᱮᱛᱟ ᱠᱚ ᱫᱚ ᱩᱱᱠᱩ ᱠᱚ ᱥᱚᱢᱟᱫᱷᱟᱱ ᱢᱟ ᱱᱚᱣᱟ᱾ ᱴᱷᱤᱠ ᱜᱮᱭᱟ, ᱩᱱᱠᱩ ᱠᱚ ᱪᱮᱫ ᱠᱚ ᱨᱚᱲ ᱠᱮᱫᱟ, ᱨᱚᱲ ᱦᱚᱪᱚᱣᱟᱱ ᱠᱚ ᱥᱮ ᱠᱚ ᱨᱚᱲ ᱦᱟᱛᱟᱲ ᱠᱮᱫᱟ, ᱚᱱᱟ ᱨᱮᱱᱟᱜ ᱪᱮᱫ ᱤᱧ ᱪᱤᱠᱟᱹᱭᱮᱫᱟ, ᱪᱤᱠᱟᱹᱭᱮᱫᱟ᱾ ᱢᱮᱱᱠᱷᱟᱱ ᱡᱟᱦᱟᱸ ᱛᱤᱱᱟᱹᱜ ᱚᱸᱰᱮ ᱪᱟ ᱵᱟᱜᱟᱱ ᱨᱮ ᱦᱚᱲ ᱠᱚ ᱤᱫᱤᱭᱮᱫ ᱠᱚᱣᱟ, ᱱᱩᱠᱩ ᱢᱟ ᱱᱤᱨᱚᱲ ᱦᱚᱲ ᱠᱟᱱᱟ ᱠᱚ, ᱱᱩᱠᱩ ᱢᱟ ᱪᱮᱫ ᱜᱮ ᱵᱟᱠᱚ ᱵᱟᱲᱟᱭᱟ, ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ᱾ ᱴᱷᱤᱠ ᱜᱮᱭᱟ, ᱟᱫᱚ ᱚᱱᱟ ᱞᱮᱠᱟᱛᱮ ᱩᱱᱠᱩ ᱡᱟᱦᱟᱸ ᱠᱚ ᱮᱢᱚᱜ ᱠᱚ ᱢᱮᱱᱫᱟ, ᱚᱱᱟ ᱢᱤᱭᱩᱪᱩᱣᱟᱞ ᱵᱮᱯᱟᱨ ᱛᱟᱠᱚ᱾ ᱚᱠᱚᱭ ᱢᱤᱭᱩᱪᱩᱣᱟᱞ ᱯᱷᱟᱱᱰ ᱛᱮ ᱚᱠᱚᱭ ᱚᱱᱠᱟᱭ ᱢᱮᱱ ᱮᱫᱟ, ᱩᱱᱤ ᱟᱛᱮ ᱜᱮ ᱢᱤᱭᱩᱪᱩᱣᱟᱞᱚᱜ ᱢᱟᱥᱮ ᱵᱷᱟᱹᱭ᱾ ᱩᱱᱠᱩ ᱠᱚ ᱧᱟᱢ ᱢᱟᱥᱮ ᱚᱱᱟ ᱡᱟᱭᱜᱟ᱾ ᱪᱮᱫ ᱠᱟᱱᱟ ᱡᱟᱦᱟᱸ ᱡᱟᱭᱜᱟ ᱮᱢᱚᱜ ᱠᱚ ᱢᱮᱱ ᱠᱟᱱᱟ, ᱚᱱᱟ ᱠᱚ ᱧᱟᱢ ᱞᱟᱹᱜᱤᱫ ᱥᱮ, ᱢᱟᱲᱟᱝ ᱠᱚ ᱧᱟᱢ ᱠᱟᱜ ᱞᱟᱹᱜᱤᱫ ᱥᱮ, ᱚᱱᱟ ᱠᱚ ᱦᱟᱛᱟᱣ ᱞᱟᱹᱜᱤᱫ ᱥᱮ, ᱛᱟᱨᱯᱚᱨ ᱮᱴᱟᱜ ᱠᱤᱪᱷᱩ ᱠᱚ ᱪᱤᱱᱛᱟᱹ ᱵᱷᱟᱵᱽᱱᱟᱭᱟ᱾ ᱵᱮᱼᱞᱟᱜᱟᱢ ᱮᱢ ᱠᱚᱠᱚᱭ ᱠᱷᱟᱡ ᱫᱚ ᱵᱟᱭ ᱦᱩᱭᱩᱜᱼᱟ ᱥᱮ᱾ ᱟᱫᱚ ᱚᱱᱟ ᱛᱮᱦᱮᱧ ᱫᱷᱟᱹᱵᱤᱡ ᱦᱚᱸᱧ ᱢᱮᱛᱟ ᱠᱚ ᱠᱟᱱᱟ, ᱧᱮᱞ ᱵᱮᱱ, ᱚᱸᱰᱮ ᱠᱚ ᱵᱮᱱᱟᱨ ᱦᱚᱸᱞᱮ ᱚᱪᱚᱜ ᱠᱟᱫᱟ, ᱩᱱᱠᱩ ᱥᱟᱥᱯᱮᱱᱰ ᱦᱩᱭ ᱟᱠᱟᱱᱟ ᱵᱟᱨ ᱦᱚᱲ, ᱢᱤᱫ ᱦᱚᱲ ᱯᱚᱫ ᱠᱷᱚᱱ ᱠᱷᱟᱨᱤᱡ ᱦᱩᱭ ᱟᱠᱟᱱᱟ ᱚᱱᱟ ᱠᱷᱟᱹᱛᱤᱨ ᱛᱮ᱾ ᱢᱮᱱᱠᱷᱟᱱ ᱱᱤᱛ ᱦᱚᱸᱧ ᱢᱮᱛᱟ ᱠᱚ ᱠᱟᱱᱟ ᱡᱮ ᱢᱟ ᱚᱸᱰᱮ ᱢᱤᱭᱩᱪᱩᱣᱟᱞ ᱯᱮ, ᱡᱟᱦᱟᱸᱭ ᱵᱟᱝ ᱡᱟᱦᱟᱸ ᱟᱛᱮ ᱚᱸᱰᱮ ᱢᱤᱭᱩᱪᱩᱣᱟᱞ ᱛᱟᱵᱚᱱ ᱯᱮ᱾ ᱡᱩᱫᱤ ᱵᱟᱯᱮ ᱫᱟᱲᱮᱭᱟᱜ ᱚᱸᱰᱮ ᱩᱱᱠᱩ ᱵᱩᱡᱷᱟᱹᱣ ᱠᱚᱯᱮ, ᱤᱧ ᱛᱟᱦᱮᱱᱟ ᱢᱤᱭᱩᱪᱩᱣᱟᱞ ᱵᱚᱱ᱾ ᱢᱮᱱᱠᱷᱟᱱ ᱚᱱᱟ ᱞᱟᱹᱭ ᱜᱮ ᱞᱟᱹᱭ ᱠᱟᱜ ᱦᱩᱭᱩᱜ ᱠᱟᱱᱟ, ᱢᱮᱱᱠᱷᱟᱱ ᱚᱱᱟ 400 ᱵᱤᱜᱷᱟᱹ ᱢᱤᱫᱴᱮᱡ ᱜᱮ ᱜᱚᱞᱯᱚ ᱦᱤᱡᱩᱜ ᱠᱟᱱᱟ, ᱟᱨᱦᱚᱸ 400 ᱵᱤᱜᱷᱟᱹ᱾ ᱪᱤᱠᱟᱹᱭᱟᱢ ᱚᱸᱰᱮ ᱢᱟᱥᱮ ᱞᱟᱹᱭ ᱢᱮ? ᱤᱱᱟᱹ ᱞᱟᱹᱜᱤᱫ ᱛᱟᱦᱮᱱᱟ? ᱟᱫᱚ ᱡᱟᱦᱟᱸᱭ ᱠᱚ ᱨᱚᱲ ᱠᱟᱫᱟ, ᱱᱚᱣᱟ ᱨᱮᱱᱟᱜ ᱩᱪᱤᱛ ᱥᱤᱠᱠᱷᱟ ᱫᱚ ᱥᱮ ᱡᱟᱦᱟᱸ ᱞᱮᱠᱟ ᱠᱤᱱ ᱵᱷᱟᱭᱨᱟᱞ ᱟᱠᱟᱫᱟ ᱥᱮ ᱚᱠᱚᱭ ᱠᱚ ᱵᱷᱟᱭᱨᱟᱞ ᱟᱠᱟᱫᱟ, ᱛᱚ ᱚᱱᱟ ᱫᱚ ᱦᱟᱸᱜ ᱤᱧ ᱱᱚᱛᱮ ᱠᱷᱚᱱ ᱪᱟᱞᱟᱣ ᱠᱟᱛᱮ, ᱢᱟᱱᱮ ᱡᱮᱞᱟ ᱚᱸᱰᱮᱱᱤᱡ ᱯᱨᱮᱥᱤᱰᱮᱱᱴ ᱢᱮᱱ ᱦᱩᱭ ᱠᱟᱱᱟ ᱡᱮ ᱚᱞ ᱵᱤᱞ ᱠᱟᱛᱮ ᱱᱚᱣᱟ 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 ᱱᱚᱝᱠᱟ ᱠᱚᱨᱟᱣ ᱢᱮ᱾ ᱟᱫᱚ ᱩᱱᱤ ᱩᱛᱛᱚᱨ ᱫᱤᱱᱟᱡᱽᱯᱩᱨ ᱨᱮᱱ, ᱟᱫᱚ ᱩᱱᱤ ᱦᱚᱸ ᱵᱟᱭ ᱫᱟᱲᱮ ᱠᱟᱱᱟ, ᱟᱫᱚ ᱩᱱᱤ ᱦᱚᱸ ᱜᱟᱯᱟ ᱫᱟᱨᱡᱤᱞᱤᱝ ᱮ ᱦᱤᱡᱩᱜ ᱠᱟᱱᱟ ᱦᱟᱸᱜ᱾ ᱟᱫᱚ ᱧᱟᱯᱟᱢ ᱠᱟᱛᱮ ᱚᱱᱟ ᱦᱚᱸ ᱡᱚᱛᱚ ᱞᱤᱧ ᱠᱚᱨᱟᱣᱟ᱾ ᱴᱷᱤᱠ ᱜᱮᱭᱟ ᱜᱚᱝᱠᱮ, ᱴᱷᱤᱠ ᱜᱮᱭᱟ, ᱢᱟ ᱡᱚᱦᱟᱨ ᱜᱚᱝᱠᱮ᱾ ᱦᱮᱸ, ᱴᱷᱤᱠ ᱜᱮᱭᱟ, ᱢᱟ ᱛᱟᱦᱞᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱱᱚᱣᱟ ᱡᱮᱢᱚᱱ ᱟᱯᱮ ᱱᱟᱯᱟᱭ ᱟᱹᱜᱩᱭ ᱛᱟᱵᱚᱱ ᱯᱮ, ᱱᱤᱭᱟᱹ ᱜᱮ ᱟᱥᱟ ᱞᱮ ᱫᱚᱦᱚ ᱠᱮᱫᱟ᱾ ᱦᱮᱸ᱾ ᱴᱷᱤᱠ, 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 ᱴᱷᱤᱠ᱾